ᱫᱷᱟᱹᱨᱛᱤ ᱨᱮ ᱡᱟᱦᱟᱸ ᱛᱤᱱᱟᱹᱜ ᱫᱤᱥᱚᱢᱤᱧ ᱫᱟᱬᱟ ᱟᱠᱟᱫ ᱱᱤᱛᱚᱝ ᱫᱷᱟᱹᱵᱤᱡ, ᱱᱩᱱᱟᱹᱜ ᱵᱟᱭᱤᱠ ᱫᱚ ᱚᱠᱟ ᱨᱮᱦᱚᱸ ᱵᱟᱹᱧ ᱧᱮᱞ ᱟᱠᱟᱫ᱾ ᱱᱩᱠᱩ ᱵᱟᱠᱷᱨᱟ ᱵᱷᱮᱜᱟᱨ ᱦᱚᱨ ᱠᱚ ᱵᱮᱱᱟᱣ ᱟᱠᱟᱫᱟ᱾ ᱮᱱᱟᱝ ᱠᱷᱚᱱ ᱠᱚ ᱥᱮᱱᱚᱜ ᱠᱟᱱᱟ ᱛᱚ ᱥᱮᱱᱚᱜ ᱠᱟᱱᱟ᱾ Have your account? Okay, okay. Actually, ᱱᱩᱭ ᱱᱟᱜ ᱤᱧ ᱪᱚᱢᱠᱟᱣ ᱦᱚᱪᱚ ᱞᱟᱹᱜᱤᱫ ᱤᱧ ᱥᱟᱵᱥᱠᱨᱟᱭᱤᱵ᱾ MU. Wow! This is yours. Yes. Con có 1 triệu 3 follower luôn đó. ᱵᱷᱟᱭ᱾ Welcome to Vietnam. Enjoy your time. ᱱᱤᱡᱮᱨ ᱦᱚᱲᱢᱚ ᱨᱮ ᱥᱩᱱᱩᱢ ᱫᱩᱞ ᱠᱟᱛᱮ ᱥᱮᱸᱜᱮᱞ ᱠᱤᱱ ᱟᱛᱟᱨ ᱡᱚᱝ ᱟᱱ ᱛᱟᱦᱮᱸᱫ᱾ ᱣᱟᱭᱤᱴ ᱢᱮᱱᱟᱜᱼᱟ᱾ ᱛᱚ ᱱᱚᱣᱟ ᱫᱚ ᱱᱚᱣᱟ ᱠᱷᱟᱹᱛᱤᱨ ᱵᱷᱤᱲ ᱧᱮᱞ ᱠᱟᱛᱮ ᱵᱷᱟᱹᱵᱤᱭᱟ, ᱡᱚᱠᱷᱚᱱ ᱤᱧ ᱯᱩᱭᱞᱩᱧ ᱦᱮᱡ ᱮᱱᱟ, ᱤᱧ ᱩᱭᱦᱟᱹᱨ ᱠᱮᱜᱼᱟ ᱠᱤ ᱮᱠᱪᱩᱭᱮᱞᱤ ᱱᱚᱰᱮ ᱫᱚ ᱱᱤᱭᱩ ᱤᱭᱟᱨ ᱥᱮᱞᱤᱵᱨᱮᱥᱚᱱ ᱥᱮᱱᱚᱜ ᱠᱟᱱᱟ᱾ ᱟᱨ ᱟᱹᱰᱤ ᱤᱱᱴᱟᱨᱮᱥᱴᱤᱝ, ᱱᱚᱰᱮ ᱡᱚᱛᱚ ᱴᱨᱟᱰᱤᱥᱚᱱᱟᱞ ᱠᱟᱯᱲᱟ ᱠᱚᱠᱚ ᱦᱚᱨᱚᱜ ᱟᱠᱟᱫᱟ ᱟᱨ ᱱᱚᱰᱮ ᱠᱚ ᱫᱟᱬᱟᱱ ᱠᱟᱱᱟ᱾ One go to India. Thank you so much. ᱛᱚ ᱱᱚᱰᱮ ᱢᱤᱫᱴᱟᱝ ᱜᱤᱫᱽᱨᱟᱹ ᱢᱮᱱᱟᱭᱟ, ᱡᱟᱦᱟᱸ ᱫᱚ ᱱᱚᱰᱮ ᱴᱨᱟᱰᱤᱥᱚᱱᱟᱞ ᱠᱮᱯ ᱮ ᱦᱚᱨᱚᱜ ᱟᱠᱟᱫᱟ ᱟᱨ ᱱᱚᱰᱮ ᱠᱤᱪᱷᱩ ᱯᱩᱨᱟᱹ ᱨᱚᱠᱚᱡ ᱜᱚᱸᱜᱷᱟ ᱨᱮᱭᱟᱜ ᱡᱤᱱᱤᱥ ᱜᱮᱯᱮ ᱧᱟᱢᱟ᱾ ᱱᱚᱰᱮ ᱯᱮ ᱧᱮᱞ ᱫᱟᱲᱮᱭᱟᱠᱚ ᱠᱟᱱᱟ, ᱱᱚᱰᱮ ᱨᱚᱠᱚᱡ ᱢᱮᱱᱟᱜ ᱠᱚᱣᱟ ᱛᱤᱱᱟᱹᱜ ᱢᱟᱨᱟᱝ ᱢᱟᱨᱟᱝ ᱠᱚ᱾ ᱢᱮᱱᱟᱜ ᱠᱚᱣᱟ, ᱧᱮᱞ ᱯᱮ ᱠᱮᱛᱞᱟ ᱠᱚ, ᱟᱨ ᱱᱚᱰᱮ ᱦᱚᱸ ᱢᱮᱱᱟᱜ ᱠᱚᱣᱟ ᱠᱮᱛᱞᱟ, ᱱᱚᱰᱮ ᱢᱮᱱᱟᱜ ᱠᱚᱣᱟ ᱠᱮᱛᱞᱟ᱾ ᱱᱩᱠᱩ ᱨᱚᱠᱚᱡ ᱵᱚᱭᱦᱟ ᱧᱮᱞ ᱠᱚᱯᱮ ᱛᱤᱱᱟᱹᱜ ᱢᱟᱨᱟᱝ ᱢᱟᱨᱟᱝ ᱟᱠᱚ᱾ ᱵᱷᱤᱭᱮᱛᱱᱟᱢ ᱨᱮᱱ ᱡᱟᱦᱟᱸ ᱯᱩᱞᱤᱥ ᱢᱮᱱᱟᱜ ᱠᱚᱣᱟ, ᱩᱱᱠᱩ ᱫᱚ ᱱᱚᱝᱠᱟᱱ ᱰᱨᱮᱥ ᱠᱚ ᱦᱚᱨᱚᱜᱟ, ᱟᱨ ᱱᱚᱛᱮ ᱨᱮᱫᱚ ᱴᱨᱟᱰᱤᱥᱚᱱᱟᱞ ᱰᱨᱮᱥ ᱡᱟᱦᱟᱸ ᱢᱮᱱᱟᱜᱼᱟ, ᱟᱨᱟᱜᱟᱜ ᱠᱚ ᱦᱚᱨᱚᱜ ᱟᱠᱟᱫᱟ᱾ ᱛᱚ ᱱᱚᱣᱟ ᱫᱚ ᱯᱩᱨᱟᱹ ᱛᱟᱭ ᱫᱚᱠᱟᱱ ᱠᱟᱱᱟ, ᱜᱚᱜ ᱠᱟᱛᱮ ᱡᱟᱦᱟᱸ ᱥᱮᱫ ᱜᱮ ᱟᱥᱮᱱ ᱫᱟᱲᱮᱭᱟᱜᱼᱟ᱾ ᱵᱚᱭᱦᱟ, ᱟᱯᱮ ᱦᱟᱺᱰᱤ ᱟᱨ ᱯᱟᱹᱨᱣᱟᱹ ᱢᱟᱯᱮ ᱧᱩ ᱠᱟᱜ ᱜᱮᱭᱟ, ᱢᱮᱱᱠᱷᱟᱱ ᱱᱚᱝᱠᱟᱱ ᱯᱟᱹᱨᱣᱟᱹ ᱯᱮ ᱧᱮᱞ ᱟᱠᱟᱫ ᱡᱟᱦᱟᱸ ᱨᱮᱫᱚ ᱮᱠᱪᱩᱭᱮᱞᱤ ᱵᱤᱧ ᱢᱮᱥᱟ ᱠᱟᱛᱮ ᱠᱚ ᱧᱩᱭᱟ? ᱢᱟᱱᱮ ᱱᱚᱝᱠᱟ ᱢᱤᱫᱴᱟᱝ ᱯᱟᱹᱨᱣᱟᱹ ᱠᱟᱱᱟ ᱡᱟᱦᱟᱸ ᱨᱮᱫᱚ ᱵᱤᱧ ᱯᱳᱭᱞᱳ ᱵᱚᱛᱚᱞ ᱨᱮᱠᱚ ᱫᱚᱦᱚᱭᱮᱭᱟ, ᱚᱱᱟ ᱨᱮ ᱪᱟᱣᱞᱮ ᱠᱚ ᱢᱮᱥᱟ ᱠᱟᱛᱮ, ᱪᱮᱫ ᱠᱚᱪᱚ ᱢᱮᱥᱟ ᱠᱟᱛᱮ, ᱮᱠᱪᱩᱭᱮᱞᱤ ᱫᱟᱜ ᱠᱚ ᱢᱮᱥᱟ ᱠᱟᱛᱮ ᱯᱟᱹᱨᱣᱟᱹ ᱠᱚ ᱵᱮᱱᱟᱭᱟ, ᱚᱱᱟ ᱵᱤᱧᱮ ᱥᱮᱭᱟᱜᱼᱟ, ᱛᱟᱨᱯᱚᱨᱮ ᱚᱱᱟ ᱠᱚ ᱧᱩᱭᱟ, ᱥᱱᱮᱠ ᱣᱟᱭᱤᱱ ᱠᱚ ᱢᱮᱛᱟᱜᱟᱜᱼᱟ᱾ ᱟᱨ ᱚᱱᱟ ᱫᱚ ᱢᱮᱰᱤᱥᱤᱱ ᱞᱮᱠᱟ ᱦᱚᱸ ᱠᱟᱹᱢᱤᱭᱟ ᱠᱚ ᱞᱟᱹᱭᱟ᱾ ᱟᱨ ᱚᱱᱟ ᱥᱟᱶ ᱥᱟᱶᱛᱮ ᱱᱚᱣᱟ ᱡᱟᱦᱟᱸ ᱤᱧ ᱫᱤᱥᱚᱢ ᱨᱮ ᱢᱤᱱᱟᱹᱧᱟ, ᱱᱚᱰᱮ ᱫᱚ ᱡᱚᱛᱚ ᱠᱷᱚᱱ ᱦᱚᱲ ᱡᱟᱹᱥᱛᱤ ᱵᱟᱭᱤᱠ ᱠᱚ ᱞᱟᱜᱟᱭᱟ, ᱟᱨ ᱵᱟᱭᱤᱠ ᱞᱟᱜᱟ ᱦᱚᱲ ᱵᱟᱠᱷᱨᱟ ᱵᱷᱮᱜᱟᱨ ᱦᱚᱨ ᱢᱮᱱᱟᱜᱼᱟ᱾ ᱡᱟᱦᱟᱸ ᱞᱮᱠᱟ ᱟᱵᱚ ᱰᱷᱟᱠᱟ ᱨᱮᱵᱚᱱ ᱧᱮᱞ ᱞᱮᱜᱼᱟ, ᱟᱹᱰᱤᱜᱟᱱ ᱦᱚᱲ ᱨᱤᱠᱥᱟ ᱠᱚ ᱤᱭᱩᱡᱟ, ᱚᱸᱰᱮᱱᱟᱜ ᱴᱨᱟᱯᱷᱤᱠ ᱨᱮ ᱨᱤᱠᱥᱟ ᱜᱮ ᱡᱟᱹᱥᱛᱤ ᱧᱮᱞᱚᱜᱚᱜᱼᱟ, ᱢᱮᱱᱠᱷᱟᱱ ᱱᱚᱰᱮᱱᱟᱜ ᱴᱨᱟᱯᱷᱤᱠ ᱨᱮᱫᱚ ᱵᱟᱭᱤᱠ ᱜᱮᱯᱮ ᱧᱮᱞ ᱧᱟᱢᱟ᱾ ᱡᱩᱫᱤ 80 ᱡᱚᱱ, 100 ᱡᱚᱱ ᱢᱮᱱᱟᱜ ᱠᱚᱣᱟ, ᱚᱸᱰᱮ ᱠᱷᱚᱱ 80 ᱡᱚᱱ ᱫᱚ ᱮᱠᱪᱩᱭᱮᱞᱤ ᱵᱟᱭᱤᱠ ᱠᱚ ᱤᱭᱩᱡᱟ, 20 ᱡᱚᱱ ᱜᱮ ᱠᱟᱨ ᱠᱚ ᱤᱭᱩᱡᱟ᱾ ᱟᱹᱰᱤ ᱠᱚᱢ ᱠᱟᱨ ᱯᱮ ᱧᱮᱞ ᱧᱟᱢᱟ, ᱢᱮᱱᱠᱷᱟᱱ ᱵᱟᱭᱤᱠ ᱢᱟᱢᱞᱟ ᱨᱮᱫᱚ ᱟᱹᱰᱤᱜᱟᱱ ᱵᱟᱭᱤᱠ ᱠᱚ ᱤᱭᱩᱡᱟ᱾ ᱟᱨ ᱫᱷᱟᱹᱨᱛᱤ ᱨᱮᱭᱟᱜ ᱡᱚᱛᱚ ᱠᱷᱚᱱ ᱢᱟᱨᱟᱝ ᱜᱩᱯᱷᱟ ᱦᱚᱸ ᱱᱚᱰᱮ ᱢᱮᱱᱟᱜᱼᱟ, ᱢᱟᱱᱮ ᱴᱟᱱᱮᱞ ᱞᱮᱠᱟ ᱡᱟᱦᱟᱸ ᱜᱩᱯᱷᱟ ᱢᱮᱱᱟᱜᱼᱟ, ᱚᱱᱟ ᱦᱚᱸ ᱱᱚᱰᱮ ᱜᱮ ᱢᱮᱱᱟᱜᱼᱟ᱾ ᱟᱨ US ᱟᱹᱰᱤ ᱠᱷᱟᱨᱟᱯ ᱦᱟᱞᱚᱛ ᱨᱮ ᱱᱚᱰᱮ ᱠᱷᱚᱱ ᱣᱟᱨ ᱦᱟᱨᱟᱣ ᱠᱟᱛᱮ ᱥᱮᱱ ᱞᱮᱱᱟ᱾ US Vietnam war ᱵᱟᱨᱮᱛᱮ ᱦᱚᱸ ᱢᱟᱲᱟᱝ ᱥᱮᱫ ᱵᱚᱱ ᱧᱮᱞᱟ᱾ ᱱᱚᱰᱮᱱᱟᱜ ᱠᱟᱞᱪᱟᱨ, ᱱᱚᱰᱮᱱᱟᱜ ᱱᱮᱪᱟᱨ, ᱱᱚᱰᱮᱱᱟᱜ ᱫᱤᱥᱚᱢ ᱟᱹᱰᱤ ᱪᱚᱨᱚᱠ ᱜᱮᱭᱟ᱾ ᱢᱮᱱᱠᱷᱟᱱ ᱛᱮᱦᱮᱧᱟᱜ ᱵᱷᱤᱰᱤᱭᱳ ᱨᱮᱫᱚ ᱥᱯᱮᱥᱟᱞ ᱱᱚᱰᱮᱱᱟᱜ ᱡᱟᱦᱟᱸ ᱡᱚᱛᱚ ᱠᱷᱚᱱ ᱢᱟᱨᱟᱝ ᱥᱤᱴᱤ ᱢᱮᱱᱟᱜᱼᱟ, ᱚᱱᱟ ᱵᱚᱱ ᱫᱟᱬᱟᱱᱟ ᱟᱨ ᱵᱷᱤᱭᱮᱛᱱᱟᱢ ᱵᱟᱨᱮᱛᱮ ᱤᱱᱴᱟᱨᱮᱥᱴᱤᱝ ᱯᱷᱮᱠᱴ ᱵᱚᱱ ᱨᱚᱯᱚᱲᱟ᱾ ᱦᱳᱭ ᱵᱚᱭᱦᱟ, ᱤᱧ ᱱᱤᱛᱚᱝ ᱢᱤᱱᱟᱹᱧᱟ ᱵᱷᱤᱭᱮᱛᱱᱟᱢ ᱨᱮ᱾ ᱛᱚ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ ᱟᱨ ᱢᱤᱫᱴᱟᱝ ᱱᱟᱣᱟ ᱵᱷᱤᱰᱤᱭᱳ ᱨᱮ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ ᱵᱷᱤᱭᱮᱛᱱᱟᱢ ᱠᱷᱚᱱ᱾ ᱛᱮᱦᱮᱧ ᱫᱚ ᱵᱷᱤᱭᱮᱛᱱᱟᱢ ᱨᱮᱭᱟᱜ ᱤᱱᱴᱟᱨᱮᱥᱴᱤᱝ ᱯᱷᱮᱠᱴ ᱵᱚᱱ ᱨᱚᱯᱚᱲᱟ, ᱱᱚᱣᱟ ᱠᱟᱱᱴᱨᱤ ᱵᱟᱵᱚᱫ ᱛᱮᱵᱚᱱ ᱴᱷᱤᱠᱟᱹ ᱧᱟᱢᱟ, ᱱᱚᱣᱟ ᱠᱟᱱᱴᱨᱤ ᱚᱠᱟᱨᱮ ᱢᱮᱱᱟᱜᱼᱟ, ᱪᱮᱫ ᱵᱟᱝᱟ᱾ ᱵᱚᱭᱦᱟ ᱟᱨ ᱢᱤᱥᱤ ᱠᱚ, ᱟᱯᱮ ᱵᱷᱤᱰᱤᱭᱳ ᱨᱮ ᱤᱱᱴᱨᱳ ᱧᱮᱞ ᱠᱟᱛᱮ ᱯᱮ ᱴᱷᱤᱠᱟᱹ ᱟᱠᱟᱫᱟ ᱡᱮ ᱤᱧ ᱱᱤᱛᱚᱝ ᱢᱤᱱᱟᱹᱧᱟ ᱫᱟ ᱥᱳᱥᱟᱞᱤᱥᱴ ᱨᱤᱯᱟᱵᱽᱞᱤᱠ ᱚᱯᱷ ᱵᱷᱤᱭᱮᱛᱱᱟᱢ ᱨᱮ᱾ ᱚᱱᱟ ᱠᱟᱱᱴᱨᱤ ᱨᱮᱭᱟᱜ ᱡᱚᱛᱚ ᱠᱷᱚᱱ ᱢᱟᱨᱟᱝ ᱥᱤᱴᱤ, ᱡᱟᱦᱟᱸ ᱫᱚ ᱦᱩᱭᱩᱜ ᱠᱟᱱᱟ ᱦᱳᱪᱤᱢᱤᱱ, ᱟᱨ ᱱᱚᱣᱟ ᱨᱮᱭᱟᱜ ᱵᱷᱤᱭᱮᱛᱱᱟᱢ ᱨᱮᱭᱟᱜ ᱠᱮᱯᱤᱴᱟᱞ ᱥᱤᱴᱤ ᱫᱚ ᱦᱩᱭᱩᱜ ᱠᱟᱱᱟ ᱦᱟᱱᱳᱭ, ᱵᱟᱴ ᱡᱚᱛᱚ ᱠᱷᱚᱱ ᱢᱟᱨᱟᱝ ᱥᱤᱴᱤ ᱫᱚ ᱦᱩᱭᱩᱜ ᱠᱟᱱᱟ ᱦᱳᱪᱤᱢᱤᱱ᱾ ᱟᱨ ᱚᱱᱟ ᱥᱤᱴᱤ ᱨᱮᱜᱮ ᱤᱧ ᱱᱤᱛᱚᱝ ᱢᱤᱱᱟᱹᱧᱟ, ᱰᱤᱥᱴᱨᱤᱠᱴ 1 ᱨᱮ᱾ ᱱᱚᱣᱟ ᱨᱮᱭᱟᱜ ᱢᱟᱨᱮ ᱧᱩᱛᱩᱢ ᱫᱚ ᱥᱟᱭᱜᱚᱱ ᱛᱟᱦᱮᱸ ᱞᱮᱱᱟ, 1975 ᱨᱮ ᱪᱮᱧᱡᱽ ᱠᱟᱛᱮ ᱱᱚᱰᱮ ᱡᱟᱦᱟᱸ ᱯᱷᱚᱨᱢᱟᱞ ᱢᱤᱱᱤᱥᱴᱟᱨ ᱮ ᱛᱟᱦᱮᱸ ᱞᱮᱱᱟ, ᱭᱟ ᱟᱝᱠᱚᱞ ᱦᱳ ᱦᱚᱸᱠᱚ ᱪᱤᱱᱦᱟᱹᱣ ᱮᱭᱟ, ᱦᱳᱪᱤᱢᱤᱱ ᱟᱹᱠᱤᱱᱟᱜ ᱧᱩᱛᱩᱢ ᱛᱟᱦᱮᱸ ᱞᱮᱱᱟ᱾ ᱱᱚᱰᱮᱱᱟᱜ ᱯᱩᱭᱥᱟᱹ ᱠᱚᱨᱮ ᱦᱚᱸ ᱩᱱᱠᱤᱱᱟᱜ ᱯᱷᱳᱴᱳ ᱛᱟᱦᱮᱸ ᱠᱚᱜᱼᱟ, ᱧᱮᱞ ᱠᱟᱜᱼᱟ ᱯᱮ ᱱᱚᱰᱮ ᱡᱟᱦᱟᱸ ᱛᱤᱱᱟᱹᱜ ᱱᱳᱴ ᱢᱮᱱᱟᱜᱼᱟ ᱟᱨ ᱟᱹᱰᱤ ᱜᱟᱱ ᱡᱟᱭᱜᱟ ᱨᱮ᱾ ᱛᱚ ᱩᱱᱠᱤᱱᱟᱜ ᱧᱩᱛᱩᱢ ᱨᱮ ᱵᱚᱫᱚᱞ ᱠᱟᱛᱮ 1975 ᱨᱮ ᱦᱳᱪᱤᱢᱤᱱ ᱟᱹᱠᱤᱱᱟᱜ ᱪᱮᱛᱟᱱ ᱨᱮ ᱧᱩᱛᱩᱢ ᱱᱚᱰᱮ ᱱᱚᱣᱟ ᱥᱤᱴᱤ ᱨᱮᱭᱟᱜ ᱧᱩᱛᱩᱢ ᱠᱚ ᱫᱚᱦᱚ ᱟᱠᱟᱫᱼᱟ᱾ ᱢᱮᱱᱠᱷᱟᱱ ᱡᱟᱦᱟᱸ ᱰᱤᱥᱴᱨᱤᱠᱴ 1 ᱢᱤᱱᱟᱹᱧᱟ, ᱰᱤᱥᱴᱨᱤᱠᱴ 3, ᱱᱚᱣᱟ ᱨᱮᱱ ᱦᱚᱲ ᱫᱚ ᱵᱷᱤᱭᱮᱛᱱᱟᱢ ᱨᱮᱭᱟᱜ ᱞᱟᱨᱡᱮᱥᱴ ᱥᱤ ᱯᱳᱨᱴ ᱟᱨ ᱮᱭᱟᱨᱯᱳᱨᱴ ᱦᱚᱸ ᱮᱠᱪᱩᱭᱮᱞᱤ ᱦᱳᱪᱤᱢᱤᱱ ᱨᱮᱜᱮ ᱢᱮᱱᱟᱜᱼᱟ, ᱥᱟᱭᱞᱚᱝ ᱨᱮᱜᱮ ᱢᱮᱱᱟᱜᱼᱟ᱾ ᱟᱨ ᱱᱚᱣᱟ ᱠᱟᱱᱴᱨᱤ ᱨᱮ ᱡᱟᱦᱟᱸ ᱵᱷᱤᱭᱮᱛᱱᱟᱢ ᱢᱮᱱᱟᱜᱼᱟ, ᱚᱱᱟ ᱵᱷᱤᱛᱤᱨ ᱨᱮᱫᱚ ᱚᱞᱢᱳᱥᱴ 10 ᱠᱟᱨᱳᱲ ᱦᱚᱲ ᱠᱚ ᱛᱟᱦᱮᱱᱟ᱾ ᱟᱨ ᱟᱹᱰᱤ ᱠᱚᱢ ᱦᱚᱲ ᱜᱮ ᱥᱤᱴᱤ ᱵᱷᱤᱛᱤᱨ ᱨᱮᱠᱚ ᱛᱟᱦᱮᱱᱟ, ᱡᱟᱹᱥᱛᱤ ᱦᱚᱲ ᱫᱚ ᱨᱩᱨᱟᱞ ᱮᱨᱤᱭᱟ ᱨᱮᱠᱚ ᱛᱟᱦᱮᱱᱟ᱾ ᱟᱨ ᱡᱩᱫᱤ ᱱᱚᱰᱮᱱᱟᱜ ᱢᱮᱯ ᱠᱟᱛᱷᱟᱧ, ᱴᱟᱭᱤᱢ ᱡᱳᱱ ᱠᱟᱛᱷᱟᱧ ᱞᱟᱹᱭᱟ, ᱮᱱᱠᱷᱟᱱ ᱫᱚ ᱟᱵᱚ ᱤᱱᱰᱤᱭᱟ ᱨᱮ ᱫᱷᱚᱨᱚ ᱱᱤᱛᱚᱝ 12 ᱵᱟᱡᱟᱜ ᱠᱟᱱᱟ, ᱱᱚᱰᱮ ᱫᱚ 1:30 ᱵᱟᱡᱟᱜᱼᱟ᱾ ᱵᱤᱠᱚᱡᱽ ᱱᱚᱰᱮ ᱠᱷᱚᱱ, ᱢᱟᱱᱮ ᱤᱱᱰᱤᱭᱟ ᱠᱷᱚᱱ ᱤᱧ 1 ᱟᱣᱟᱨ 30 ᱢᱤᱱᱤᱴᱥ ᱞᱟᱦᱟᱨᱮ᱾ ᱮᱠᱪᱩᱭᱮᱞᱤ ᱡᱩᱫᱤ ᱣᱟᱨᱞᱰ ᱢᱮᱯ ᱨᱮ ᱟᱯᱮ ᱯᱮ ᱧᱮᱞᱟ ᱵᱷᱤᱭᱮᱛᱱᱟᱢ ᱨᱮᱭᱟᱜ ᱞᱳᱠᱮᱥᱚᱱ, ᱮᱱᱠᱷᱟᱱ ᱥᱟᱣᱩᱛᱷ ᱤᱥᱴ ᱮᱥᱤᱭᱟ ᱨᱮᱭᱟᱜ ᱤᱥᱴᱟᱨᱱ ᱯᱟᱨᱴ ᱨᱮ ᱢᱮᱱᱟᱜᱼᱟ᱾ ᱟᱨ ᱟᱹᱰᱤ ᱡᱤᱞᱤᱧ ᱜᱮᱭᱟ ᱱᱩᱠᱩᱣᱟᱜ ᱠᱟᱱᱴᱨᱤ᱾ ᱟᱨ ᱡᱟᱦᱟᱸ ᱠᱟᱱᱴᱨᱤ ᱵᱚᱨᱰᱟᱨ ᱥᱮᱭᱟᱨ ᱨᱮ ᱡᱟᱦᱟᱸ ᱞᱮᱱᱰ ᱵᱚᱨᱰᱟᱨ ᱢᱮᱱᱟᱜᱼᱟ, ᱚᱱᱟ ᱫᱚ ᱪᱟᱭᱱᱟ, ᱞᱟᱳᱥ ᱟᱨ ᱱᱚᱛᱮ ᱟᱵᱚ ᱠᱚᱢᱵᱳᱰᱤᱭᱟ ᱥᱟᱞᱟᱜ᱾ ᱟᱨ ᱥᱤ ᱵᱚᱨᱰᱟᱨ ᱫᱷᱚᱨᱚ ᱯᱮ ᱧᱮᱞᱟ, ᱮᱱᱠᱷᱟᱱ ᱪᱟᱭᱱᱟ ᱥᱟᱞᱟᱜ ᱟᱨ ᱛᱷᱟᱭᱞᱮᱱᱰ, ᱜᱚᱞᱯᱷ ᱛᱷᱟᱭᱞᱮᱱᱰ ᱪᱮ ᱛᱷᱟᱭᱞᱮᱱᱰ ᱜᱚᱞᱯᱷ ᱡᱟᱦᱟᱸ ᱜᱮᱠᱚ ᱢᱮᱛᱟᱜᱼᱟ, ᱟᱨ ᱱᱟᱛᱮ ᱢᱟᱞᱮᱥᱤᱭᱟ ᱠᱚ ᱟᱨ ᱯᱷᱤᱞᱤᱯᱤᱱ ᱠᱚ ᱚᱱᱛᱮ ᱥᱟᱞᱟᱜ᱾ ᱛᱚ ᱚᱱᱠᱟ ᱠᱤᱪᱷᱩ ᱢᱮᱱᱟᱜᱼᱟ᱾ ᱛᱚ ᱟᱹᱰᱤ ᱡᱤᱞᱤᱧ ᱜᱮᱭᱟ᱾ ᱮᱥ ᱥᱮᱯ ᱨᱮᱯᱮ ᱧᱮᱞᱟ ᱱᱩᱠᱩᱣᱟᱜ ᱡᱟᱦᱟᱸ ᱮᱠᱪᱩᱭᱮᱞᱤ ᱠᱟᱱᱴᱨᱤ ᱨᱮᱭᱟᱜ ᱢᱮᱯ ᱢᱮᱱᱟᱜᱼᱟ, ᱭᱟ ᱱᱩᱠᱩᱣᱟᱜ ᱠᱟᱱᱴᱨᱤ ᱢᱮᱱᱟᱜᱼᱟ᱾ ᱛᱚ ᱞᱟᱛᱟᱨ ᱫᱷᱟᱨᱮ ᱨᱮ ᱤᱧ ᱢᱤᱱᱟᱹᱧᱟ, ᱚᱱᱟ ᱪᱚᱴ ᱱᱟᱦᱟᱜ ᱵᱚᱱ ᱥᱮᱱᱚᱜᱼᱟ ᱱᱟᱦᱟᱜ᱾ ᱟᱨ ᱱᱤᱛᱚᱝ ᱮᱠᱪᱩᱭᱮᱞᱤ ᱤᱧ ᱡᱟᱦᱟᱸ ᱮᱨᱤᱭᱟ ᱨᱤᱧ ᱛᱟᱦᱮᱱ ᱠᱟᱱᱟ, ᱠᱤᱪᱷᱤ ᱱᱚᱝᱠᱟ ᱧᱮᱞᱚᱜᱼᱟ᱾ ᱱᱚᱣᱟ ᱫᱚ ᱮᱠᱪᱩᱭᱮᱞᱤ ᱰᱤᱥᱴᱨᱤᱠᱴ 1 ᱠᱟᱱᱟ᱾ ᱛᱚ ᱱᱤᱛᱚᱝ ᱫᱚ 2 ᱵᱟᱡᱮ ᱜᱟᱱ ᱨᱤᱧ, ᱱᱤᱛᱚᱝ ᱫᱚ 2 ᱵᱟᱡᱟᱜ ᱠᱟᱱᱟ, ᱛᱚ 2 ᱵᱟᱡᱮᱧ ᱚᱰᱚᱠ ᱟᱠᱟᱱᱟ᱾ ᱟᱨ ᱥᱤᱛᱩᱝ ᱟᱨ ᱴᱮᱢᱯᱟᱨᱮᱪᱟᱨ ᱠᱟᱛᱷᱟᱧ ᱞᱟᱹᱭ ᱠᱷᱟᱱ, ᱥᱤᱢᱤᱞᱟᱨᱤᱴᱤ ᱤᱱᱰᱤᱭᱟ ᱩᱫᱽᱜᱟᱹᱨ ᱧᱮᱞ ᱛᱮᱯᱮ ᱴᱷᱤᱠᱟᱹᱭᱮᱫᱼᱟ, ᱩᱫᱽᱜᱟᱹᱨ ᱫᱷᱟᱨᱟ ᱜᱮᱭᱟ᱾ ᱢᱮᱱᱠᱷᱟᱱ ᱵᱷᱮᱜᱟᱨ ᱥᱤᱴᱤ ᱠᱚᱨᱮ ᱫᱚ ᱪᱮᱫ ᱞᱮᱠᱟ ᱴᱮᱢᱯᱟᱨᱮᱪᱟᱨ ᱢᱮᱱᱟᱜᱼᱟ ᱵᱟᱹᱧ ᱵᱟᱰᱟᱭᱟ᱾ ᱢᱮᱱᱠᱷᱟᱱ ᱟᱹᱰᱤᱜᱟᱱ ᱤᱱᱴᱟᱨᱮᱥᱴᱤᱝ ᱯᱷᱮᱠᱴ ᱥᱮᱭᱟᱨ ᱨᱮᱭᱟᱜ ᱱᱟᱦᱟᱜ ᱢᱮᱱᱟᱜᱼᱟ᱾ ᱱᱚᱰᱮ ᱪᱮᱫ ᱞᱮᱠᱟᱱ ᱦᱚᱲ ᱠᱚ ᱛᱟᱦᱮᱱᱟ, ᱪᱮᱫ ᱨᱤᱞᱤᱡᱚᱱ ᱠᱚᱠᱚ ᱯᱷᱚᱞᱳᱭᱟ, ᱟᱨ ᱥᱤᱴᱤ ᱵᱷᱤᱛᱤᱨ ᱨᱮ, ᱮᱠᱪᱩᱭᱮᱞᱤ ᱦᱳ ᱪᱤ ᱢᱤᱱ ᱥᱤᱴᱤ ᱵᱷᱤᱛᱤᱨ ᱨᱮ ᱱᱟᱦᱟᱜ ᱛᱮᱦᱮᱧ ᱵᱚᱱ ᱫᱟᱬᱟᱱᱟ ᱱᱟᱦᱟᱜ᱾ ᱟᱨ ᱱᱚᱣᱟ ᱠᱟᱱᱴᱨᱤ ᱵᱟᱵᱚᱫ ᱛᱮ ᱰᱤᱴᱮᱞᱥ ᱵᱚᱱ ᱨᱚᱯᱚᱲᱟ᱾ ᱛᱟᱨᱯᱚᱨᱮ ᱱᱟᱦᱟᱜ ᱜᱟᱯᱟ ᱢᱮᱭᱟᱝ ᱠᱷᱚᱱ ᱱᱟᱦᱟᱜ ᱱᱤᱛᱚᱜ ᱢᱤᱫ ᱪᱟᱸᱫᱚ ᱫᱷᱟᱹᱵᱤᱡ ᱢᱤᱱᱟᱹᱧᱟ, ᱛᱚ ᱟᱹᱰᱤᱜᱟᱱ ᱤᱱᱴᱟᱨᱮᱥᱴᱤᱝ ᱟᱨ ᱵᱤᱭᱩᱴᱤᱯᱷᱩᱞ ᱯᱞᱮᱥ ᱱᱟᱦᱟᱜ ᱵᱚᱱ ᱫᱟᱬᱟᱱᱟ᱾ ᱛᱚ ᱫᱮᱞᱟ ᱵᱚᱱ ᱱᱤᱛᱚᱝ ᱢᱟᱲᱟᱝ ᱥᱮᱫ ᱵᱚᱱ ᱥᱮᱱ ᱞᱮᱱ ᱜᱮ᱾ ଚାଲ ଭାଇ, ଆଣ୍ଟିକୁ ଟିକେ ହେଲ୍ପ କରିଦେବା ଆଉ ନେଇକି ଛାଡ଼ିଦେବା। କୁଆଡ଼େ ଯିବ ଆଣ୍ଟି? ଚାଲ, ଚାଲ। Thank you. Bye bye. Bye bye. ଏଠି କିଛି କିଛି ଆମ୍ବ ବି ବିକ୍ରି ହଉଛି ଭାଇ। ଦେଖିଲା ବେଳକୁ ପୁରା ଏତେ ବାସ୍ନା ଆସୁଛି କି ଖାଇ ଦେଇତେ ଇଚ୍ଛା ହଉଛି। ପୁରା ପାଚିଲା ଆମ୍ବ ଗୁଡ଼ା ଅଛି ଭାଇ। ᱥᱤᱴᱤ ᱨᱮᱱ ᱦᱚᱲ ᱫᱚ ᱱᱚᱝᱠᱟᱱ ᱮᱨᱤᱭᱟ ᱨᱮᱠᱚ ᱛᱟᱦᱮᱱᱟ᱾ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱯᱩᱨᱟᱹ ᱥᱟᱯᱷᱟ ᱜᱮᱭᱟ ᱟᱨ ᱫᱷᱟᱨᱮ ᱫᱷᱟᱨᱮ ᱛᱤᱱᱟᱹᱜ ᱰᱷᱮᱨ ᱫᱟᱨᱮ ᱠᱚ ᱨᱚᱦᱚᱭ ᱟᱠᱟᱫᱼᱟ ᱱᱚᱣᱟ ᱠᱚᱨᱮ ᱦᱚᱸ᱾ ᱟᱨ ᱪᱮᱫ ᱵᱚᱸᱜᱟ ᱵᱟᱠᱷᱨᱟ ᱟᱲᱟᱜ ᱟᱨᱟᱜ ᱠᱚ ᱟᱠᱟ ᱟᱠᱟᱫᱟ, ᱪᱮᱫ ᱪᱚ ᱢᱤᱫᱴᱟᱝ ᱯᱷᱮᱥᱴᱤᱵᱮᱞ ᱦᱤᱡᱩᱜ ᱠᱟᱱᱟ ᱛᱟᱠᱚ, ᱚᱱᱟ ᱠᱷᱟᱹᱛᱤᱨ ᱱᱚᱣᱟ ᱡᱷᱟᱱᱰᱟ ᱯᱟᱛᱠᱟ ᱠᱚ ᱞᱟᱜᱟᱣ ᱟᱠᱟᱫᱟ᱾ ᱟᱨ ᱡᱚᱛᱚ ᱦᱚᱲᱟᱜ ᱚᱲᱟᱜ ᱥᱟᱢᱟᱝ ᱨᱮ ᱢᱤᱫᱴᱟᱝ ᱢᱤᱫᱴᱟᱝ ᱫᱟᱨᱮ ᱯᱮ ᱧᱮᱞᱟ, ᱧᱮᱞ ᱯᱮ, ᱡᱚᱛᱚ ᱦᱚᱲᱟᱜ ᱚᱲᱟᱜ ᱥᱟᱢᱟᱝ ᱨᱮ᱾ ᱟᱹᱰᱤ ᱱᱟᱯᱟᱭ ᱜᱮᱭᱟ, ᱠᱤᱱᱛᱩ ᱥᱟᱯᱷᱟ ᱠᱟᱛᱮ ᱠᱚ ᱫᱚᱦᱚ ᱟᱠᱟᱫᱟ᱾ ᱱᱚᱣᱟ ᱫᱚᱠᱟᱱ ᱨᱮ ᱧᱮᱞ ᱫᱟᱲᱮᱭᱟᱜ ᱠᱟᱱᱟ, ᱯᱤᱱᱟᱴ ᱨᱮᱭᱟᱜ ᱡᱟᱦᱟᱸ ᱢᱤᱞᱠ ᱢᱮᱱᱟᱜᱼᱟ, ᱚᱱᱟ ᱠᱚ ᱟᱹᱠᱷᱨᱤᱧᱮᱜᱼᱟ᱾ ᱟᱨ ᱱᱩᱭ ᱯᱮ ᱧᱮᱞᱮ ᱠᱟᱱᱟ, ᱱᱩᱭ ᱢᱤᱫᱴᱟᱝ ᱴᱩᱯᱨᱤ ᱦᱚᱨᱚᱜ ᱟᱠᱟᱫᱟᱭ᱾ ᱟᱨ ᱚᱱᱠᱟ ᱜᱮ ᱦᱟᱱᱛᱮ ᱨᱮᱦᱚᱸ ᱢᱤᱫ ᱦᱚᱲ ᱴᱩᱯᱨᱤ ᱦᱚᱨᱚᱜ ᱟᱠᱟᱫᱟᱭ᱾ ᱡᱚᱛᱚ ᱦᱚᱲ ᱜᱮ ᱱᱚᱰᱮ ᱱᱚᱝᱠᱟᱱᱟᱜ ᱴᱩᱯᱨᱤ ᱠᱚ ᱦᱚᱨᱚᱜᱟ, ᱟᱹᱰᱤ ᱠᱟᱞᱪᱟᱨᱟᱞ ᱡᱤᱱᱤᱥ ᱠᱟᱱᱟ᱾ ᱧᱮᱞ ᱫᱟᱲᱮᱭᱟᱜ ᱠᱟᱱᱟ ᱯᱮ, ᱱᱚᱝᱠᱟ ᱠᱤᱪᱷᱩ ᱠᱚ ᱫᱚᱠᱟᱱ ᱟᱠᱟᱜᱼᱟ᱾ ᱱᱚᱰᱮ ᱢᱤᱫᱴᱟᱝ ᱡᱤᱱᱤᱥ ᱯᱮ ᱧᱮᱞᱟ, ᱱᱚᱰᱮ ᱢᱤᱫᱴᱟᱝ ᱚᱲᱟᱜ, ᱱᱚᱰᱮ ᱢᱤᱫᱴᱟᱝ ᱚᱲᱟᱜ, ᱱᱚᱰᱮ ᱢᱤᱫᱴᱟᱝ ᱚᱲᱟᱜ, ᱱᱚᱰᱮ ᱟᱹᱰᱤ ᱯᱟᱛᱞᱟ ᱯᱟᱛᱞᱟ ᱚᱲᱟᱜ ᱠᱚ ᱵᱮᱱᱟᱣᱟ, ᱚᱥᱟᱨ ᱫᱚ ᱵᱟᱠᱚ ᱵᱮᱱᱟᱣᱟ᱾ ᱪᱮᱫᱟᱜ ᱥᱮ ᱱᱚᱰᱮ ᱧᱮᱞ ᱯᱮ, ᱯᱩᱱᱭᱟᱹ ᱚᱲᱟᱜ ᱢᱮᱥᱟ ᱠᱟᱛᱮ, ᱢᱚᱬᱮ ᱜᱚᱴᱟᱝ ᱚᱲᱟᱜ ᱢᱮᱥᱟ ᱠᱟᱛᱮ ᱢᱤᱫᱴᱟᱝ ᱵᱤᱞᱰᱤᱝ ᱱᱚᱝᱠᱟ ᱠᱚ ᱵᱮᱱᱟᱣ ᱟᱠᱟᱫᱟ᱾ ᱱᱚᱰᱮ ᱫᱚ ᱱᱚᱝᱠᱟ ᱜᱮ ᱚᱲᱟᱜ ᱠᱚ ᱵᱮᱱᱟᱣᱟ᱾ ᱟᱨ ᱱᱚᱛᱮ ᱨᱮᱦᱚᱸ ᱯᱮ ᱧᱮᱞ ᱫᱟᱲᱮᱭᱟᱜᱼᱟ, ᱱᱚᱛᱮ ᱨᱮᱦᱚᱸ ᱟᱹᱰᱤ ᱯᱟᱛᱞᱟ ᱚᱲᱟᱜ ᱠᱚ ᱵᱮᱱᱟᱣ ᱟᱠᱟᱫᱟ᱾ ᱧᱮᱞ ᱫᱟᱲᱮᱭᱟᱜ ᱠᱟᱱᱟ ᱯᱮ, ᱱᱚᱰᱮ ᱦᱚᱸ ᱢᱤᱫᱴᱟᱝ ᱚᱲᱟᱜ ᱯᱮ ᱧᱮᱞ ᱫᱟᱲᱮᱭᱟᱜᱼᱟ, ᱱᱚᱰᱮ ᱢᱤᱫᱴᱟᱝ ᱚᱲᱟᱜ, 1, 2, 3, 4, 5, 6, 7, 8ᱴᱤ ᱚᱲᱟᱜ ᱢᱮᱥᱟ ᱠᱟᱛᱮ ᱧᱮᱞ ᱯᱮ ᱛᱤᱱᱟᱹᱜ ᱦᱩᱰᱤᱧ ᱦᱩᱰᱤᱧ ᱮᱨᱤᱭᱟ ᱨᱮᱠᱚ ᱵᱮᱱᱟᱣ ᱟᱠᱟᱫᱟ᱾ ᱱᱚᱣᱟ ᱚᱲᱟᱜ ᱵᱮᱱᱟᱣ ᱨᱮᱭᱟᱜ ᱨᱤᱡᱮᱱ ᱫᱚ ᱱᱚᱣᱟ ᱱᱚᱝᱠᱟ, ᱮᱠᱪᱩᱭᱮᱞᱤ ᱱᱚᱝᱠᱟᱱ ᱚᱲᱟᱜ ᱵᱮᱱᱟᱣ ᱨᱮᱭᱟᱜ ᱨᱤᱡᱮᱱ ᱫᱚ ᱱᱚᱣᱟ ᱠᱟᱱᱟ ᱠᱤ ᱱᱚᱰᱮ ᱡᱟᱦᱟᱸ ᱯᱷᱨᱮᱧᱪ ᱨᱩᱞ ᱛᱟᱦᱮᱸ ᱞᱮᱱᱟ, ᱵᱟᱰᱟᱭ ᱜᱮᱭᱟ, ᱯᱷᱨᱮᱧᱪ ᱠᱚᱞᱚᱱᱤ ᱛᱟᱦᱮᱸ ᱞᱮᱱᱟ, ᱩᱱᱠᱩᱣᱟᱜ ᱜᱚᱵᱷᱚᱨᱱᱢᱮᱱᱴ ᱡᱚᱠᱷᱚᱱ ᱚᱱᱠᱟ ᱛᱟᱦᱮᱸ ᱞᱮᱱᱟ ᱠᱤ ᱟᱯᱮ ᱚᱲᱟᱜ ᱡᱟᱦᱟᱸ ᱛᱤᱱᱟᱹᱜ ᱚᱥᱟᱨ ᱯᱮ ᱵᱮᱱᱟᱣᱟ, ᱩᱱᱟᱹᱜ ᱡᱟᱹᱥᱛᱤ ᱴᱮᱠᱥ ᱞᱟᱜᱟᱜᱼᱟ᱾ ᱛᱤᱱᱟᱹᱜ ᱯᱟᱛᱞᱟ ᱥᱟᱺᱦᱤᱡ ᱯᱮ ᱵᱮᱱᱟᱣᱟ, ᱩᱱᱟᱹᱜ ᱠᱚᱢ ᱴᱮᱠᱥ ᱞᱟᱜᱟᱜᱼᱟ᱾ ᱩᱥᱩᱞ ᱫᱚ ᱡᱟᱦᱟᱸ ᱛᱤᱱᱟᱹᱜ ᱜᱮᱯᱮ ᱵᱮᱱᱟᱣ ᱠᱮᱫ, ᱡᱟᱦᱟᱱᱟᱜ ᱯᱨᱚᱵᱞᱮᱢ ᱵᱟᱹᱱᱩᱜ ᱟᱹᱱᱤᱡ᱾ ᱢᱮᱱᱠᱷᱟᱱ ᱯᱟᱛᱞᱟ ᱠᱟᱛᱮ ᱠᱚ ᱵᱮᱱᱟᱣᱟ ᱱᱚᱰᱮ ᱟᱹᱰᱤᱜᱟᱱ ᱚᱲᱟᱜ, ᱡᱟᱦᱟᱸ ᱞᱮᱠᱟ ᱤᱧᱤᱧ ᱩᱫᱩᱜᱟᱫ ᱯᱮᱭᱟ᱾ ᱟᱨ ᱱᱚᱰᱮ ᱮᱭᱟᱨᱯᱳᱨᱴ ᱦᱚᱸ ᱥᱤᱴᱤ ᱥᱮᱱᱴᱟᱨ ᱵᱷᱤᱛᱤᱨ ᱨᱮᱜᱮ ᱢᱮᱱᱟᱜᱼᱟ, ᱢᱟᱱᱮ ᱵᱟᱹᱠᱤ ᱡᱟᱦᱟᱸ ᱮᱭᱟᱨᱯᱳᱨᱴ ᱠᱚ ᱢᱮᱱᱟᱜᱼᱟ, ᱚᱱᱟ ᱠᱚᱫᱚ ᱢᱟᱱᱮ ᱠᱟᱹᱴᱤᱡ ᱥᱤᱴᱤ ᱠᱷᱚᱱ ᱵᱟᱦᱨᱮ ᱨᱮ ᱛᱟᱦᱮᱱᱟ, 15-20 ᱠᱤᱞᱳᱢᱤᱴᱟᱨ, ᱵᱟᱴ ᱱᱚᱰᱮᱱᱟᱜ ᱮᱭᱟᱨᱯᱳᱨᱴ ᱨᱮᱫᱚ ᱯᱩᱨᱟᱹ ᱥᱤᱴᱤ ᱵᱷᱤᱛᱤᱨ ᱨᱮ ᱢᱮᱱᱟᱜᱼᱟ ᱵᱚᱭᱦᱟ᱾ ᱪᱮᱫᱟᱜ ᱥᱮ ᱚᱱᱟ ᱫᱚ ᱣᱟᱨ ᱡᱚᱠᱷᱚᱱ ᱠᱚ ᱤᱭᱩᱡᱽ ᱮᱫ ᱛᱟᱦᱮᱱ, ᱚᱱᱟ ᱠᱷᱟᱹᱛᱤᱨ᱾ ᱟᱨ ᱣᱟᱨ ᱵᱟᱨᱮ ᱛᱮᱦᱚᱸ ᱱᱟᱜ ᱢᱟᱲᱟᱝ ᱥᱮᱫ ᱱᱟᱜ ᱵᱚ ᱨᱚᱯᱚᱲᱟ ᱱᱟᱜ᱾ ᱛᱚ ᱵᱚᱭᱦᱟ, ᱱᱚᱰᱮ ᱜᱨᱟᱵ ᱟᱹᱰᱤ ᱯᱷᱮᱢᱟᱥ ᱜᱮᱭᱟ, ᱡᱟᱦᱟᱸ ᱮᱠᱪᱩᱭᱮᱞᱤ ᱢᱚᱴᱚᱨ ᱵᱟᱭᱤᱠ ᱴᱮᱠᱥᱤ ᱢᱮᱱᱟᱜᱼᱟ᱾ ᱭᱟ, ᱟᱵᱚ ᱡᱟᱦᱟᱸ ᱞᱮᱠᱟ ᱩᱵᱮᱨ ᱠᱚ ᱥᱮᱱᱚᱜᱼᱟ ᱟᱵᱚ ᱚᱸᱰᱮ, ᱱᱚᱰᱮ ᱫᱚ ᱜᱨᱟᱵ ᱴᱮᱠᱥᱤ ᱟᱨ ᱜᱨᱟᱵ ᱱᱚᱣᱟ ᱢᱚᱴᱚᱨ ᱵᱟᱭᱤᱠ ᱥᱮᱱᱚᱜᱼᱟ᱾ ᱛᱚ ᱱᱚᱣᱟᱧ ᱵᱩᱠ ᱟᱠᱟᱫᱼᱟ᱾ ᱱᱚᱰᱮ ᱢᱤᱫᱴᱟᱝ ᱯᱷᱮᱢᱟᱥ ᱡᱟᱭᱜᱟ ᱢᱮᱱᱟᱜᱼᱟ, ᱥᱮᱱᱚᱜ ᱠᱟᱱᱟ ᱵᱚᱱ ᱱᱟᱦᱟᱜ᱾ ᱱᱚᱰᱮ ᱯᱳᱥᱴ ᱚᱯᱷᱤᱥ ᱢᱤᱫᱴᱟᱝ ᱢᱮᱱᱟᱜᱼᱟ ᱚᱸᱰᱮ᱾ ᱛᱚ ᱚᱱᱟᱜᱮ ᱥᱤᱴᱤ ᱵᱷᱤᱛᱤᱨ ᱛᱤᱧ ᱥᱮᱱᱚᱜ ᱠᱟᱱᱟ, ᱫᱮᱞᱟᱝ ᱵᱚᱱ᱾ ᱛᱚ ᱵᱚᱭᱦᱟ, ᱱᱚᱰᱮ ᱦᱮᱡ ᱠᱟᱛᱮᱧ ᱥᱮᱴᱮᱨ ᱮᱱᱟ ᱟᱨ ᱱᱚᱰᱮ ᱧᱮᱞ ᱫᱟᱲᱮᱭᱟᱜ ᱠᱟᱱᱟ ᱯᱮ, ᱜᱷᱟᱹᱲᱤ ᱢᱤᱫᱴᱟᱝ ᱞᱟᱜᱟᱣ ᱠᱟᱱᱟ, ᱱᱚᱣᱟ ᱵᱤᱞᱰᱤᱝ ᱛᱤᱱᱟᱹᱜ ᱪᱚᱨᱚᱠ ᱧᱮᱞᱚᱜ ᱠᱟᱱᱟ᱾ ᱟᱨ ᱱᱚᱰᱮ ᱟᱹᱰᱤ ᱰᱷᱮᱨ ᱦᱚᱲ ᱡᱟᱦᱟᱸ 50 ᱤᱭᱟᱨᱥ ᱤᱱᱰᱤᱯᱮᱱᱰᱮᱱᱥ ᱨᱮᱭᱟᱜ ᱥᱮᱞᱤᱵᱨᱮᱥᱚᱱ ᱨᱮ ᱱᱚᱰᱮ ᱢᱮᱱᱟᱜ ᱠᱚᱣᱟ᱾ ᱟᱨ ᱱᱚᱛᱮ ᱨᱮ ᱟᱹᱰᱤ ᱜᱟᱱ ᱴᱩᱨᱤᱥᱴ ᱠᱚ ᱦᱮᱡ ᱟᱠᱟᱱᱟ᱾ ᱟᱨ ᱱᱚᱣᱟ ᱮᱨᱤᱭᱟ ᱧᱮᱞ ᱯᱮ ᱵᱚᱭᱦᱟ, ᱛᱤᱱᱟᱹᱜ ᱪᱚᱨᱚᱠ ᱧᱮᱞᱚᱜ ᱠᱟᱱᱟ᱾ ᱱᱚᱛᱮ ᱨᱮ ᱠᱤᱪᱷᱩ ᱠᱤᱪᱷᱩ ᱵᱟᱦᱟ ᱫᱟᱨᱮ ᱠᱚ ᱨᱚᱦᱚᱭ ᱟᱠᱟᱫᱟ᱾ ᱟᱨ ᱱᱚᱣᱟ ᱵᱤᱞᱰᱤᱝ ᱧᱮᱞ ᱯᱮ, ᱛᱤᱱᱟᱹᱜ ᱪᱚᱨᱚᱠ ᱧᱮᱞᱚᱜ ᱠᱟᱱᱟ ᱱᱚᱣᱟ ᱟᱨᱟᱣᱩᱱᱰ ᱮᱨᱤᱭᱟ᱾ ᱟᱨ ᱱᱚᱰᱮ ᱡᱚᱛᱚ ᱦᱚᱲ ᱜᱮ ᱯᱷᱳᱴᱳ ᱨᱟᱠᱟᱵ ᱨᱮ ᱵᱮᱥᱛᱚ ᱢᱮᱱᱟᱜ ᱠᱚᱣᱟ ᱟᱨ ᱯᱷᱚᱨᱮᱱᱟᱨ ᱦᱤᱡᱩᱜ ᱟᱠᱟ ᱜᱮ ᱢᱮᱱᱟᱜ ᱠᱚᱣᱟ᱾ ᱟᱨ ᱱᱚᱰᱮ ᱠᱤᱪᱷᱩ ᱠᱤᱪᱷᱩ ᱤᱱᱰᱤᱭᱟᱱ ᱦᱚᱸᱠᱚ ᱦᱮᱡ ᱟᱠᱟᱱᱟ, ᱱᱚᱛᱮ ᱨᱮ ᱢᱮᱱᱟᱜ ᱠᱚᱣᱟ ᱵᱚᱭᱦᱟ᱾ ᱟᱨ ᱱᱚᱣᱟ ᱵᱤᱞᱰᱤᱝ ᱵᱷᱤᱛᱤᱨ ᱛᱮᱦᱚᱸ ᱱᱟᱜ ᱵᱚᱱ ᱥᱮᱱᱚᱜᱼᱟ, ᱡᱟᱦᱟᱸ ᱥᱟᱭᱜᱚᱱ ᱥᱮᱱᱴᱨᱟᱞ ᱯᱳᱥᱴ ᱚᱯᱷᱤᱥ ᱢᱮᱱᱟᱜᱼᱟ, ᱱᱚᱣᱟ ᱵᱷᱤᱛᱨᱤ ᱛᱮᱦᱚᱸ᱾ ᱛᱚ ᱪᱚᱞᱚ ᱵᱚᱱ, ᱛᱚ ᱱᱚᱝᱠᱟ ᱟᱨᱟᱣᱩᱱᱰ ᱮᱨᱤᱭᱟ ᱛᱟᱦᱮᱸ ᱞᱮᱱᱟ᱾ ᱟᱨ ᱱᱚᱣᱟ ᱧᱮᱞ ᱯᱮ ᱵᱚᱭᱦᱟ, ᱱᱩᱠᱩ ᱧᱮᱞ ᱠᱚᱯᱮ ᱪᱮᱫ ᱞᱮᱠᱟ ᱯᱷᱳᱴᱳᱜ ᱠᱟᱱᱟ ᱠᱚ ᱱᱚᱰᱮ ᱡᱚᱛᱚ ᱦᱚᱲ ᱴᱨᱟᱰᱤᱥᱚᱱᱟᱞ ᱰᱨᱮᱥ ᱦᱚᱨᱚᱜ ᱠᱟᱛᱮ᱾ ᱪᱚᱞᱚ ᱵᱷᱤᱛᱨᱤ ᱛᱮ᱾ ᱵᱚᱭᱦᱟ, ᱱᱚᱣᱟ ᱵᱷᱤᱛᱨᱤ ᱵᱷᱤᱛᱨᱤ ᱛᱮᱧ ᱦᱮᱡ ᱞᱮᱱᱟ, ᱛᱟᱭᱚᱢ ᱨᱮ ᱦᱳ ᱪᱤ ᱢᱤᱱ ᱟᱝᱠᱮᱞᱟᱜ ᱯᱷᱳᱴᱳ ᱞᱟᱜᱟᱣ ᱟᱠᱟᱱᱟ᱾ ᱟᱨ ᱱᱚᱰᱮ ᱟᱨᱟᱣᱩᱱᱰ ᱟᱹᱰᱤᱜᱟᱱ ᱡᱤᱱᱤᱥ ᱱᱚᱰᱮ ᱠᱚ ᱦᱚᱲ ᱠᱚ ᱟᱹᱠᱷᱨᱤᱧᱮᱜᱼᱟ᱾ ᱟᱨ ᱚᱱᱟ ᱥᱟᱶᱛᱮ ᱱᱚᱛᱮ ᱨᱮ ᱯᱳᱥᱴ ᱦᱚᱸᱯᱮ ᱵᱷᱮᱡᱟ ᱫᱟᱲᱮᱭᱟᱜᱼᱟ᱾ ᱱᱚᱰᱮ ᱟᱹᱰᱤᱜᱟᱱ ᱦᱚᱲ ᱚᱞ ᱠᱟᱛᱮ ᱯᱳᱥᱴ ᱠᱚ ᱵᱷᱮᱡᱟᱭᱮᱜᱼᱟ᱾ ᱱᱚᱣᱟ ᱠᱚᱨᱮ ᱠᱤᱪᱷᱩ ᱜᱟᱱ ᱦᱚᱲ ᱫᱩᱲᱩᱵ ᱠᱟᱛᱮ ᱠᱚ ᱚᱞᱮᱜᱼᱟ᱾ ᱱᱚᱰᱮ ᱫᱚ ᱡᱮᱦᱮᱛᱩ ᱯᱳᱥᱴ ᱚᱯᱷᱤᱥ ᱱᱤᱛᱚᱝ ᱦᱚᱸ ᱢᱮᱱᱟᱜᱼᱟ, ᱛᱚ ᱱᱚᱰᱮ ᱡᱤᱱᱤᱥ ᱡᱟᱦᱟᱱᱟᱜ ᱜᱮ ᱯᱳᱥᱴ ᱚᱞ ᱠᱟᱛᱮ ᱟᱯᱮ ᱨᱤᱞᱮᱴᱤᱵᱷ ᱴᱷᱮᱱ ᱯᱮ ᱵᱷᱮᱡᱟ ᱫᱟᱲᱮᱭᱟᱜᱼᱟ᱾ ᱛᱚ ᱤᱧ ᱫᱚ ᱦᱳᱣᱟᱴᱥᱮᱯ ᱛᱤᱧ ᱵᱷᱮᱡᱟ ᱟᱠᱚᱣᱟ ᱱᱟᱦᱟᱜ, ᱡᱟᱦᱟᱱᱟᱜ ᱜᱮ ᱯᱳᱥᱴ ᱵᱷᱮᱡᱟ ᱠᱟᱛᱷᱟ ᱢᱮᱞ ᱛᱮ᱾ ᱛᱚ ᱱᱚᱣᱟ ᱠᱚᱨᱮ ᱦᱚᱸ ᱧᱮᱞ ᱯᱮ, ᱟᱹᱰᱤᱜᱟᱱ ᱡᱤᱱᱤᱥ ᱦᱚᱲ ᱥᱟᱢᱟᱱ ᱠᱚᱦᱚᱸ ᱠᱤᱨᱤᱧ ᱠᱟᱛᱮ, ᱠᱟᱨᱰ ᱠᱚ, ᱯᱳᱥᱴ ᱠᱟᱨᱰ ᱠᱚ ᱠᱤᱨᱤᱧ ᱠᱟᱛᱮ ᱠᱚ ᱵᱷᱮᱡᱟ ᱟᱠᱚ ᱠᱟᱱᱟ᱾ ᱟᱨ ᱟᱨᱟᱣᱩᱱᱰ ᱮᱨᱤᱭᱟ ᱧᱮᱞ ᱯᱮ, ᱛᱤᱱᱟᱹᱜ ᱪᱚᱨᱚᱠ ᱛᱟᱦᱮᱸ ᱞᱮᱱᱟ ᱩᱱ ᱡᱚᱠᱷᱟᱜ ᱨᱮ, ᱟᱨ ᱱᱤᱛᱚᱝ ᱦᱚᱸ ᱟᱹᱰᱤ ᱱᱚᱣᱟ ᱨᱮᱭᱟᱜ ᱧᱮᱞ ᱡᱚᱝ ᱵᱟᱠᱷᱨᱟ ᱱᱤᱛᱚᱝ ᱦᱚᱸ ᱱᱚᱣᱟ ᱟᱹᱰᱤ ᱪᱚᱨᱚᱠ ᱜᱮᱭᱟ᱾ Say, "I love Vietnam." I love Vietnam. I love Vietnam. Welcome to Vietnam. Welcome to Vietnam. Okay. You also welcome to India. Yes, I want to go to India. Yes. I want to Yes. go to Yes. India. India. Already, I want to go to India. I want to go to India. Thank you so much. Okay. ᱛᱚ ᱱᱚᱰᱮ ᱢᱤᱫᱴᱟᱝ ᱜᱤᱫᱽᱨᱟᱹ ᱢᱮᱱᱟᱭᱟ, ᱡᱟᱦᱟᱸ ᱫᱚ ᱱᱚᱰᱮ ᱴᱨᱟᱰᱤᱥᱚᱱᱟᱞ ᱠᱮᱯ ᱮ ᱦᱚᱨᱚᱜ ᱟᱠᱟᱫᱟ ᱟᱨ ᱱᱚᱰᱮ ᱠᱤᱪᱷᱩ ᱜᱟᱱ ᱱᱮᱥᱱᱟᱞ ᱯᱷᱞᱟᱜ ᱮ ᱞᱟᱜᱟᱣ ᱟᱠᱟᱫᱟ᱾ ᱟᱨ ᱱᱚᱰᱮ ᱜᱤᱫᱽᱨᱟᱹ ᱢᱮᱱᱟᱭᱟ, ᱧᱮᱞᱮ ᱯᱮ, ᱟᱹᱰᱤ ᱠᱤᱭᱩᱴ ᱜᱮᱭᱟᱭ᱾ Thank you so much. Bye bye. Thank you. ᱛᱚ ᱵᱚᱭᱦᱟ, ᱛᱟᱭᱚᱢ ᱥᱮᱫ ᱨᱮ ᱛᱟᱦᱮᱸ ᱞᱮᱱᱟ, ᱧᱮᱞ ᱫᱟᱲᱮᱭᱟᱜ ᱠᱟᱱᱟ ᱯᱮ, ᱥᱟᱭᱜᱚᱱ ᱥᱮᱱᱴᱨᱟᱞ ᱯᱳᱥᱴ ᱚᱯᱷᱤᱥ᱾ ᱟᱨ ᱱᱚᱣᱟ ᱫᱚ ᱢᱟᱲᱟᱝ ᱠᱚ ᱞᱟᱹᱭ ᱛᱟᱦᱮᱸᱫ ᱠᱤ ᱱᱚᱰᱮ ᱫᱚ ᱢᱤᱫᱴᱟᱝ ᱨᱮᱞᱣᱮ ᱥᱴᱮᱥᱚᱱ ᱛᱟᱦᱮᱸ ᱞᱮᱱᱟ, ᱛᱟᱨᱯᱚᱨᱮ ᱯᱳᱥᱴ ᱚᱯᱷᱤᱥ ᱢᱮᱱᱟᱜᱼᱟ᱾ ᱢᱮᱱᱠᱷᱟᱱ ᱱᱤᱛᱚᱝ ᱦᱚᱸ ᱯᱳᱥᱴ ᱚᱯᱷᱤᱥ ᱤᱭᱩᱡᱽ ᱫᱚ ᱟᱹᱰᱤ ᱠᱚᱢ ᱟᱠᱟᱱᱟ, ᱪᱟᱹᱞᱩ ᱟᱠᱟᱱ ᱜᱮᱭᱟ ᱢᱮᱞ ᱯᱷᱮᱞ ᱦᱮᱡ ᱯᱚᱨᱮ, ᱵᱟᱴ ᱤᱭᱩᱡᱽ ᱮᱫ ᱜᱮᱭᱟ ᱠᱚ᱾ ᱢᱮᱱᱠᱷᱟᱱ ᱢᱳᱥᱴᱞᱤ ᱱᱚᱰᱮ ᱫᱚ ᱴᱩᱨᱤᱥᱴ ᱠᱚ ᱦᱤᱡᱩᱜ ᱠᱟᱱᱟ ᱱᱚᱰᱮ᱾ ᱱᱚᱣᱟ ᱫᱚ ᱡᱮᱦᱮᱛᱩ ᱯᱷᱨᱟᱱᱥ ᱴᱟᱭᱤᱢ ᱨᱮ ᱵᱮᱱᱟᱣ ᱞᱮᱱᱟ, ᱛᱚ ᱩᱱᱠᱩᱣᱟᱜ ᱟᱨᱠᱤᱴᱮᱠᱪᱟᱨ ᱭᱟ ᱩᱱᱠᱩᱣᱟᱜ ᱰᱤᱡᱟᱭᱤᱱ ᱛᱮ ᱵᱮᱱᱟᱣ ᱟᱠᱟᱱᱟ, ᱟᱹᱰᱤ ᱪᱚᱨᱚᱠ ᱧᱮᱞᱚᱜ ᱵᱟᱠᱷᱨᱟ᱾ ᱢᱟᱱᱮ ᱧᱮᱞᱚᱜ ᱠᱟᱱ ᱜᱮᱭᱟ, ᱱᱚᱰᱮ ᱢᱳᱥᱴ ᱟᱭᱠᱚᱱᱤᱠ ᱢᱤᱫᱴᱟᱝ ᱵᱤᱞᱰᱤᱝ ᱠᱟᱱᱟ, ᱢᱟᱱᱮ ᱵᱷᱤᱠᱴᱳᱨᱤᱭᱟ ᱴᱟᱭᱤᱢ ᱨᱮᱭᱟᱜ ᱠᱩᱭᱤᱱᱥ ᱨᱮᱭᱟᱜ ᱢᱤᱫᱴᱟᱝ ᱯᱮᱞᱮᱥ ᱞᱮᱠᱟ᱾ ᱛᱚ ᱚᱱᱟ ᱠᱷᱟᱹᱛᱤᱨ ᱱᱚᱰᱮ ᱦᱮᱡ ᱠᱟᱛᱮ ᱡᱚᱛᱚ ᱦᱚᱲ ᱯᱷᱳᱴᱳ ᱠᱚᱠᱚ ᱨᱟᱠᱟᱵ ᱠᱟᱱᱟ᱾ ᱛᱚ ᱚᱱᱠᱟ ᱢᱮᱱᱟᱜᱼᱟ᱾ ᱛᱚ ᱱᱚᱣᱟ ᱟᱨᱟᱣᱩᱱᱰ ᱱᱚᱝᱠᱟ ᱮᱨᱤᱭᱟ ᱛᱟᱦᱮᱸ ᱞᱮᱱᱟ, ᱱᱚᱰᱮ ᱠᱷᱚᱱ ᱵᱚᱱ ᱨᱩᱣᱟᱹᱲᱟ ᱱᱤᱛᱚᱝ᱾ Hey, will you be in Vietnam? I'm been 6-7 days. I will stay more 20 days. Thank you, thank you very much. Thank you so much. And very nice Vietnam people and very polite, very beautiful country. Thank you so much. ᱢᱤᱫᱴᱟᱝ ᱢᱟᱨᱠᱮᱴ ᱨᱮᱭᱟᱜ ᱵᱤᱞᱰᱤᱝ ᱯᱮ ᱧᱮᱞ ᱫᱟᱲᱮᱭᱟᱜ ᱠᱟᱱᱟ, ᱟᱹᱰᱤ ᱪᱚᱨᱚᱠ ᱜᱮᱭᱟ᱾ ᱵᱷᱤᱭᱮᱛᱱᱟᱢ ᱨᱮᱭᱟᱜ ᱱᱚᱣᱟ ᱢᱤᱫᱴᱟᱝ ᱦᱳᱪᱤᱢᱤᱱ ᱨᱮ ᱯᱷᱮᱢᱟᱥ ᱢᱟᱨᱠᱮᱴ ᱠᱟᱱᱟ, ᱡᱟᱦᱟᱸ ᱴᱷᱮᱱ ᱫᱚ ᱴᱩᱨᱤᱥᱴ ᱠᱚ ᱦᱤᱡᱩᱜᱼᱟ ᱟᱨ ᱱᱚᱸᱰᱮ ᱠᱷᱚᱱ ᱡᱚᱛᱚ ᱥᱟᱢᱟᱱ ᱠᱤᱨᱤᱧ ᱠᱟᱛᱮ ᱡᱚᱠᱷᱚᱱ ᱠᱚ ᱫᱟᱬᱟ ᱯᱩᱨᱟᱹᱣᱟ ᱫᱤᱥᱚᱢ ᱛᱟᱠᱚ, ᱵᱷᱤᱭᱮᱛᱱᱟᱢ ᱫᱟᱬᱟ ᱯᱩᱨᱟᱹᱣ ᱢᱩᱪᱟᱹᱫ ᱨᱮ ᱱᱚᱸᱰᱮ ᱠᱷᱚᱱ ᱥᱟᱢᱟᱱ ᱤᱫᱤ ᱠᱟᱛᱮ ᱚᱲᱟᱜ ᱛᱮᱠᱚ ᱥᱮᱱᱚᱜᱼᱟ᱾ ᱟᱵᱚ ᱱᱚᱣᱟ ᱵᱷᱤᱛᱨᱤ ᱵᱚᱱ ᱥᱮᱱᱚᱜᱼᱟ᱾ ᱟᱨ ᱛᱟᱭᱚᱢ ᱥᱮᱫ ᱨᱮ ᱧᱮᱞ ᱯᱮ ᱛᱤᱱᱟᱹᱜ ᱢᱟᱨᱟᱝ ᱢᱟᱨᱟᱝ ᱵᱤᱞᱰᱤᱝ ᱧᱮᱞᱚᱜ ᱠᱟᱱᱟ᱾ ᱱᱚᱸᱰᱮ ᱢᱤᱫᱴᱟᱝ 81 ᱯᱷᱞᱳᱨ ᱨᱮᱭᱟᱜ ᱵᱤᱞᱰᱤᱝ ᱢᱮᱱᱟᱜᱼᱟ, ᱡᱟᱦᱟᱸ ᱴᱷᱮᱱ ᱫᱚ ᱤᱧ ᱥᱮᱱᱚᱜ ᱨᱮᱭᱟᱜ ᱛᱟᱦᱮᱸ ᱞᱮᱱᱟ, ᱢᱮᱱᱠᱷᱟᱱ ᱥᱮᱱᱚᱜ ᱟᱹᱧ ᱪᱮ ᱵᱟᱝᱟ, ᱪᱮᱫᱟᱜ ᱥᱮ 100 ᱮᱱᱰ ᱛᱤᱱᱟᱹᱜ ᱯᱷᱞᱳᱨ ᱫᱷᱟᱹᱵᱤᱡ, 100 ᱯᱷᱞᱳᱨ ᱫᱷᱟᱹᱵᱤᱡ ᱫᱩᱵᱟᱭ ᱵᱩᱨᱡᱽ ᱠᱷᱟᱞᱤᱯᱷᱟ ᱨᱤᱧ ᱥᱮᱱ ᱞᱮᱱᱟ, ᱪᱟᱭᱱᱟ ᱠᱚᱨᱮ ᱦᱚᱸᱧ ᱥᱮᱱ ᱟᱠᱟᱱᱟ᱾ ᱛᱚ ᱱᱤᱛᱚᱝ ᱱᱚᱸᱰᱮ ᱩᱱᱟᱹᱜ ᱫᱚ ᱢᱟᱱᱮ ᱦᱟᱭ ᱥᱠᱟᱯᱟᱨ ᱵᱤᱞᱰᱤᱝ ᱵᱟᱹᱱᱩᱜ ᱟᱹᱱᱤᱡ, ᱥᱠᱟᱭ ᱥᱠᱟᱯᱟᱨ᱾ ᱛᱚ ᱚᱱᱟ ᱠᱷᱟᱹᱛᱤᱨ ᱧᱮᱞ ᱵᱟᱠᱷᱨᱟ ᱪᱮᱫ ᱞᱮᱠᱟ ᱵᱩᱡᱷᱟᱹᱜᱼᱟ ᱵᱟᱹᱧ ᱵᱟᱲᱟᱭᱟ, ᱢᱮᱱᱠᱷᱟᱱ ᱟᱹᱰᱤ ᱥᱟᱥᱛᱟ ᱜᱮᱭᱟ ᱠᱚ ᱞᱟᱹᱭᱟ, ᱛᱚ ᱥᱮᱱᱚᱜ ᱠᱷᱟᱱ ᱜᱟᱱᱚᱜᱼᱟ᱾ ᱥᱤᱠᱲᱤᱡ ᱪᱚᱴ ᱫᱷᱟᱹᱵᱤᱡ ᱠᱚ ᱥᱮᱴᱮᱨᱚᱜ ᱠᱟᱱᱟ ᱥᱮ ᱵᱟᱝ, ᱚᱱᱟ ᱧᱮᱞ ᱟᱹᱜᱩ ᱠᱚᱣᱟᱹᱧ᱾ ᱵᱟᱴ ᱱᱚᱸᱰᱮ ᱢᱟᱲᱟᱝ ᱱᱚᱣᱟ ᱢᱟᱨᱠᱮᱴ ᱵᱚᱱ ᱮᱠᱥᱯᱞᱳᱨᱟ ᱟᱨ ᱟᱨᱟᱣᱩᱱᱰ ᱮᱨᱤᱭᱟ ᱧᱮᱞ ᱯᱮ ᱛᱤᱱᱟᱹᱜ ᱪᱚᱨᱚᱠ ᱜᱮᱭᱟ᱾ ᱱᱚᱝᱠᱟ ᱠᱤᱪᱷᱤ᱾ ᱪᱚᱞᱚ ᱱᱚᱣᱟ ᱵᱷᱤᱛᱨᱤ ᱵᱚᱱ ᱥᱮᱱᱚᱜᱼᱟ ᱱᱟᱦᱟᱜ᱾ ᱤᱧ ᱢᱟ ᱢᱟᱨᱠᱮᱴ ᱵᱷᱤᱛᱨᱤ ᱛᱮᱧ ᱦᱮᱡ ᱮᱱᱟ, ᱢᱮᱱᱠᱷᱟᱱ ᱪᱮᱫ ᱤᱧ ᱦᱟᱛᱟᱣᱟ ᱵᱟᱹᱧ ᱩᱭᱦᱟᱹᱨ ᱫᱟᱲᱮᱭᱟᱜ ᱠᱟᱱᱟ᱾ ᱱᱚᱰᱮ ᱮᱠᱪᱩᱭᱮᱞᱤ ᱟᱭᱢᱟ ᱰᱷᱮᱨ ᱡᱤᱱᱤᱥ ᱠᱚ ᱟᱹᱠᱷᱨᱤᱧᱟ, ᱢᱮᱱᱠᱷᱟᱱ ᱵᱮᱞᱴ ᱢᱤᱫᱴᱟᱝ ᱤᱧ ᱦᱟᱛᱟᱣᱟ, ᱤᱧᱟᱹᱜ ᱵᱮᱞᱴ ᱵᱟᱹᱱᱩᱜ ᱟᱹᱱᱤᱡ᱾ ᱱᱚᱛᱮ ᱨᱮ ᱠᱤᱪᱷᱩ ᱠᱤᱪᱷᱩ ᱥᱞᱤᱯᱟᱨ ᱢᱮᱱᱟᱜᱼᱟ᱾ ᱦᱮᱸ, ᱳᱠᱮ, ᱱᱚᱛᱮ ᱨᱮ ᱜᱷᱟᱹᱲᱤ ᱢᱮᱱᱟᱜᱼᱟ᱾ ᱟᱨ ᱱᱚᱛᱮ ᱨᱮ ᱠᱤᱪᱷᱩ ᱠᱤᱪᱷᱩ ᱠᱚᱯᱷᱤ ᱨᱮᱭᱟᱜ ᱫᱚᱠᱟᱱ ᱢᱮᱱᱟᱜᱼᱟ, ᱡᱟᱦᱟᱸ ᱴᱷᱮᱱ ᱫᱚ ᱰᱤᱯᱷᱟᱨᱮᱱᱴ ᱠᱟᱭᱤᱱᱰ ᱚᱯᱷ ᱠᱚᱯᱷᱤ ᱠᱚ ᱟᱹᱠᱷᱨᱤᱧ ᱮᱫᱟ, ᱦᱳᱣᱟᱭᱤᱴ ᱴᱤ, ᱠᱚᱯᱷᱤ᱾ ᱱᱚᱰᱮ ᱧᱮᱞ ᱯᱮ, ᱱᱚᱰᱮ ᱡᱟᱦᱟᱸ ᱛᱤᱱᱟᱹᱜ ᱰᱟᱵᱵᱟ ᱯᱮ ᱧᱮᱞᱟ, ᱩᱱᱟᱹᱜ ᱠᱟᱭᱤᱱᱰ ᱚᱯᱷ ᱰᱤᱯᱷᱟᱨᱮᱱᱴ ᱠᱚᱯᱷᱤ ᱢᱮᱱᱟᱜᱼᱟ, ᱵᱟᱦᱟ ᱨᱮᱭᱟᱜ, ᱥᱟᱠᱟᱢ ᱨᱮᱭᱟᱜ, ᱡᱚ ᱨᱮᱭᱟᱜ, ᱡᱚᱛᱚ ᱨᱮᱭᱟᱜ᱾ ᱟᱨ ᱱᱚᱛᱮ ᱨᱮᱦᱚᱸ ᱵᱮᱜᱽ ᱠᱚ ᱠᱤᱪᱷᱩ ᱠᱤᱪᱷᱩ ᱠᱚ ᱟᱹᱠᱷᱨᱤᱧᱮᱜᱼᱟ᱾ ᱚᱞᱢᱳᱥᱴ ᱱᱚᱰᱮ ᱫᱚ ᱡᱟᱦᱟᱸ ᱞᱩᱜᱽᱲᱤ ᱠᱚ ᱢᱮᱱᱟᱜᱼᱟ, ᱚᱱᱟ ᱠᱚ, ᱴᱤ ᱥᱟᱨᱴ ᱠᱚ, ᱟᱯᱮ ᱡᱟᱦᱟᱸ ᱡᱤᱱᱤᱥ ᱯᱮ ᱦᱟᱛᱟᱣ ᱫᱟᱲᱮᱭᱟᱜᱼᱟ, ᱚᱱᱠᱟᱱᱟᱜ ᱡᱤᱱᱤᱥ ᱠᱚ ᱟᱹᱠᱷᱨᱤᱧᱮᱜᱼᱟ᱾ ᱛᱚ ᱧᱮᱞ ᱞᱮᱜᱮ ᱵᱚᱱ ᱟᱵᱚ ᱪᱮᱫ ᱵᱚᱱ ᱦᱟᱛᱟᱣᱮᱜᱼᱟ᱾ ᱱᱚᱰᱮ ᱠᱤᱪᱷᱩ ᱨᱮᱥᱴᱩᱨᱮᱱᱴ ᱢᱮᱱᱟᱜᱼᱟ ᱠᱟᱹᱴᱤᱡ ᱠᱟᱹᱴᱤᱡᱟᱜ, ᱱᱚᱰᱮ ᱯᱮ ᱡᱚᱢ ᱫᱟᱲᱮᱭᱟᱜᱼᱟ᱾ ᱱᱚᱛᱮ ᱨᱮᱦᱚᱸ ᱢᱮᱱᱟᱜᱼᱟ᱾ ᱛᱚ ᱱᱚᱰᱮ ᱫᱚ ᱡᱩᱥ ᱧᱟᱢᱚᱜ ᱠᱟᱱᱟ᱾ ᱟᱨ ᱱᱚᱰᱮ ᱢᱮᱱ ᱡᱤᱱᱤᱥ ᱦᱩᱭᱩᱜ ᱠᱟᱱᱟ, ᱱᱚᱰᱮ ᱫᱚ ᱨᱚᱠᱚᱡ ᱟᱨ ᱜᱚᱸᱜᱷᱟ ᱦᱟᱜ ᱨᱮᱥᱴᱩᱨᱮᱱᱴ ᱠᱟᱱᱟ ᱱᱚᱣᱟ ᱫᱚ᱾ ᱯᱩᱨᱟᱹ ᱨᱚᱠᱚᱡ ᱜᱚᱸᱜᱷᱟ ᱨᱮᱭᱟᱜ ᱡᱤᱱᱤᱥ ᱜᱮᱯᱮ ᱧᱟᱢᱟ᱾ ᱱᱚᱰᱮ ᱯᱮ ᱧᱮᱞ ᱫᱟᱲᱮᱭᱟᱠᱚ ᱠᱟᱱᱟ, ᱱᱚᱰᱮ ᱨᱚᱠᱚᱡ ᱢᱮᱱᱟᱜ ᱠᱚᱣᱟ ᱛᱤᱱᱟᱹᱜ ᱢᱟᱨᱟᱝ ᱢᱟᱨᱟᱝ ᱠᱚ᱾ ᱤᱧ ᱢᱟ ᱱᱩᱱᱟᱹᱜ ᱢᱟᱨᱟᱝ ᱢᱟᱨᱟᱝ, ᱱᱩᱠᱩ ᱫᱚᱠᱚ ᱜᱚᱸᱜᱷᱟ ᱠᱟᱱᱟ ᱟᱨ ᱱᱩᱠᱩ ᱫᱚᱠᱚ ᱨᱚᱠᱚᱡ ᱠᱟᱱᱟ᱾ ᱟᱨ ᱱᱚᱰᱮ ᱦᱚᱸ ᱠᱤᱪᱷᱩ ᱨᱚᱠᱚᱡ ᱢᱮᱱᱟᱜ ᱠᱚᱣᱟ᱾ ᱟᱨ ᱱᱚᱛᱮ ᱨᱮ ᱢᱮᱱᱟᱜ ᱠᱚᱣᱟ, ᱧᱮᱞ ᱯᱮ, ᱠᱮᱛᱞᱟ ᱠᱚ᱾ ᱟᱨ ᱱᱚᱰᱮ ᱦᱚᱸ ᱢᱮᱱᱟᱜ ᱠᱚᱣᱟ ᱠᱮᱛᱞᱟ, ᱱᱚᱰᱮ ᱢᱮᱱᱟᱜ ᱠᱚᱣᱟ ᱠᱮᱛᱞᱟ᱾ ᱱᱩᱠᱩ ᱨᱚᱠᱚᱡ ᱵᱚᱭᱦᱟ ᱧᱮᱞ ᱠᱚᱯᱮ ᱛᱤᱱᱟᱹᱜ ᱢᱟᱨᱟᱝ ᱢᱟᱨᱟᱝ ᱟᱠᱚ᱾ ᱢᱤᱫᱴᱟᱝ ᱜᱮ ᱱᱩᱱᱟᱹᱜ ᱢᱟᱨᱟᱝ ᱟᱭ, ᱧᱮᱞᱮ ᱯᱮ, ᱩᱱᱟᱹᱜ ᱢᱟᱨᱟᱝ ᱟᱭ ᱱᱚᱰᱮ᱾ ᱟᱨ ᱱᱚᱰᱮ ᱫᱚ ᱰᱤᱯᱷᱟᱨᱮᱱᱴ ᱠᱟᱭᱤᱱᱰ ᱚᱯᱷ ᱨᱚᱠᱚᱡ ᱟᱨ ᱜᱚᱝᱜᱷᱟ ᱯᱮ ᱧᱮᱞ ᱠᱚᱣᱟ᱾ ᱱᱚᱰᱮ ᱫᱚ ᱢᱮᱱᱩ ᱞᱟᱜᱟᱣ ᱠᱟᱱᱟ, ᱨᱚᱠᱚᱡ ᱜᱚᱝᱜᱷᱟ ᱪᱮᱫ ᱞᱮᱠᱟᱱᱟᱜ ᱟᱭᱴᱮᱢ ᱵᱮᱱᱟᱣ ᱫᱟᱲᱮᱭᱟᱜᱼᱟ ᱯᱮ᱾ ᱱᱚᱰᱮ ᱧᱮᱞ ᱯᱮ, ᱨᱚᱠᱚᱡ ᱟᱨ ᱜᱚᱝᱜᱷᱟ, ᱱᱚᱣᱟ ᱠᱚᱯᱮ ᱚᱰᱟᱨ ᱠᱟᱛᱮ ᱯᱮ ᱡᱚᱢ ᱫᱟᱲᱮᱭᱟᱜᱼᱟ᱾ ᱛᱚ ᱱᱚᱝᱠᱟ ᱠᱤᱪᱷᱩ ᱢᱮᱱᱟᱜᱼᱟ᱾ ଏଠି ଆମ ହିନ୍ଦୁ ଦେବାଦେବୀମାନଙ୍କର ଫଟୋ, କିଛି କିଛି ମୂର୍ତ୍ତି ବିକ୍ରି ହେଉଛି ଏଠି ଦେଖିପାରୁଥିବେ। ଏମିତି କିଛି ଅଛି। ᱢᱟᱨᱠᱮᱴ ᱠᱷᱚᱱᱤᱧ ᱚᱰᱚᱠᱚᱜ ᱠᱟᱱᱟ᱾ ᱱᱚᱝᱠᱟ ᱛᱟᱭᱚᱢ ᱥᱮᱫ ᱨᱮᱯᱮ ᱧᱮᱞᱮᱫᱼᱟ, ᱟᱹᱰᱤ ᱢᱟᱨᱮ ᱴᱟᱭᱤᱯ ᱨᱮᱭᱟᱜ ᱢᱟᱨᱠᱮᱴ ᱛᱟᱦᱮᱸ ᱞᱮᱱᱟ ᱱᱚᱰᱮ᱾ ᱱᱚᱣᱟ ᱫᱚ ᱯᱩᱨᱟᱹ ᱢᱟᱨᱠᱮᱴ ᱠᱟᱱᱟ᱾ ᱟᱨ ᱵᱮᱞᱴ ᱢᱤᱫᱴᱟᱝ ᱠᱤᱨᱤᱧ ᱩᱭᱦᱟᱹᱨ ᱞᱮᱜᱼᱟ, ᱩᱱᱤ ᱢᱮᱛᱟᱫᱤᱧᱟᱭ ᱛᱤᱱᱟᱹᱜ ᱱᱚᱰᱮᱱᱟᱜ ᱯᱩᱭᱥᱟᱹ, 6 ᱞᱟᱠᱷ ᱪᱮ 8 ᱞᱟᱠᱷ, ᱢᱚᱛᱞᱚᱵ ᱦᱩᱭᱩᱜ ᱠᱟᱱᱟ ᱚᱱᱟ ᱫᱚ ᱛᱤᱱ ᱪᱷᱚ, ᱪᱷᱚ ᱢᱟᱱᱮ 2000 ᱴᱟᱠᱟ᱾ ᱛᱚ ᱢᱮᱱ ᱠᱮᱫᱟᱹᱧ ᱵᱟᱝᱟ, ᱵᱟᱹᱧ ᱦᱟᱛᱟᱣᱟ᱾ ᱱᱚᱣᱟ ᱠᱚᱨᱮ ᱠᱤᱪᱷᱩ ᱠᱤᱪᱷᱩ ᱴᱨᱟᱰᱤᱥᱚᱱᱟᱞ ᱰᱨᱮᱥ ᱠᱚ ᱟᱹᱠᱷᱨᱤᱧᱮᱜᱼᱟ, ᱱᱚᱝᱠᱟ ᱴᱤ ᱥᱟᱨᱴ ᱠᱚ ᱦᱟᱛᱟᱣ ᱫᱟᱲᱮᱭᱟᱜᱼᱟ ᱯᱮ᱾ ᱛᱚ ᱱᱚᱰᱮ ᱠᱷᱚᱱ ᱤᱧ ᱫᱚ ᱱᱤᱛᱚᱝ ᱤᱧ ᱨᱩᱣᱟᱹᱲᱟ᱾ ᱤᱧ ᱢᱟ ᱩᱱᱟᱹᱜ ᱰᱷᱮᱨ ᱫᱤᱥᱚᱢᱤᱧ ᱫᱟᱬᱟᱱ ᱠᱟᱱᱟ, ᱡᱟᱦᱟᱸ ᱠᱷᱚᱱ ᱜᱮ ᱦᱟᱛᱟᱣ ᱦᱩᱭᱩᱜᱼᱟ ᱡᱟᱦᱟᱱᱟᱜ ᱡᱤᱱᱤᱥ ᱠᱚᱜᱮ᱾ ᱱᱚᱣᱟ ᱠᱚ ᱡᱤᱱᱤᱥ ᱧᱮᱞ ᱧᱮᱞ ᱛᱮ ᱤᱧ ᱫᱚ ᱤᱭᱟᱹ ᱪᱟᱵᱟ ᱟᱠᱟᱱᱟᱹᱧ, ᱯᱟᱹᱨᱠᱟᱹᱣ ᱪᱟᱵᱟ ᱟᱠᱟᱱᱟᱹᱧ᱾ ᱟᱨ ᱩᱱᱟᱹᱜ ᱮᱠᱥᱯᱮᱱᱥᱤᱵᱷ ᱮᱢ ᱠᱟᱛᱮ ᱵᱟᱹᱧ ᱦᱟᱛᱟᱣᱟ ᱡᱟᱦᱟᱸ ᱡᱤᱱᱤᱥ ᱫᱚ ᱤᱱᱰᱤᱭᱟ ᱨᱮ 200 ᱴᱟᱠᱟ, 100 ᱴᱟᱠᱟ ᱨᱮ ᱧᱟᱢᱚᱜᱼᱟ᱾ ᱛᱚ ᱪᱚᱞᱚ᱾ ᱡᱟᱦᱟᱸ ᱵᱤᱞᱰᱤᱝ ᱯᱮ ᱧᱮᱞᱮᱜᱼᱟ, ᱱᱚᱰᱮ ᱫᱚ ᱪᱚᱴ ᱠᱷᱚᱱ ᱞᱟᱛᱟᱨ ᱫᱷᱟᱹᱵᱤᱡ ᱯᱮ ᱧᱮᱞᱟ ᱠᱷᱟᱹᱞᱤ ᱠᱮᱯᱷᱮ ᱜᱮ ᱛᱟᱦᱮᱸ ᱠᱚᱜᱼᱟ᱾ ᱜᱚᱴᱟ ᱯᱟᱲᱟ ᱯᱮ ᱧᱮᱞᱟ ᱠᱮᱯᱷᱮ ᱜᱮᱯᱮ ᱯᱟᱲᱦᱟᱣ ᱧᱟᱢᱟ᱾ ᱧᱮᱞ ᱯᱮ, ᱡᱚᱛᱚ ᱜᱮ ᱠᱮᱯᱷᱮ ᱢᱮᱱᱟᱜᱼᱟ᱾ ᱱᱚᱣᱟ ᱫᱚ ᱠᱮᱯᱷᱮ ᱟᱯᱟᱨᱴᱢᱮᱱᱴ ᱠᱚ ᱢᱮᱛᱟᱜᱟᱜᱼᱟ᱾ ᱱᱚᱣᱟ ᱫᱚ ᱴᱳᱴᱟᱞ ᱵᱤᱞᱰᱤᱝ ᱠᱮᱯᱷᱮ ᱥᱩᱢᱩᱝ ᱜᱮ ᱢᱮᱱᱟᱜᱼᱟ ᱱᱚᱣᱟ ᱨᱮᱫᱚ᱾ ᱟᱨ ᱟᱨᱟᱣᱩᱱᱰ ᱮᱨᱤᱭᱟ ᱱᱚᱰᱮ ᱢᱤᱫᱴᱟᱝ ᱤᱱᱴᱟᱨᱮᱥᱴᱤᱝ ᱵᱚᱭᱦᱟ ᱵᱮᱞᱩᱱ ᱮ ᱟᱹᱠᱷᱨᱤᱧᱮᱜᱼᱟ ᱱᱚᱰᱮ᱾ ᱟᱨ ᱱᱚᱝᱠᱟ ᱠᱤᱪᱷᱩ ᱠᱤᱪᱷᱩ ᱦᱚᱲ ᱱᱚᱰᱮ ᱦᱚᱸ ᱫᱟᱬᱟᱱ ᱠᱚ ᱦᱮᱡ ᱟᱠᱟᱱᱟ᱾ ᱟᱨ ᱱᱟᱛᱮ ᱨᱮᱦᱚᱸ ᱟᱹᱰᱤ ᱤᱱᱴᱟᱨᱮᱥᱴᱤᱝ ᱯᱞᱮᱥ ᱢᱮᱱᱟᱜᱼᱟ, ᱱᱚᱣᱟ ᱥᱴᱨᱤᱴ ᱡᱟᱦᱟᱸ ᱢᱮᱱᱟᱜᱼᱟ ᱯᱮ ᱧᱮᱞ ᱮᱫᱟ᱾ ᱛᱚ ᱵᱚᱭᱦᱟ, ᱛᱟᱭᱚᱢ ᱥᱮᱫ ᱨᱮ ᱛᱟᱦᱮᱸ ᱞᱮᱱᱟ ᱱᱚᱣᱟ ᱫᱚ ᱠᱮᱯᱷᱮ ᱟᱯᱟᱨᱴᱢᱮᱱᱴ᱾ ᱟᱨ ᱮᱠᱪᱩᱭᱮᱞᱤ ᱡᱟᱦᱟᱸ ᱵᱷᱤᱭᱮᱛᱱᱟᱢ ᱢᱮᱱᱟᱜᱼᱟ, ᱱᱚᱰᱮ ᱫᱚ ᱟᱹᱰᱤ ᱰᱷᱮᱨ ᱠᱮᱯᱷᱮ ᱯᱮ ᱧᱮᱞ ᱧᱟᱢᱟ᱾ ᱡᱟᱦᱟᱸ ᱞᱮᱠᱟ ᱱᱚᱣᱟ ᱯᱟᱥᱴᱟ ᱨᱮ ᱵᱤᱞᱰᱤᱝ ᱢᱮᱱᱟᱜᱼᱟ, ᱱᱚᱣᱟ ᱠᱚ ᱡᱚᱛᱚ ᱮᱠᱪᱩᱭᱮᱞᱤ ᱠᱮᱯᱷᱮ ᱥᱩᱢᱩᱝ ᱜᱮ ᱢᱮᱱᱟᱜᱼᱟ᱾ ᱱᱚᱛᱮ ᱨᱮᱦᱚᱸ, ᱢᱟᱱᱮ ᱡᱟᱦᱟᱸ ᱵᱤᱞᱰᱤᱝ ᱜᱮ ᱢᱮᱱᱟᱜᱼᱟ, ᱚᱱᱟ ᱵᱷᱤᱛᱤᱨ ᱨᱮ, ᱢᱟᱱᱮ ᱱᱚᱰᱮ ᱡᱟᱦᱟᱸ ᱛᱤᱱᱟᱹᱜ ᱜᱮ ᱵᱤᱞᱰᱤᱝ ᱯᱮ ᱧᱮᱞᱟ, ᱚᱱᱟ ᱵᱷᱤᱛᱤᱨ ᱨᱮ ᱢᱤᱫᱴᱟᱝ ᱵᱟᱨᱭᱟ, ᱢᱤᱫᱴᱟᱝ ᱵᱟᱨᱭᱟ ᱠᱮᱯᱷᱮ ᱫᱚ ᱛᱟᱦᱮᱸ ᱠᱚᱜ ᱜᱮᱭᱟ᱾ ᱥᱤᱴᱤ ᱚᱯᱷ ᱠᱮᱯᱷᱮ ᱦᱚᱸᱠᱚ ᱢᱮᱛᱟᱜᱼᱟ᱾ ᱦᱟᱞᱟᱸᱠᱤ ᱥᱟᱝᱜᱟᱭ ᱨᱮ ᱡᱚᱛᱚ ᱠᱷᱚᱱ ᱡᱟᱹᱥᱛᱤ ᱥᱟᱝᱜᱟᱭ ᱥᱤᱴᱤ ᱨᱮ ᱠᱮᱯᱷᱮ ᱫᱚ ᱢᱮᱱᱟᱜᱼᱟ, ᱢᱮᱱᱠᱷᱟᱱ ᱮᱨᱤᱭᱟ ᱣᱟᱭᱤᱡ ᱫᱚ ᱯᱮ ᱧᱮᱞᱟ, ᱱᱚᱰᱮ ᱫᱚ ᱟᱹᱰᱤ ᱦᱩᱰᱤᱧ ᱦᱩᱰᱤᱧ ᱥᱤᱴᱤ ᱠᱟᱱᱟ, ᱢᱮᱱᱠᱷᱟᱱ ᱟᱹᱰᱤ ᱰᱷᱮᱨ ᱠᱮᱯᱷᱮ ᱡᱚᱛᱚ ᱵᱤᱞᱰᱤᱝ ᱨᱮᱜᱮ᱾ ᱟᱨ ᱠᱚᱯᱷᱤ ᱦᱚᱸ ᱡᱟᱦᱟᱸ ᱣᱟᱨᱞᱰ ᱨᱮ ᱥᱮᱠᱮᱱᱰ ᱱᱚᱢᱵᱚᱨ ᱨᱮ ᱵᱷᱤᱭᱮᱛᱱᱟᱢ ᱢᱮᱱᱟᱭᱟ ᱠᱚᱯᱷᱤ ᱯᱨᱚᱰᱟᱠᱥᱚᱱ ᱨᱮ᱾ ᱟᱨ ᱡᱚᱛᱚ ᱠᱷᱚᱱ ᱡᱟᱹᱥᱛᱤ ᱠᱚᱯᱷᱤ ᱱᱚᱰᱮ ᱧᱟᱢᱚᱜᱼᱟ, ᱰᱤᱯᱷᱟᱨᱮᱱᱴ ᱠᱟᱭᱤᱱᱰ ᱚᱯᱷ ᱠᱳᱠᱳᱱᱟᱴ ᱠᱚᱯᱷᱤ, ᱦᱟᱱᱟ ᱠᱚᱯᱷᱤ, ᱱᱟᱣᱟ ᱠᱚᱯᱷᱤ᱾ ᱟᱨ ᱱᱚᱰᱮ ᱢᱤᱫᱴᱟᱝ ᱮᱱᱤᱢᱮᱞ ᱢᱮᱱᱟᱭᱟ, ᱡᱟᱦᱟᱸᱭᱟᱜ ᱴᱚᱭᱞᱮᱴ ᱛᱮ, ᱤᱡ ᱛᱮ ᱮᱠᱪᱩᱭᱮᱞᱤ ᱠᱚᱯᱷᱤ ᱠᱚ ᱵᱮᱱᱟᱣᱟ᱾ ᱚᱱᱟ ᱦᱚᱸ ᱢᱤᱫᱴᱟᱝ ᱯᱨᱚᱥᱮᱥ ᱢᱮᱱᱟᱜᱼᱟ, ᱠᱚᱯᱷᱤ ᱨᱮᱭᱟᱜ ᱡᱟᱝ ᱠᱚ ᱡᱚᱢ ᱦᱚᱪᱚᱭᱮᱭᱟ, ᱛᱟᱨᱯᱚᱨᱮ ᱩᱱᱤ ᱴᱚᱭᱞᱮᱴᱟ, ᱛᱟᱨᱯᱚᱨᱮ ᱚᱱᱟ ᱟᱹᱨᱩᱵ ᱥᱟᱯᱷᱟ ᱠᱟᱛᱮ ᱠᱚᱯᱷᱤ ᱠᱚ ᱵᱮᱱᱟᱣᱟ, ᱚᱱᱠᱟ ᱦᱚᱸ ᱢᱮᱱᱟᱜᱼᱟ᱾ ᱚᱱᱟ ᱥᱟᱶᱛᱮ ᱱᱚᱰᱮ ᱟᱨ ᱢᱤᱫᱴᱟᱝ ᱱᱟᱣᱟ ᱡᱤᱱᱤᱥᱤᱧ ᱧᱮᱞ ᱠᱮᱜᱼᱟ ᱠᱤ ᱱᱚᱰᱮᱱ ᱠᱚ ᱦᱚᱲ ᱫᱚ ᱥᱤᱛᱩᱝ ᱨᱮᱦᱚᱸ ᱩᱭᱩ ᱠᱟᱛᱮ ᱠᱚ ᱫᱟᱬᱟᱱᱟ, ᱡᱮᱠᱮᱴ ᱠᱚ ᱦᱚᱨᱚᱜ ᱠᱟᱜᱼᱟ ᱟᱨ ᱥᱩᱭᱮᱴᱟᱨ ᱠᱚ ᱦᱚᱨᱚᱜ ᱠᱟᱜᱼᱟ, ᱢᱮᱫᱦᱟ ᱠᱚ ᱮᱥᱮᱫ ᱠᱚᱜᱼᱟ ᱯᱩᱨᱟᱹ᱾ ᱪᱮᱫᱟᱜ ᱥᱮ ᱱᱚᱰᱮᱱᱟᱜ ᱠᱟᱞᱪᱟᱨ ᱢᱮᱱᱟᱜᱼᱟ, ᱱᱩᱠᱩ ᱫᱚ ᱪᱟᱭᱱᱤᱡᱽ ᱥᱮ ᱟᱨ ᱠᱳᱨᱤᱭᱟᱱ ᱠᱚ ᱠᱚᱯᱤ ᱠᱚᱣᱟ, ᱢᱟᱱᱮ ᱯᱷᱚᱞᱳ ᱠᱚᱣᱟ ᱠᱚ ᱠᱤ ᱡᱟᱦᱟᱸᱭ ᱫᱷᱚᱨᱚ ᱦᱮᱸᱫᱮ ᱜᱮᱭᱟ, ᱰᱟᱨᱠ ᱥᱠᱤᱱ ᱜᱮᱭᱟ, ᱩᱱᱤ ᱫᱚ ᱮᱠᱪᱩᱭᱮᱞᱤ ᱵᱟᱭ ᱨᱤᱪᱟᱭᱟ, ᱵᱟᱭ ᱠᱤᱥᱟᱹᱬᱟ ᱟᱨ ᱨᱮᱸᱜᱮᱡ ᱜᱮᱭᱟᱭ, ᱠᱟᱹᱢᱤ ᱜᱮᱭᱟᱭ᱾ ᱚᱱᱟ ᱠᱷᱟᱹᱛᱤᱨ ᱱᱚᱰᱮᱱ ᱠᱚ ᱡᱟᱦᱟᱸᱭ ᱜᱚᱜᱚ ᱦᱚᱲ ᱢᱮᱱᱟᱜ ᱠᱚᱣᱟ, ᱟᱭᱳ ᱦᱚᱲ ᱢᱮᱱᱟᱜ ᱠᱚᱣᱟ, ᱩᱱᱠᱩ ᱨᱮᱱ ᱜᱤᱫᱽᱨᱟᱹ ᱞᱮᱛᱟᱲ ᱜᱮ ᱩᱭᱩ ᱯᱚᱴᱚᱢ ᱠᱟᱛᱮ ᱠᱚ ᱵᱷᱮᱡᱟ ᱠᱚᱣᱟ᱾ ᱤᱧ ᱥᱟᱢᱟᱝ ᱨᱮᱦᱚᱸ ᱟᱹᱰᱤ ᱜᱟᱱ ᱦᱚᱲ ᱱᱚᱰᱮ ᱠᱚ ᱫᱟᱬᱟᱱ ᱠᱟᱱᱟ, ᱡᱟᱦᱟᱸᱭ ᱫᱚ ᱮᱠᱪᱩᱭᱮᱞᱤ ᱥᱩᱭᱮᱴᱟᱨ ᱠᱚ ᱦᱚᱨᱚᱜ ᱟᱠᱟᱫᱟ ᱟᱨ ᱥᱩᱭᱮᱴᱟᱨ ᱦᱚᱨᱚᱜ ᱠᱟᱛᱮ ᱜᱮᱠᱚ ᱫᱟᱬᱟᱱᱟ, ᱛᱟᱠᱤ ᱟᱠᱚᱣᱟᱜ ᱡᱟᱦᱟᱸ ᱥᱠᱤᱱ ᱢᱮᱱᱟᱜᱼᱟ ᱚᱱᱟ ᱮᱥᱮᱞ ᱜᱮ ᱛᱟᱦᱮᱱ ᱢᱟ᱾ ᱟᱨ ᱮᱥᱮᱞ ᱠᱟᱛᱮ ᱦᱚᱸ ᱟᱨᱦᱚᱸ ᱯᱟᱣᱰᱟᱨ ᱢᱮᱥᱟ ᱠᱟᱛᱮ ᱟᱨᱦᱚᱸ ᱠᱚ ᱮᱥᱮᱞᱚᱜᱼᱟ ᱞᱟᱜᱟᱣ ᱠᱟᱛᱮ᱾ ᱮᱥᱮᱞ ᱫᱚ ᱢᱤᱫᱴᱟᱝ ᱟᱠᱚᱣᱟᱜ ᱠᱟᱞᱪᱟᱨ ᱠᱟᱱᱟ, ᱵᱩᱡᱷᱟᱹᱣ, ᱚᱱᱠᱟ ᱢᱮᱱᱟᱜᱼᱟ᱾ ᱛᱚ ᱛᱟᱭᱚᱢ ᱥᱮᱫ ᱨᱮ ᱛᱟᱦᱮᱸ ᱞᱮᱱᱟ ᱠᱮᱯᱷᱮ ᱵᱤᱞᱰᱤᱝ, ᱡᱟᱦᱟᱸ ᱤᱭᱟᱹ ᱢᱮᱱᱟᱜᱼᱟ, ᱟᱯᱟᱨᱴᱢᱮᱱᱴ, ᱟᱨ ᱱᱚᱛᱮ ᱨᱮ ᱱᱚᱝᱠᱟ ᱥᱴᱨᱤᱴ ᱢᱮᱱᱟᱜᱼᱟ, ᱱᱚᱣᱟ ᱠᱚᱨᱮ ᱦᱚᱸ ᱟᱭᱢᱟ ᱰᱷᱮᱨ ᱠᱮᱯᱷᱮ ᱢᱮᱱᱟᱜᱼᱟ ᱵᱚᱭᱦᱟ᱾ ᱵᱟᱥ ᱥᱮᱱᱚᱜ ᱠᱟᱱᱟ, ᱥᱤᱴᱤ ᱴᱩᱨ ᱵᱟᱥ, ᱱᱚᱣᱟ ᱛᱮᱦᱚᱸ ᱟᱯᱮ ᱯᱮ ᱫᱟᱬᱟ ᱫᱟᱲᱮᱭᱟᱜᱼᱟ, ᱯᱩᱨᱟᱹ ᱥᱤᱴᱤ ᱫᱟᱬᱟ ᱦᱚᱪᱚ ᱯᱮᱭᱟ᱾ ᱵᱷᱤᱭᱮᱛᱱᱟᱢ ᱨᱮᱱ ᱡᱟᱦᱟᱸ ᱯᱩᱞᱤᱥ ᱢᱮᱱᱟᱜ ᱠᱚᱣᱟ, ᱩᱱᱠᱩ ᱫᱚ ᱱᱚᱝᱠᱟᱱ ᱰᱨᱮᱥ ᱠᱚ ᱦᱚᱨᱚᱜᱟ, ᱟᱨ ᱱᱚᱛᱮ ᱨᱮᱫᱚ ᱴᱨᱟᱰᱤᱥᱚᱱᱟᱞ ᱰᱨᱮᱥ ᱡᱟᱦᱟᱸ ᱢᱮᱱᱟᱜᱼᱟ, ᱟᱨᱟᱜᱟᱜ ᱠᱚ ᱦᱚᱨᱚᱜ ᱟᱠᱟᱫᱟ᱾ ᱟᱨ ᱱᱚᱛᱮ ᱨᱮ ᱧᱮᱞ ᱯᱮ, ᱱᱚᱰᱮ ᱦᱚᱸ ᱢᱤᱫᱴᱟᱝ ᱯᱩᱞᱤᱥ ᱢᱮᱱᱟᱭᱟ, ᱱᱚᱝᱠᱟ ᱰᱨᱮᱥ ᱮ ᱦᱚᱨᱚᱜ ᱟᱠᱟᱫᱟ, ᱦᱟᱱᱛᱮ ᱨᱮᱦᱚᱸ ᱢᱤᱫᱴᱟᱝ ᱯᱩᱞᱤᱥ ᱢᱮᱱᱟᱭᱟ᱾ ᱛᱚ ᱱᱩᱠᱩ ᱫᱚ ᱡᱚᱛᱚ ᱵᱷᱤᱭᱮᱛᱱᱟᱢ ᱨᱮᱱ ᱯᱩᱞᱤᱥ ᱠᱟᱱᱟ ᱠᱚ᱾ ᱱᱚᱛᱮ ᱨᱮᱦᱚᱸ ᱠᱤᱪᱷᱩ ᱱᱚᱝᱠᱟ ᱥᱴᱨᱤᱴ ᱢᱮᱱᱟᱜᱼᱟ, ᱟᱨ ᱱᱚᱰᱮ ᱦᱚᱞᱟ ᱫᱟᱠᱟ ᱡᱚᱢᱤᱧ ᱦᱮᱡ ᱞᱮᱱᱟ ᱱᱚᱣᱟ ᱦᱳᱴᱮᱞ ᱛᱮ᱾ ᱟᱨ ᱤᱱᱴᱟᱨᱮᱥᱴᱤᱝ ᱢᱤᱫᱴᱟᱝ ᱡᱤᱱᱤᱥ ᱦᱩᱭᱮᱱᱟ ᱤᱧ ᱥᱟᱞᱟᱜ᱾ ᱮᱠᱪᱩᱭᱮᱞᱤ ᱫᱟᱠᱟ, ᱤᱧ ᱢᱟ ᱟᱪᱟᱨᱤᱧ ᱟᱹᱜᱩ ᱛᱟᱨᱟ ᱞᱮᱜᱼᱟ, ᱛᱚ ᱫᱟᱠᱟᱧ ᱠᱚᱭ ᱠᱮᱫᱮᱭᱟ᱾ ᱚᱸᱰᱮ ᱢᱤᱫᱴᱟᱝ ᱠᱩᱲᱤ, ᱵᱟᱨᱭᱟ ᱠᱩᱲᱤ ᱠᱤᱱ ᱛᱟᱦᱮᱸ ᱞᱮᱱᱟ, ᱢᱤᱫᱴᱟᱝ ᱜᱚᱜᱚ ᱦᱚᱲᱮ ᱛᱟᱦᱮᱸ ᱞᱮᱱᱟ᱾ ᱟᱫᱚ ᱫᱟᱠᱟᱧ ᱠᱚᱭ ᱠᱮᱫ ᱠᱚᱣᱟ, ᱟᱫᱚ ᱫᱟᱠᱟ ᱥᱩᱢᱩᱝ ᱠᱚ ᱮᱢᱟᱫᱤᱧᱟ, ᱱᱚᱰᱮ ᱡᱟᱦᱟᱸ ᱨᱟᱭᱤᱥ ᱧᱟᱢᱚᱜᱼᱟ᱾ ᱟᱫᱚ ᱡᱚᱢ ᱦᱩᱭ ᱠᱮᱜᱼᱟᱹᱧ, ᱫᱟᱜ ᱠᱚᱠᱚ ᱮᱢᱟᱫᱤᱧᱟ᱾ ᱛᱟᱨᱯᱚᱨᱮ ᱯᱩᱭᱥᱟᱹ ᱮᱢᱤᱧ ᱥᱮᱱ ᱮᱱᱟ, ᱠᱩᱞᱤ ᱠᱮᱫ ᱠᱚᱣᱟᱧ ᱛᱤᱱᱟᱹᱜ ᱦᱩᱭᱱᱟ, ᱢᱮᱱᱟ ᱠᱚ ᱵᱟᱝᱟ ᱵᱟᱞᱮ ᱤᱫᱤᱭᱟ᱾ ᱛᱟᱨᱯᱚᱨᱮᱧ ᱢᱮᱛᱟ ᱠᱚ ᱠᱟᱱᱟ, ᱤᱧ ᱢᱟ ᱥᱚᱠ, ᱢᱮᱛᱟ ᱠᱚ ᱠᱟᱹᱱᱟᱹᱧ ᱪᱮᱫᱟᱜ ᱵᱟᱯᱮ ᱤᱫᱤᱭᱟ, ᱤᱫᱤ ᱯᱮ᱾ ᱵᱟᱝᱟ ᱟᱢ ᱫᱚ ᱴᱩᱨᱤᱥᱴ ᱠᱟᱱᱟᱢ ᱟᱨ ᱫᱟᱠᱟ ᱥᱩᱢᱩᱝ ᱜᱮᱢ ᱡᱚᱢ ᱟᱠᱟᱫ, ᱩᱛᱩ ᱦᱚᱸ ᱛᱟᱞᱮ ᱵᱟᱢ ᱡᱚᱢ ᱞᱮᱜᱼᱟ, ᱪᱮᱫᱟᱜ ᱯᱩᱭᱥᱟᱹ ᱞᱮ ᱤᱫᱤᱭᱟ? ᱛᱚ ᱮᱱᱛᱮ ᱨᱮᱦᱚᱸ ᱤᱫᱤ ᱯᱮ, ᱟᱯᱮᱭᱟᱜ ᱫᱟᱠᱟ ᱠᱟᱱᱟ, ᱪᱮᱫ ᱞᱮᱠᱟ ᱨᱮ ᱡᱚᱢᱟ? ᱟᱹᱰᱤ ᱜᱷᱟᱹᱲᱤᱡ 10 ᱢᱤᱱᱤᱴ ᱜᱟᱱᱤᱧ ᱢᱮᱛᱟᱫ ᱠᱚᱣᱟ, ᱮᱱᱛᱮ ᱨᱮᱦᱚᱸ ᱵᱟᱠᱚ ᱤᱫᱤ ᱞᱮᱜᱼᱟ᱾ ᱟᱨ ᱛᱚ ᱱᱚᱣᱟ ᱢᱤᱫᱴᱟᱝ ᱤᱧ ᱵᱟᱠᱷᱨᱟ ᱢᱟᱱᱮ ᱯᱚᱡᱤᱴᱤᱵᱷ ᱡᱤᱱᱤᱥ ᱡᱟᱦᱟᱸ ᱢᱮᱱᱟᱜᱼᱟ ᱚᱱᱟ ᱠᱟᱱᱴᱨᱤ ᱵᱟᱵᱚᱫ ᱛᱮᱧ ᱥᱮᱭᱟᱨ ᱜᱮᱭᱟ᱾ ᱚᱱᱟ ᱥᱟᱶᱛᱮ ᱱᱚᱰᱮᱱᱟᱜ ᱱᱳᱴ ᱢᱟ ᱟᱹᱰᱤ ᱟᱭᱢᱟ ᱜᱮᱭᱟ, ᱢᱟᱱᱮ 50,000, 1 ᱞᱟᱠᱷ, 2 ᱞᱟᱠᱷ, 3 ᱞᱟᱠᱷ ᱚᱱᱠᱟᱱᱟᱜ ᱱᱳᱴ ᱛᱟᱦᱮᱱᱟ, 5 ᱞᱟᱠᱷ᱾ ᱛᱚ 5 ᱞᱟᱠᱷ ᱱᱳᱴ ᱢᱤᱫ ᱦᱚᱲ ᱚᱱᱟ ᱦᱳᱴᱮᱞ ᱨᱮ ᱵᱷᱩᱞ ᱛᱤᱧ ᱮᱢᱟᱫᱮ ᱛᱟᱦᱮᱸᱫ, ᱩᱱᱤ ᱦᱚᱸ ᱮᱢ ᱨᱩᱣᱟᱹᱲᱟᱫ ᱫᱤᱧᱟ ᱯᱩᱭᱥᱟᱹ, ᱢᱤᱛᱟᱹᱧ ᱠᱟᱱᱟ ᱵᱷᱩᱞ ᱛᱮ 5 ᱞᱟᱠᱷ ᱴᱟᱠᱟᱢ ᱮᱢᱟ ᱠᱟᱣᱟᱫ ᱫᱤᱧᱟ, ᱛᱚ ᱱᱚᱣᱟ ᱫᱚ ᱤᱫᱤ ᱨᱩᱣᱟᱹᱲ ᱢᱮ᱾ ᱱᱚᱝᱠᱟ ᱠᱩᱢᱵᱽᱲᱩ ᱦᱚᱲ ᱠᱷᱟᱱ ᱫᱚ ᱦᱩᱱᱟᱹᱝ 5 ᱞᱟᱠᱷ ᱴᱟᱠᱟ ᱤᱫᱤ ᱠᱮᱭᱟ ᱦᱩᱱᱟᱹᱝ, ᱱᱚᱰᱮᱱᱟᱜ ᱡᱟᱦᱟᱸ ᱯᱩᱭᱥᱟᱹ ᱢᱮᱱᱟᱜᱼᱟ, 5 ᱞᱟᱠᱷ ᱢᱟᱱᱮ ᱚᱞᱢᱳᱥᱴ 1700-1800 ᱴᱟᱠᱟ ᱦᱩᱭᱩᱜ ᱠᱟᱱᱟ᱾ ᱛᱚ ᱚᱱᱟ ᱵᱟᱨᱭᱟ ᱵᱮᱥ ᱮᱠᱥᱯᱤᱨᱤᱭᱮᱱᱥ ᱛᱟᱦᱮᱸ ᱞᱮᱱᱟ᱾ ᱟᱨ ᱱᱤᱛᱚᱝ ᱱᱚᱛᱮ ᱵᱚᱱ ᱛᱟᱲᱟᱢ ᱤᱫᱤᱭᱮᱫᱼᱟ, ᱧᱮᱞᱮᱫᱼᱟ ᱵᱚᱱ ᱢᱟᱲᱟᱝ ᱥᱮᱫ ᱪᱮᱫ ᱠᱚ ᱱᱟᱜ ᱵᱚᱱ ᱧᱮᱞ ᱧᱟᱢᱮᱫᱼᱟ᱾ ᱟᱨ ᱚᱱᱠᱟ ᱜᱮ ᱪᱚᱞᱚ, ᱱᱩᱭ ᱥᱟᱞᱟ ᱥᱮᱛᱟᱭ ᱞᱟᱜᱟᱭᱤᱧ ᱠᱟᱱᱟ ᱱᱚᱰᱮ ᱠᱷᱚᱱ᱾ ᱢᱤᱫ ᱫᱷᱟᱣ ᱢᱟ ᱜᱮᱨ ᱞᱤᱫᱤᱧ ᱜᱮᱭᱟ ᱢᱤᱫᱴᱟᱝ ᱥᱮᱛᱟ ᱛᱷᱟᱭᱞᱮᱱᱰ ᱨᱮ᱾ ᱧᱮᱞ ᱯᱮ ᱚᱠᱟ ᱞᱮᱠᱟᱭ ᱥᱮᱱᱚᱜ ᱠᱟᱱᱟ᱾ ᱥᱮᱱᱚᱜ ᱢᱮ, ᱥᱮᱱᱚᱜ ᱢᱮ, ᱥᱮᱱᱚᱜ ᱢᱮ᱾ ᱢᱤᱫᱴᱟᱝ ᱤᱱᱴᱟᱨᱮᱥᱴᱤᱝ ᱫᱚᱠᱟᱱ ᱛᱤᱧ ᱦᱮᱡ ᱟᱠᱟᱱᱟ, ᱡᱟᱦᱟᱸ ᱴᱷᱮᱱ ᱫᱚ ᱠᱷᱤᱡᱩᱨ ᱥᱟᱠᱟᱢ ᱟᱨ ᱢᱟᱫ ᱛᱮ ᱟᱹᱰᱤ ᱤᱱᱴᱟᱨᱮᱥᱴᱤᱝ ᱡᱤᱱᱤᱥ ᱠᱚ ᱵᱮᱱᱟᱣ ᱟᱠᱟᱫᱟ᱾ ᱧᱮᱞ ᱫᱟᱲᱮᱭᱟᱜ ᱠᱟᱱᱟ ᱯᱮ, ᱱᱚᱣᱟ ᱠᱚ ᱡᱚᱛᱚ ᱢᱟᱫ ᱛᱮᱠᱚ ᱵᱮᱱᱟᱣ ᱟᱠᱟᱫᱟ᱾ ᱱᱚᱰᱮ ᱡᱚᱱᱚᱜ ᱪᱮᱫ ᱞᱮᱠᱟ ᱠᱚ ᱵᱮᱱᱟᱣ ᱟᱠᱟᱫᱟ ᱧᱮᱞ ᱯᱮ᱾ ᱟᱨᱦᱚᱸ ᱟᱹᱰᱤ ᱤᱱᱴᱟᱨᱮᱥᱴᱤᱝ ᱡᱤᱱᱤᱥ ᱟᱹᱠᱷᱨᱤᱧᱚᱜ ᱠᱟᱱᱟ ᱱᱚᱰᱮ, ᱡᱷᱤᱸᱜᱟᱹ ᱪᱚᱯᱟ ᱦᱚᱸ ᱟᱹᱠᱷᱨᱤᱧᱚᱜ ᱠᱟᱱᱟ᱾ ᱟᱨ ᱱᱚᱣᱟ ᱢᱟᱫ ᱛᱮᱭᱟᱜ ᱵᱮᱜᱽ ᱠᱚᱠᱚ ᱵᱮᱱᱟᱣ ᱟᱠᱟᱫᱟ, ᱱᱚᱣᱟ ᱠᱚ ᱪᱮᱫ ᱥᱟᱢᱟᱱ ᱫᱚᱦᱚ ᱵᱟᱠᱷᱨᱟ ᱪᱚ᱾ ᱱᱚᱰᱮ ᱧᱮᱞ ᱯᱮ ᱛᱤᱱᱟᱹᱜ ᱤᱱᱴᱟᱨᱮᱥᱴᱤᱝ ᱵᱮᱜᱽ ᱠᱚ ᱵᱮᱱᱟᱣ ᱟᱠᱟᱫᱟ᱾ ᱟᱵᱚ ᱫᱤᱥᱚᱢ ᱨᱮᱢᱟ ᱱᱚᱝᱠᱟ ᱵᱮᱱᱟᱣ ᱠᱟᱛᱮ ᱵᱟᱠᱚ ᱟᱹᱠᱷᱨᱤᱧᱟ, ᱢᱮᱱᱠᱷᱟᱱ ᱱᱚᱰᱮ ᱫᱚ ᱟᱹᱰᱤ ᱮᱠᱥᱯᱮᱱᱥᱤᱵᱷ ᱛᱮ ᱱᱚᱣᱟ ᱠᱚᱠᱚ ᱟᱹᱠᱷᱨᱤᱧᱮᱜᱼᱟ᱾ ᱱᱚᱣᱟ ᱠᱚ ᱡᱚᱛᱚᱣᱟᱜ ᱱᱚᱝᱠᱟ ᱠᱤᱪᱷᱩ ᱫᱚᱠᱟᱱ ᱢᱮᱱᱟᱜᱼᱟ᱾ ᱟᱨ ᱱᱚᱰᱮᱱ ᱠᱚ ᱦᱚᱲ ᱟᱹᱰᱤ ᱟᱭᱢᱟ ᱠᱚ ᱠᱟᱹᱢᱤ ᱜᱮᱭᱟ, ᱧᱮᱞ ᱫᱟᱲᱮᱭᱟᱜ ᱠᱟᱱᱟ ᱯᱮ᱾ ᱱᱩᱭ ᱠᱤᱪᱷᱩ ᱠᱤᱪᱷᱩ ᱯᱞᱟᱥᱴᱤᱠ ᱠᱚ ᱦᱟᱱᱟ ᱱᱟᱣᱟ ᱠᱚ ᱱᱚᱣᱟᱛᱮ ᱠᱟᱞᱮᱠᱴ ᱠᱟᱛᱮ ᱤᱫᱤ ᱠᱟᱛᱮ ᱟᱹᱠᱷᱨᱤᱧᱟ ᱱᱟᱦᱟᱜ, ᱧᱮᱞᱮᱫᱼᱟ ᱯᱮ᱾ ᱱᱚᱝᱠᱟ ᱜᱟᱹᱰᱤ ᱛᱟᱭ ᱢᱮᱱᱟᱜᱼᱟ ᱟᱨ ᱤᱫᱤ ᱠᱟᱛᱮ ᱥᱮᱱ ᱮᱱᱟᱭ, ᱧᱮᱞ ᱯᱮ ᱡᱚᱛᱚᱣᱟᱜ᱾ ᱡᱟᱦᱟᱸ ᱱᱚᱣᱟ ᱦᱚᱨ ᱯᱮ ᱧᱮᱞᱮᱜᱼᱟ, ᱱᱚᱣᱟ ᱫᱚ ᱠᱮᱵᱚᱞ ᱢᱚᱴᱚᱨ ᱥᱟᱭᱠᱮᱞ ᱱᱚᱛᱮ ᱥᱮᱱᱚᱜᱼᱟ, ᱟᱨ ᱦᱟᱱᱟ ᱯᱟᱥᱴᱟ ᱨᱮᱦᱚᱸ ᱢᱚᱴᱚᱨ ᱥᱟᱭᱠᱮᱞ ᱦᱟᱱᱛᱮ ᱥᱮᱱᱚᱜ ᱠᱟᱱᱟ, ᱧᱮᱞ ᱫᱟᱲᱮᱭᱟᱜ ᱠᱟᱱᱟ ᱯᱮ᱾ ᱚᱱᱟ ᱦᱚᱨ ᱨᱮᱫᱚ ᱠᱟᱨ ᱫᱚ ᱵᱟᱭ ᱦᱤᱡᱩᱜᱼᱟ, ᱱᱚᱣᱟ ᱦᱚᱨ ᱨᱮᱫᱚ᱾ ᱟᱨ ᱛᱟᱞᱟᱨᱮ ᱵᱟᱨᱭᱟ ᱦᱚᱨ ᱢᱮᱱᱟᱜᱼᱟ, ᱚᱱᱟ ᱨᱮᱫᱚ ᱠᱟᱨ ᱥᱮᱱᱚᱜᱼᱟ᱾ ᱟᱨ ᱢᱚᱴᱚᱨ ᱥᱟᱭᱠᱮᱞ ᱵᱟᱠᱷᱨᱟ ᱵᱷᱮᱜᱟᱨ ᱦᱚᱨ ᱠᱚ ᱵᱮᱱᱟᱣ ᱟᱠᱟᱫᱟ ᱢᱮᱱᱟᱜᱼᱟ᱾ ᱧᱮᱞ ᱫᱟᱲᱮᱭᱟᱜ ᱠᱟᱱᱟᱢ ᱱᱚᱰᱮ ᱛᱤᱱᱟᱹᱜ ᱢᱚᱴᱚᱨ ᱥᱟᱭᱠᱮᱞ ᱥᱮᱱᱚᱜ ᱠᱟᱱᱟ᱾ ᱟᱨ ᱤᱧ ᱥᱩᱨ ᱨᱮ ᱟᱨ ᱢᱤᱫᱴᱟᱝ ᱥᱮᱛᱟ ᱚᱠᱚᱭ ᱪᱚ ᱟᱹᱜᱩ ᱠᱟᱛᱮ ᱛᱚᱞ ᱟᱠᱟᱫᱮᱭᱟ, ᱵᱚᱭᱦᱟ ᱤᱫᱤᱭᱮ ᱯᱮ᱾ ᱱᱚᱰᱮ ᱢᱤᱫᱴᱟᱝ ᱟᱹᱠ ᱨᱟᱥᱟ ᱧᱩᱧ ᱦᱮᱡ ᱟᱠᱟᱱᱟ, ᱡᱟᱦᱟᱸ ᱫᱚ ᱮᱠᱪᱩᱭᱮᱞᱤ ᱤᱱᱰᱤᱭᱟ ᱨᱮᱫᱚ ᱟᱹᱰᱤ ᱯᱚᱯᱩᱞᱟᱨ ᱜᱮᱭᱟ ᱟᱹᱠ ᱨᱟᱥᱟ, ᱡᱟᱦᱟᱸ ᱦᱚᱨ ᱠᱚᱨᱮ ᱦᱚᱸᱯᱮ ᱧᱟᱢᱟ ᱥᱤᱛᱩᱝ ᱫᱤᱱ᱾ ᱢᱮᱱᱠᱷᱟᱱ ᱛᱷᱟᱭᱞᱮᱱᱰ ᱟᱨ ᱵᱷᱤᱭᱮᱛᱱᱟᱢ ᱨᱮ ᱧᱮᱞ ᱠᱮᱜᱼᱟᱹᱧ ᱟᱹᱠ ᱨᱟᱥᱟ ᱠᱚ ᱟᱹᱠᱷᱨᱤᱧᱮᱜᱼᱟ, ᱟᱨ ᱵᱟᱫ ᱵᱟᱹᱠᱤ ᱠᱟᱱᱴᱨᱤ ᱨᱮᱫᱚ ᱩᱱᱟᱹᱜ ᱵᱟᱠᱚ ᱟᱹᱠᱷᱨᱤᱧᱟ᱾ ᱥᱟᱣᱩᱛᱷ ᱤᱥᱴ ᱮᱥᱤᱭᱟ ᱵᱷᱤᱛᱤᱨ ᱨᱮᱜᱮ ᱟᱹᱠ ᱨᱟᱥᱟ ᱫᱚ ᱡᱟᱹᱥᱛᱤ ᱯᱚᱯᱩᱞᱟᱨᱟ᱾ ᱛᱚ ᱱᱚᱰᱮ ᱟᱹᱠ ᱨᱟᱥᱟ ᱧᱩᱭ ᱞᱟᱹᱜᱤᱫ 12,000 ᱴᱟᱠᱟ ᱦᱟᱛᱟᱣ ᱠᱮᱜᱼᱟ᱾ 12,000 ᱱᱚᱰᱮᱱᱟᱜ ᱰᱚᱝ, ᱤᱱᱰᱤᱭᱟ ᱨᱩᱯᱤᱥ ᱫᱚ 40 ᱴᱟᱠᱟ ᱜᱟᱱ ᱦᱩᱭᱩᱜᱼᱟ, 40-42 ᱴᱟᱠᱟ᱾ ᱮᱭᱟᱨᱯᱳᱨᱴ ᱨᱮ ᱛᱤᱥᱤᱧ ᱦᱮᱡ ᱞᱮᱱᱟ, ᱮᱱ ᱦᱤᱞᱳᱜ ᱯᱚᱭᱥᱟᱧ ᱩᱭᱤᱰᱨᱚ ᱞᱮᱜᱼᱟ 10,000, ᱢᱚᱛᱞᱚᱵ ᱱᱚᱰᱮᱱᱟᱜ ᱯᱚᱭᱥᱟ 30 ᱞᱟᱠᱷ᱾ ᱛᱚ ᱱᱤᱛᱚᱝ ᱟᱨ ᱢᱤᱫᱴᱟᱝ ᱮᱴᱤᱮᱢ ᱛᱤᱧ ᱦᱮᱡ ᱟᱠᱟᱱᱟ, ᱯᱩᱭᱥᱟᱹ ᱛᱤᱧ ᱪᱟᱵᱟ ᱟᱠᱟᱱᱟ, ᱛᱚ ᱱᱚᱸᱰᱮ ᱠᱷᱚᱱᱤᱧ ᱣᱤᱰᱨᱚᱭᱟ᱾ ᱟᱨ ᱡᱚᱛᱚ ᱦᱚᱲ ᱠᱚ ᱠᱩᱞᱤᱧ ᱠᱟᱱᱟ, "ᱵᱚᱭᱦᱟ, ᱯᱩᱭᱥᱟᱹ ᱪᱮᱫ ᱞᱮᱠᱟᱨᱮᱢ ᱣᱤᱰᱨᱚᱭᱟ?" ᱛᱚ ᱤᱧ ᱫᱚ ᱵᱷᱤᱥᱟ ᱠᱟᱨᱰ ᱤᱧ ᱤᱭᱩᱡᱽ ᱮᱫᱟ ᱟᱨ ᱢᱟᱥᱴᱟᱨ ᱠᱟᱨᱰ, ᱡᱟᱦᱟᱸ ᱫᱚ ᱮᱠᱪᱩᱭᱮᱞᱤ ᱤᱱᱴᱟᱨᱱᱮᱥᱱᱟᱞ ᱴᱨᱟᱱᱡᱮᱠᱥᱚᱱ ᱵᱟᱠᱷᱨᱟ ᱠᱚ ᱤᱭᱩᱡᱟ᱾ ᱤᱱᱰᱤᱭᱟ ᱵᱟᱦᱟᱨ ᱨᱮᱫᱚ ᱵᱷᱤᱥᱟ ᱟᱨ ᱢᱟᱥᱴᱟᱨ ᱠᱟᱨᱰ ᱛᱮ ᱯᱩᱭᱥᱟᱹ ᱣᱤᱰᱨᱚᱭᱟ ᱠᱚ᱾ ᱤᱧ ᱫᱚ ᱯᱩᱭᱥᱟᱹ ᱟᱹᱜᱩ ᱠᱟᱛᱮ ᱫᱚ ᱵᱟᱹᱧ ᱦᱤᱡᱩᱜᱼᱟ, ᱮᱠᱥᱪᱮᱧᱡᱽ ᱦᱚᱸ ᱵᱟᱹᱧ ᱮᱠᱥᱪᱮᱧᱡᱟ᱾ ᱛᱚ ᱫᱮᱞᱟ ᱵᱚᱱ ᱮᱴᱤᱮᱢ ᱛᱮ᱾ ᱮᱴᱤᱮᱢ ᱢᱮᱱᱟᱜᱼᱟ, ᱱᱚᱣᱟ ᱫᱚ ᱣᱤᱰᱨᱚ ᱵᱟᱠᱷᱨᱟ, ᱱᱚᱣᱟ ᱫᱚ ᱰᱤᱯᱚᱡᱤᱴ ᱵᱟᱠᱷᱨᱟ, ᱱᱚᱝᱠᱟ ᱠᱤᱪᱷᱩ ᱮᱴᱤᱮᱢ ᱢᱮᱱᱟᱜᱼᱟ᱾ ᱱᱚᱰᱮ ᱮᱴᱤᱮᱢ ᱠᱟᱨᱰ ᱵᱚᱱ ᱥᱟᱢᱵᱟᱣᱟ ᱟᱨ ᱣᱤᱰᱨᱚᱭᱟᱵᱚᱱ᱾ ᱱᱚᱰᱮᱱᱟᱜ ᱯᱩᱭᱥᱟᱹ ᱫᱚ ᱱᱚᱝᱠᱟ ᱠᱤᱪᱷᱩ ᱧᱮᱞᱚᱜᱼᱟ, ᱢᱟᱲᱟᱝ ᱦᱚᱸᱧ ᱩᱫᱩᱜ ᱟᱠᱟᱫ ᱯᱮᱭᱟ᱾ ᱱᱩᱭ ᱫᱚ ᱦᱳ ᱪᱤ ᱢᱤᱱ ᱠᱟᱱᱟ ᱱᱩᱭ ᱫᱚ᱾ ᱟᱨ ᱱᱚᱝᱠᱟ ᱠᱤᱪᱷᱩ ᱯᱩᱭᱥᱟᱹ ᱢᱮᱱᱟᱜᱼᱟ, 5 ᱞᱟᱠᱷ ᱟᱨ ᱵᱷᱮᱜᱟᱨ ᱵᱷᱮᱜᱟᱨ ᱱᱳᱴ ᱢᱮᱱᱟᱜᱼᱟ᱾ ᱯᱩᱭᱥᱟᱹᱧ ᱣᱤᱰᱨᱚ ᱠᱮᱭᱟ, ᱡᱟᱦᱟᱸ ᱫᱚ ᱮᱠᱪᱩᱭᱮᱞᱤ ᱤᱱᱰᱤᱭᱟ ᱨᱮᱭᱟᱜ 1 ᱴᱟᱠᱟ ᱯᱮ ᱟᱹᱜᱩ ᱠᱷᱟᱱ ᱱᱚᱰᱮ 300 ᱴᱟᱠᱟ ᱰᱚᱝ, 300 ᱱᱚᱰᱮᱱᱟᱜ ᱯᱩᱭᱥᱟᱹ ᱦᱩᱭᱩᱜᱼᱟ, 300 ᱰᱚᱝ, ᱵᱷᱮᱛᱱᱟᱢᱤᱡᱽ ᱰᱚᱝ᱾ ᱟᱨ 100 ᱴᱟᱠᱟ ᱯᱮ ᱟᱹᱜᱩᱭ ᱠᱷᱟᱱ 30,000 ᱰᱚᱝ ᱦᱩᱭᱩᱜᱼᱟ, ᱵᱷᱮᱛᱱᱟᱢᱤᱡᱽ ᱰᱚᱝ᱾ ᱟᱨ 10,000 ᱯᱮ ᱟᱹᱜᱩᱭ ᱠᱷᱟᱱ 3 ᱞᱟᱠᱷ ᱰᱚᱝ ᱦᱩᱭᱩᱜᱼᱟ᱾ ᱛᱚ 1 ᱴᱟᱠᱟ ᱱᱚᱰᱮᱱᱟᱜ ᱯᱩᱭᱥᱟᱹ ᱛᱮ 300 ᱴᱟᱠᱟ, ᱚᱱᱠᱟ ᱢᱮᱱᱟᱜᱼᱟ᱾ ᱛᱚ ᱡᱤᱱᱤᱥ ᱯᱚᱛᱨᱚ ᱥᱟᱢᱟᱱ ᱨᱮᱭᱟᱜ ᱚᱱᱟ ᱨᱮᱴ ᱱᱟᱜ ᱢᱟᱲᱟᱝ ᱥᱮᱫ ᱤᱧ ᱞᱟᱹᱭ ᱟᱯᱮᱭᱟ, ᱢᱮᱱᱠᱷᱟᱱ ᱤᱧ ᱡᱟᱦᱟᱸ ᱥᱮᱫ ᱤᱧ ᱥᱮᱱᱚᱜ ᱠᱟᱱᱟ ᱚᱸᱰᱮ ᱜᱮ ᱵᱟᱹᱧ ᱥᱮᱴᱮᱨ ᱫᱟᱲᱮᱭᱟᱜ ᱠᱟᱱᱟ, ᱟᱹᱰᱤ ᱵᱟᱭ ᱴᱷᱤᱠ ᱮ ᱥᱤᱛᱩᱝ ᱮᱫᱟ᱾ ᱱᱚᱰᱮ ᱴᱨᱟᱯᱷᱤᱠ ᱡᱟᱹᱥᱛᱤ ᱦᱚᱲ ᱵᱟᱠᱚ ᱢᱟᱱᱟᱣ ᱜᱮᱭᱟ, ᱚᱱᱟ ᱠᱷᱟᱹᱛᱤᱨ ᱱᱚᱰᱮ ᱦᱚᱨ ᱯᱟᱨᱚᱢᱚᱜ ᱡᱚᱠᱷᱚᱱ ᱚᱱᱠᱟ ᱛᱤ ᱫᱮᱠᱷᱟᱣ ᱠᱟᱛᱮ ᱜᱮ ᱯᱟᱨᱚᱢᱚᱜ ᱢᱮ᱾ ᱛᱚ ᱚᱱᱠᱟ ᱜᱮ ᱦᱚᱲ ᱠᱚ ᱯᱟᱨᱚᱢᱚᱜ ᱠᱟᱱᱟ, ᱧᱮᱞ ᱯᱮ᱾ ᱛᱚ ᱱᱚᱛᱮ ᱨᱮ ᱴᱨᱟᱯᱷᱤᱠ ᱢᱮᱱᱟᱜᱼᱟ, ᱛᱤ ᱫᱮᱠᱷᱟᱣ ᱯᱮ ᱟᱨ ᱯᱟᱨᱚᱢᱚᱜ ᱯᱮ᱾ ᱧᱮᱞ ᱯᱮ ᱱᱚᱛᱮ ᱨᱮᱦᱚᱸ ᱴᱨᱟᱯᱷᱤᱠ᱾ ᱦᱮᱸ, ᱤᱧ ᱛᱟᱭᱚᱢ ᱨᱮᱯᱮ ᱱᱳᱴᱤᱥ ᱫᱟᱲᱮᱭᱟᱜᱼᱟ ᱠᱤ ᱱᱚᱰᱮ ᱟᱹᱰᱤ ᱜᱟᱱ ᱵᱟᱭᱤᱠ ᱥᱮᱱᱚᱜ ᱠᱟᱱᱟ᱾ ᱟᱯᱮ ᱯᱮ ᱵᱷᱟᱹᱵᱤᱭᱟ ᱱᱚᱰᱮ ᱫᱚ ᱨᱮᱥ ᱪᱟᱹᱞᱩ ᱟᱠᱟᱱᱟ, ᱭᱟ ᱪᱮᱫ ᱠᱚ ᱪᱟᱹᱞᱩ ᱟᱠᱟᱱᱟ, ᱠᱚᱢᱯᱤᱴᱤᱥᱚᱱ ᱪᱟᱹᱞᱩ ᱟᱠᱟᱱᱟ᱾ ᱵᱟᱝᱟ ᱵᱚᱭᱦᱟ, ᱱᱩᱠᱩ ᱫᱚ ᱡᱚᱛᱚ ᱚᱯᱷᱤᱥ ᱠᱷᱚᱱ ᱠᱚ ᱨᱩᱣᱟᱹᱲ ᱠᱟᱱᱟ᱾ ᱟᱨ ᱵᱷᱤᱭᱮᱛᱱᱟᱢ ᱟᱨ ᱡᱟᱦᱟᱸ ᱢᱮᱱᱟᱜᱼᱟ ᱛᱷᱟᱭᱞᱮᱱᱰ, ᱱᱚᱰᱮ ᱫᱚ ᱫᱷᱟᱹᱨᱛᱤ ᱨᱮ ᱡᱚᱛᱚ ᱠᱷᱚᱱ ᱡᱟᱹᱥᱛᱤ ᱱᱩᱠᱩ ᱵᱟᱭᱤᱠ ᱠᱚ ᱤᱭᱩᱡᱟ᱾ ᱢᱟᱱᱮ ᱫᱷᱚᱨᱚ 100 ᱡᱚᱱ ᱢᱮᱱᱟᱜ ᱠᱚᱣᱟ, ᱢᱟᱱᱮ ᱟᱵᱚ ᱤᱱᱰᱤᱭᱟ ᱨᱮᱦᱚᱸ, ᱤᱱᱰᱤᱭᱟ ᱨᱮᱜᱮ ᱡᱚᱛᱚ ᱠᱷᱚᱱ ᱡᱟᱹᱥᱛᱤ ᱵᱟᱭᱤᱠ ᱢᱮᱱᱟᱜᱼᱟ, ᱢᱮᱱᱠᱷᱟᱱ ᱤᱱᱰᱤᱭᱟ ᱨᱮ ᱠᱟᱨ ᱦᱚᱸ ᱩᱱᱟᱹᱜ ᱜᱮ ᱢᱮᱱᱟᱜᱼᱟ᱾ ᱢᱮᱱᱠᱷᱟᱱ ᱱᱚᱰᱮ ᱫᱚ ᱡᱩᱫᱤ 100 ᱡᱚᱱ ᱢᱮᱱᱟᱜ ᱠᱚᱣᱟ, ᱩᱱᱠᱩ ᱠᱷᱚᱱ 80 ᱡᱚᱱ ᱫᱚ ᱵᱟᱭᱤᱠ ᱠᱚ ᱤᱭᱩᱡᱟ᱾ ᱧᱮᱞ ᱫᱟᱲᱮᱭᱟᱜ ᱠᱟᱱᱟ, ᱠᱚᱱᱴᱤᱱᱤᱭᱩᱥᱞᱤ ᱠᱚ ᱥᱮᱱᱚᱜ ᱠᱟᱱᱟ᱾ ᱟᱨ ᱱᱩᱠᱩ ᱵᱟᱠᱷᱨᱟ ᱵᱷᱮᱜᱟᱨ ᱦᱚᱨ ᱠᱚ ᱵᱮᱱᱟᱣ ᱠᱟᱫᱟ, ᱧᱮᱞ ᱫᱟᱲᱮᱭᱟᱜ ᱠᱟᱱᱟ ᱯᱮ᱾ ᱯᱩᱨᱟᱹ ᱵᱟᱭᱤᱠ, ᱡᱟᱦᱟᱸ ᱛᱤᱱᱟᱹᱜ ᱜᱷᱟᱹᱲᱤᱡ ᱯᱮ ᱛᱤᱸᱜᱩ ᱠᱚᱜᱼᱟ, ᱩᱱᱟᱹᱜ ᱜᱷᱟᱹᱲᱤᱡ ᱵᱟᱭᱤᱠ ᱜᱮᱯᱮ ᱧᱮᱞ ᱧᱟᱢᱟ ᱱᱚᱰᱮ ᱫᱚ᱾ ᱛᱚ ᱱᱚᱝᱠᱟ ᱢᱮᱱᱟᱜᱼᱟ᱾ ᱱᱚᱰᱮ ᱫᱚ ᱟᱹᱰᱤ ᱠᱚᱢ ᱮᱠᱪᱩᱭᱮᱞᱤ ᱠᱟᱨ ᱠᱚ ᱤᱭᱩᱡᱟ᱾ ᱠᱟᱨ ᱫᱚ ᱢᱤᱫᱴᱟᱝ ᱞᱟᱠᱡᱟᱨᱤ ᱯᱨᱚᱯᱟᱨᱴᱤ ᱱᱚᱰᱮ ᱫᱚᱠᱚ ᱢᱟᱱᱟᱣᱟ, ᱚᱱᱟ ᱠᱷᱟᱹᱛᱤᱨ 200 ᱠᱷᱚᱱ 300% ᱴᱮᱠᱥ ᱠᱚ ᱞᱟᱜᱟᱣᱟ, ᱚᱱᱟ ᱠᱷᱟᱹᱛᱤᱨ ᱱᱩᱠᱩ ᱠᱚᱢᱯᱷᱚᱨᱴᱮᱵᱚᱞ ᱥᱠᱩᱴᱤ ᱟᱨ ᱵᱟᱭᱤᱠ ᱠᱚ ᱤᱭᱩᱡᱮᱜᱼᱟ᱾ ᱧᱮᱞ ᱯᱮ ᱛᱤᱱᱟᱹᱜ ᱦᱚᱲ ᱠᱚ ᱥᱮᱱᱚᱜ ᱠᱟᱱᱟ, ᱧᱮᱞ ᱯᱮ ᱠᱷᱟᱹᱞᱤ ᱵᱟᱭᱤᱠ ᱛᱮᱜᱮ᱾ ᱯᱩᱨᱟᱹ ᱧᱮᱞᱮ ᱪᱷᱟᱛᱟ ᱨᱮ ᱡᱟᱦᱟᱸ ᱞᱮᱠᱟ ᱧᱮᱞᱮ ᱠᱚ ᱛᱟᱦᱮᱱᱟ ᱥᱮ, ᱚᱱᱠᱟ ᱜᱩᱞᱩᱨ ᱜᱩᱞᱩᱨ ᱠᱚ ᱥᱮᱱᱚᱜ ᱠᱟᱱᱟ᱾ ᱟᱨ ᱟᱹᱰᱤ ᱠᱩᱞ ᱵᱩᱡᱷᱟᱹᱜ ᱠᱟᱱᱟ᱾ ᱟᱨ ᱟᱵᱚ ᱤᱱᱰᱤᱭᱟ ᱨᱮ ᱱᱚᱝᱠᱟ ᱵᱷᱮᱜᱟᱨ ᱦᱚᱨ ᱵᱮᱱᱟᱣ ᱞᱮᱠᱷᱟᱱ, ᱦᱚᱨ ᱵᱮᱱᱟᱣ ᱞᱮᱠᱷᱟᱱ ᱵᱟᱭᱤᱠ ᱵᱟᱠᱷᱨᱟ ᱴᱷᱤᱠᱚᱜᱼᱟ ᱥᱮ ᱵᱟᱝᱟ, ᱠᱚᱢᱮᱱᱴ ᱯᱮ ᱱᱤᱦᱟᱹᱛᱤ᱾ ᱵᱚᱭᱦᱟ, ᱤᱧ ᱛᱟᱭᱚᱢ ᱨᱮ ᱟᱹᱰᱤ ᱜᱟᱱ ᱦᱚᱲ ᱯᱮ ᱧᱮᱞ ᱧᱟᱢᱮᱫ ᱠᱚᱣᱟ, ᱟᱨ ᱱᱚᱣᱟ ᱵᱷᱤᱲ ᱵᱷᱤᱛᱟᱹᱨ ᱨᱤᱧ ᱵᱚᱞᱚ ᱟᱠᱟᱱᱟ᱾ ᱟᱨ ᱱᱚᱰᱮ ᱡᱚᱛᱚ ᱦᱚᱲᱟᱜ ᱠᱚᱢᱚᱱ ᱠᱟᱞᱟᱨ ᱫᱚ ᱟᱨᱟᱜ ᱢᱮᱱᱟᱜᱼᱟ, ᱵᱟᱝᱠᱷᱟᱱ ᱦᱳᱣᱟᱭᱤᱴ ᱢᱮᱱᱟᱜᱼᱟ᱾ ᱛᱚ ᱱᱚᱣᱟ ᱫᱚ ᱱᱚᱣᱟ ᱠᱷᱟᱹᱛᱤᱨ ᱵᱷᱤᱲ ᱧᱮᱞ ᱠᱟᱛᱮ ᱵᱷᱟᱹᱵᱤᱭᱟ, ᱡᱚᱠᱷᱚᱱ ᱤᱧ ᱯᱩᱭᱞᱩᱧ ᱦᱮᱡ ᱮᱱᱟ, ᱤᱧ ᱩᱭᱦᱟᱹᱨ ᱠᱮᱜᱼᱟ ᱠᱤ ᱮᱠᱪᱩᱭᱮᱞᱤ ᱱᱚᱰᱮ ᱫᱚ ᱱᱤᱭᱩ ᱤᱭᱟᱨ ᱥᱮᱞᱤᱵᱨᱮᱥᱚᱱ ᱥᱮᱱᱚᱜ ᱠᱟᱱᱟ ᱯᱟᱞᱮᱫ, ᱟᱨ ᱜᱚᱴᱟ ᱥᱤᱴᱤ ᱱᱚᱝᱠᱟ ᱟᱨᱟᱜ ᱜᱮᱠᱚ ᱥᱟᱡᱟᱣ ᱟᱠᱟᱫᱟ᱾ ᱛᱟᱯᱚᱨᱮ ᱴᱷᱤᱠᱟᱹ ᱧᱟᱢ ᱠᱮᱜᱼᱟᱹᱧ ᱮᱠᱪᱩᱭᱮᱞᱤ ᱱᱩᱠᱩ ᱫᱚ ᱯᱷᱮᱵᱽᱨᱩᱣᱟᱨᱤ ᱨᱮ ᱱᱤᱭᱩ ᱤᱭᱟᱨ ᱠᱚ ᱥᱮᱞᱤᱵᱨᱮᱴᱟ, ᱡᱟᱦᱟᱸ ᱞᱮᱠᱟ ᱟᱵᱚ ᱦᱚᱝᱠᱚᱝ ᱵᱚᱱ ᱥᱮᱱ ᱞᱮᱱᱟ, ᱞᱩᱱᱟᱨ ᱱᱤᱭᱩ ᱤᱭᱟᱨ ᱛᱟᱠᱚ ᱠᱚ ᱥᱮᱞᱤᱵᱨᱮᱴᱟ ᱯᱷᱮᱵᱽᱨᱩᱣᱟᱨᱤ ᱨᱮ᱾ ᱟᱨ ᱱᱩᱠᱩᱣᱟᱜ ᱫᱚ ᱮᱠᱪᱩᱭᱮᱞᱤ ᱱᱤᱛᱚᱜ, ᱱᱩᱠᱩᱣᱟᱜ ᱫᱚ ᱮᱠᱪᱩᱭᱮᱞᱤ ᱱᱤᱛᱚᱝ ᱥᱮᱞᱤᱵᱨᱮᱥᱚᱱ ᱥᱮᱱᱚᱜ ᱠᱟᱱᱟ᱾ ᱪᱮᱫ ᱨᱮᱭᱟᱜ ᱵᱟᱲᱟᱭᱟᱯᱮ? ᱤᱱᱰᱤᱯᱮᱱᱰᱮᱱᱴ ᱧᱟᱢ ᱠᱟᱛᱮ 50 ᱤᱭᱟᱨ ᱛᱟᱠᱚ ᱯᱩᱨᱟᱹᱣ ᱟᱠᱟᱱᱟ, ᱨᱮᱵᱷᱩᱞᱮᱥᱚᱱ ᱟᱠᱚᱣᱟᱜ ᱫᱤᱥᱚᱢ ᱨᱮ ᱦᱮᱡ ᱯᱚᱨᱮ᱾ ᱢᱟᱱᱮ 1975 ᱨᱮ ᱱᱩᱠᱩᱣᱟᱜ ᱫᱤᱥᱚᱢ ᱯᱷᱨᱤᱰᱚᱢ ᱮ ᱧᱟᱢ ᱞᱮᱫᱟ᱾ ᱛᱟᱯᱚᱨᱮ ᱮᱯᱨᱤᱞ ᱢᱟᱥ 30 ᱛᱟᱹᱨᱤᱠᱷ, ᱛᱚ ᱱᱚᱣᱟ ᱢᱟᱥ ᱦᱚᱸ ᱮᱯᱨᱤᱞ ᱥᱮᱱᱚᱜ ᱠᱟᱱᱟ 2024᱾ ᱛᱚ ᱚᱱᱟ ᱠᱷᱟᱹᱛᱤᱨ ᱱᱩᱠᱩ ᱥᱮᱞᱤᱵᱨᱮᱥᱚᱱ ᱵᱟᱠᱷᱨᱟ ᱱᱩᱠᱩ ᱠᱚ ᱚᱰᱚᱠ ᱟᱠᱟᱱᱟ᱾ ᱟᱨ ᱤᱧ ᱟᱹᱰᱤ ᱞᱟᱠᱤ ᱴᱟᱭᱤᱢ ᱨᱤᱧ ᱦᱮᱡ ᱟᱠᱟᱱᱟ ᱠᱤ ᱱᱩᱠᱩᱣᱟᱜ ᱥᱮᱞᱤᱵᱨᱮᱥᱚᱱ ᱤᱧ ᱧᱮᱞ ᱫᱟᱲᱮᱭᱟᱜᱼᱟ 50 ᱤᱭᱟᱨᱥ ᱨᱮᱭᱟᱜ, ᱡᱟᱦᱟᱸ ᱵᱷᱤᱭᱮᱛᱱᱟᱢ ᱯᱷᱨᱤᱰᱚᱢ ᱧᱟᱢ ᱠᱟᱛᱮ 50 ᱤᱭᱟᱨᱥ ᱛᱟᱭ ᱯᱩᱨᱟᱹᱜ ᱠᱟᱱᱟ᱾ ᱛᱚ ᱡᱟ ᱦᱳᱠ, ᱱᱚᱣᱟ ᱴᱟᱭᱤᱢ ᱨᱤᱧ ᱦᱮᱡ ᱮᱱᱟ ᱟᱨ ᱜᱚᱴᱟ ᱥᱤᱴᱤ ᱠᱚ ᱥᱟᱡᱟᱣ ᱞᱮᱜᱼᱟ᱾ ᱡᱚᱠᱷᱚᱱ ᱤᱧ ᱵᱷᱟᱹᱵᱤ ᱠᱮᱜᱼᱟᱹᱧ ᱵᱷᱟᱭᱟ ᱱᱩᱠᱩᱣᱟᱜ ᱫᱚ ᱯᱟᱞᱮ ᱱᱤᱭᱩ ᱤᱭᱟᱨ ᱠᱚ ᱪᱮᱫ ᱠᱚ ᱥᱮᱱᱚᱜ ᱠᱟᱱᱟ, ᱟᱨ ᱡᱚᱛᱚ ᱦᱚᱲ ᱱᱚᱰᱮ ᱟᱨᱟᱜ ᱰᱨᱮᱥ ᱠᱚ ᱦᱚᱨᱚᱜ ᱟᱠᱟᱫᱟ, ᱚᱠᱚᱭ ᱫᱚ ᱢᱤᱞᱤᱴᱟᱨᱤ ᱥᱟᱞᱟᱜ ᱵᱷᱤᱰᱤᱭᱳᱭ ᱨᱟᱠᱟᱵ ᱮᱫᱟ, ᱚᱠᱚᱭ ᱫᱚ ᱯᱷᱳᱴᱳᱭ ᱨᱟᱠᱟᱵ ᱮᱫᱟ, ᱚᱠᱚᱭ ᱫᱚ ᱪᱮᱫ ᱮ ᱪᱤᱠᱟᱹᱭᱮᱫᱟ, ᱯᱩᱨᱟᱹ ᱵᱷᱤᱲ ᱜᱮᱭᱟ ᱱᱚᱰᱮ᱾ ᱛᱚ ᱥᱟᱢᱟᱝ ᱯᱟᱥᱴᱟ ᱦᱚᱸ ᱫᱚᱨᱚᱧ ᱩᱫᱩᱜ ᱟᱯᱮᱭᱟ, ᱱᱚᱝᱠᱟ ᱠᱤᱪᱷᱩ ᱵᱷᱤᱲ ᱜᱮᱭᱟ᱾ ᱛᱚ ᱱᱩᱠᱩᱣᱟᱜ ᱟᱹᱭᱩᱵ ᱡᱚᱠᱷᱚᱱ ᱦᱟᱸᱜ, ᱮᱠᱪᱩᱭᱮᱞᱤ ᱱᱩᱠᱩᱣᱟᱜ ᱟᱹᱭᱩᱵ ᱡᱚᱠᱷᱚᱱ ᱦᱟᱸᱜ ᱯᱮᱨᱮᱰ ᱦᱚᱸ ᱱᱟᱜ ᱥᱮᱱᱚᱜᱼᱟ ᱱᱟᱜ, ᱛᱚ ᱚᱱᱟ ᱧᱮᱞ ᱵᱟᱠᱷᱨᱟ ᱦᱚᱸ ᱱᱟᱜ ᱵᱚᱱ ᱥᱮᱱᱚᱜᱼᱟ᱾ ᱟᱨ ᱟᱹᱰᱤ ᱤᱱᱴᱟᱨᱮᱥᱴᱤᱝ, ᱱᱚᱰᱮ ᱡᱚᱛᱚ ᱴᱨᱟᱰᱤᱥᱚᱱᱟᱞ ᱠᱟᱯᱲᱟ ᱠᱚᱠᱚ ᱦᱚᱨᱚᱜ ᱟᱠᱟᱫᱟ ᱟᱨ ᱱᱚᱰᱮ ᱠᱚ ᱫᱟᱬᱟᱱ ᱠᱟᱱᱟ ᱜᱚᱴᱟ ᱯᱟᱲᱟ᱾ ᱛᱚ ᱤᱧ ᱦᱚᱸ ᱱᱩᱠᱩ ᱥᱟᱞᱟᱜ ᱠᱟᱹᱴᱤᱡ ᱤᱧ ᱧᱮᱞᱮᱜᱼᱟ ᱪᱮᱫ ᱠᱚ ᱪᱮᱠᱟᱭᱮᱜᱼᱟ ᱱᱩᱠᱩ᱾ ᱛᱚ ᱥᱮᱞᱤᱵᱨᱮᱥᱚᱱ ᱨᱤᱧ ᱯᱟᱨᱴᱤᱥᱤᱯᱮᱴ ᱟᱠᱟᱫᱟ᱾ ᱟᱫᱚ ᱴᱩᱯᱨᱤ ᱠᱤᱱ ᱟᱹᱠᱷᱨᱤᱧᱮᱜᱼᱟ, ᱟᱨ ᱱᱚᱣᱟ ᱦᱚᱸ ᱟᱠᱚᱣᱟᱜ ᱱᱮᱥᱱᱟᱞ ᱯᱷᱞᱟᱜᱽ, ᱟᱨ ᱱᱚᱣᱟ ᱫᱚ ᱴᱨᱟᱰᱤᱥᱚᱱᱟᱞ ᱴᱩᱯᱨᱤ ᱠᱟᱱᱟ, ᱡᱟᱦᱟᱸ ᱞᱮᱠᱟᱧ ᱞᱟᱹᱭ ᱠᱮᱜᱼᱟ, ᱟᱹᱰᱤ ᱤᱱᱴᱟᱨᱮᱥᱴᱤᱝ ᱧᱮᱞᱚᱜ ᱠᱟᱱᱟ᱾ ᱣᱟᱣ᱾ ᱟᱵᱚ ᱥᱮᱫ ᱨᱮ ᱡᱟᱦᱟᱸ ᱞᱮᱠᱟ ᱡᱷᱟᱞᱢᱩᱲᱤ ᱣᱟᱞᱟ ᱠᱚ ᱛᱟᱦᱮᱱᱟ, ᱱᱩᱠᱩ ᱧᱮᱞ ᱠᱚᱯᱮ, ᱱᱚᱝᱠᱟ ᱵᱷᱟᱹᱨᱭᱟᱹ ᱜᱚᱜ ᱠᱟᱛᱮ ᱠᱚ ᱫᱟᱬᱟᱱᱟ᱾ ᱟᱨ ᱱᱚᱰᱮ ᱧᱮᱞ ᱯᱮ, ᱯᱷᱨᱩᱴᱥ ᱮ ᱫᱚᱦᱚ ᱟᱠᱟᱫᱟ, ᱱᱚᱰᱮ ᱪᱮᱫ ᱠᱚᱪᱚᱭ ᱫᱚᱦᱚ ᱟᱠᱟᱫᱟ, ᱱᱚᱝᱠᱟ ᱨᱩᱴᱤ ᱞᱮᱠᱟᱱᱟᱜ ᱢᱤᱫᱴᱟᱝ ᱢᱮᱱᱟᱜᱼᱟ, ᱟᱨ ᱱᱚᱝᱠᱟ ᱵᱮᱱᱟᱣ ᱠᱟᱛᱮ ᱮᱢᱟ ᱟᱠᱚ ᱠᱟᱱᱟᱭ᱾ ᱱᱚᱰᱮ ᱠᱩᱭᱞᱟᱹ ᱟᱧᱪᱚ ᱦᱚᱸ ᱛᱟᱭ ᱢᱮᱱᱟᱜᱼᱟ᱾ ᱧᱮᱞ ᱯᱮ ᱚᱸᱰᱮ ᱪᱮᱫ ᱞᱮᱠᱟ ᱵᱷᱟᱡᱟ ᱠᱮᱜᱼᱟ, ᱟᱨ ᱢᱤᱫᱴᱟᱝ ᱵᱤᱞᱤ ᱢᱤᱫᱴᱟᱝ ᱮ ᱢᱮᱥᱟ ᱠᱮᱜᱼᱟ, ᱚᱸᱰᱮ ᱪᱮᱬᱮ ᱵᱤᱞᱤ ᱫᱚᱦᱚ ᱟᱠᱟᱫᱟᱭ, ᱧᱮᱞᱮᱜᱼᱟ ᱯᱮ᱾ ᱟᱨ ᱱᱚᱝᱠᱟ ᱵᱮᱱᱟᱣ ᱮᱫᱟ ᱟᱨ ᱟᱹᱠᱷᱨᱤᱧᱮᱜᱼᱟ᱾ ᱱᱚᱣᱟ ᱧᱮᱞ ᱯᱮ, ᱱᱚᱰᱮ ᱥᱩᱠᱩᱣᱟᱹ ᱠᱚᱭ ᱫᱚᱦᱚ ᱟᱠᱟᱫ ᱠᱚᱣᱟ᱾ ᱱᱚᱣᱟ ᱰᱤᱥ ᱨᱮᱭᱟᱜ, ᱱᱚᱣᱟ ᱠᱩᱭᱡᱤᱱ ᱨᱮᱭᱟᱜ ᱧᱩᱛᱩᱢ ᱫᱚ ᱪᱮᱫ ᱵᱟᱹᱧ ᱵᱟᱰᱟᱭᱟ ᱤᱧ ᱫᱚ ᱵᱚᱭᱦᱟ᱾ ᱧᱮᱞ ᱯᱮ᱾ ᱛᱚ ᱱᱚᱣᱟ ᱫᱚ ᱯᱩᱨᱟᱹ ᱛᱟᱭ ᱫᱚᱠᱟᱱ ᱠᱟᱱᱟ, ᱜᱚᱜ ᱠᱟᱛᱮ ᱡᱟᱦᱟᱸ ᱥᱮᱫ ᱜᱮ ᱟᱥᱮᱱ ᱫᱟᱲᱮᱭᱟᱜᱼᱟᱭ᱾ ᱛᱚ ᱱᱚᱝᱠᱟ ᱠᱤᱪᱷᱩ ᱵᱮᱱᱟᱣᱮᱫᱼᱟ, ᱱᱚᱰᱮ ᱜᱮ ᱪᱩᱞᱦᱟᱹ ᱛᱟᱭ, ᱱᱚᱰᱮ ᱜᱮ ᱡᱚᱛᱚᱣᱟᱜ᱾ ᱢᱮᱱᱠᱷᱟᱱ ᱱᱚᱜᱼᱚ ᱱᱚᱣᱟ ᱫᱚ ᱪᱮᱫ ᱠᱟᱱᱟ ᱵᱟᱹᱧ ᱵᱟᱲᱟᱭᱟ᱾ ᱱᱚᱜᱼᱚᱭ ᱧᱮᱞ ᱯᱮ, ᱱᱚᱝᱠᱟᱭ ᱢᱮᱥᱟᱭᱮᱫᱼᱟ ᱱᱚᱣᱟ ᱨᱮ᱾ ᱳ ᱵᱷᱟᱭ᱾ ᱵᱚᱭᱦᱟ, ᱤᱧ ᱛᱟᱭᱚᱢ ᱥᱮᱫ ᱨᱮ ᱢᱤᱫᱴᱟᱝ ᱥᱴᱮᱪᱩ ᱯᱮ ᱧᱮᱞ ᱫᱟᱲᱮᱭᱟᱜ ᱠᱟᱱᱟ᱾ ᱱᱚᱣᱟ ᱥᱴᱮᱪᱩ ᱨᱮᱭᱟᱜ, ᱱᱩᱠᱤᱱ ᱡᱟᱦᱟᱸ ᱥᱴᱮᱪᱩ ᱢᱮᱱᱟᱜᱼᱟ, ᱱᱩᱠᱤᱱᱟᱜ ᱟᱹᱰᱤ ᱤᱱᱴᱟᱨᱮᱥᱴᱤᱝ ᱠᱟᱹᱦᱱᱤ ᱢᱮᱱᱟᱜᱼᱟ᱾ ᱱᱩᱠᱤᱱ ᱫᱚᱠᱚ ᱢᱮᱛᱟ ᱟᱹᱠᱤᱱᱟ ᱵᱟᱨᱱᱤᱝ ᱢᱚᱝᱠ᱾ ᱛᱚ ᱱᱩᱠᱤᱱ ᱫᱚ ᱵᱩᱫᱽᱫᱷᱤᱥᱴ ᱫᱷᱚᱨᱚᱢ ᱠᱷᱚᱱ ᱠᱤᱱ ᱛᱟᱦᱮᱸ ᱞᱮᱱᱟ᱾ ᱡᱚᱠᱷᱚᱱ, ᱟᱹᱰᱤ ᱡᱤᱞᱤᱧ ᱥᱴᱳᱨᱤ ᱠᱟᱱᱟ, ᱢᱮᱱᱠᱷᱟᱱ ᱥᱚᱨᱴᱠᱟᱴ ᱨᱤᱧ ᱞᱟᱹᱭ ᱟᱯᱮ ᱠᱟᱱᱟ᱾ ᱡᱚᱠᱷᱚᱱ ᱣᱟᱨ ᱥᱮᱱᱚᱜ ᱠᱟᱱ ᱛᱟᱦᱮᱸᱱ ᱱᱚᱰᱮ, ᱦᱚᱨ ᱨᱮ ᱫᱩᱲᱩᱵ ᱠᱟᱛᱮ, ᱛᱟᱞᱟ ᱦᱚᱨ ᱨᱮ ᱱᱤᱡᱮᱨ ᱦᱚᱲᱢᱚ ᱨᱮ ᱥᱩᱱᱩᱢ ᱫᱩᱞ ᱠᱟᱛᱮ ᱥᱮᱸᱜᱮᱞ ᱠᱤᱱ ᱟᱛᱟᱨ ᱡᱚᱝ ᱠᱟᱱ ᱛᱟᱦᱮᱸᱫ᱾ ᱚᱱᱟ ᱨᱮᱭᱟᱜ ᱨᱤᱡᱮᱱ ᱫᱚ ᱱᱚᱣᱟ ᱛᱟᱦᱮᱸ ᱞᱮᱱᱟ ᱠᱤ ᱟᱹᱠᱤᱱᱟᱜ ᱢᱮᱱᱮᱫ ᱛᱟᱦᱮᱸᱫ ᱠᱤᱱ ᱠᱤ ᱤᱧ ᱡᱩᱫᱤ ᱡᱩᱞ ᱡᱚᱠᱷᱟ, ᱡᱩᱞ ᱠᱟᱛᱮ ᱜᱚᱡ ᱠᱟᱛᱮ ᱡᱩᱫᱤ ᱢᱟᱲᱟᱝ ᱥᱮᱫ ᱤᱧ ᱧᱩᱨᱩᱜᱼᱟ, ᱮᱱᱠᱷᱟᱱ ᱫᱚ ᱵᱷᱤᱭᱮᱛᱱᱟᱢ ᱵᱷᱤᱛᱤᱨ ᱨᱮ ᱵᱩᱫᱽᱫᱷᱤᱡᱚᱢ ᱵᱟᱭ ᱥᱟᱨᱵᱷᱟᱭᱤᱵᱟ, ᱟᱨ ᱫᱷᱚᱨᱚ ᱛᱟᱭᱚᱢ ᱥᱮᱫ ᱤᱧ ᱧᱩᱨᱩᱜᱼᱟ, ᱮᱱᱠᱷᱟᱱᱮ ᱥᱟᱨᱵᱷᱟᱭᱤᱵᱟ᱾ ᱱᱚᱣᱟ ᱨᱮᱭᱟᱜ ᱯᱩᱨᱟᱹ ᱥᱴᱳᱨᱤ ᱡᱟᱦᱟᱸ ᱢᱮᱱᱟᱜᱼᱟ ᱣᱟᱨ ᱨᱮᱭᱟᱜ, ᱚᱱᱟ ᱢᱟ ᱱᱟᱦᱟᱜ ᱛᱟᱭᱚᱢ ᱛᱮ ᱱᱟᱦᱟᱜ ᱤᱧ ᱞᱟᱹᱭ ᱟᱯᱮᱭᱟ ᱜᱟᱯᱟ ᱢᱮᱭᱟᱝᱟᱜ ᱵᱷᱤᱰᱤᱭᱳ ᱨᱮ᱾ ᱡᱟᱦᱟᱸ ᱵᱷᱤᱭᱮᱛᱱᱟᱢ ᱟᱨ US war ᱦᱩᱭ ᱞᱮᱱᱟ, ᱩᱱ ᱡᱚᱠᱷᱚᱱ ᱟᱹᱰᱤ ᱜᱟᱱ ᱦᱚᱲ, ᱵᱩᱫᱽᱫᱷᱤᱡᱚᱢ ᱦᱚᱲ ᱠᱚ ᱴᱚᱨᱪᱟᱨᱮᱫ ᱠᱚ ᱛᱟᱦᱮᱸᱫ ᱱᱚᱰᱮ᱾ ᱛᱚ ᱚᱱᱟ ᱣᱟᱨ ᱡᱳᱱ ᱠᱚ ᱱᱟᱦᱟᱜ ᱵᱚᱱ ᱥᱮᱱᱚᱜᱼᱟ ᱱᱟᱦᱟᱜ, ᱟᱨ ᱣᱟᱨ ᱵᱤᱥᱚᱭ ᱱᱟᱦᱟᱜ ᱤᱧ ᱞᱟᱹᱭ ᱟᱯᱮᱭᱟ᱾ ᱢᱮᱱᱠᱷᱟᱱ ᱚᱱᱟ ᱛᱟᱦᱮᱸ ᱞᱮᱱᱟ ᱨᱤᱡᱮᱱ ᱠᱤ ᱱᱚᱰᱮ ᱵᱩᱫᱽᱫᱷᱤᱡᱚᱢ ᱥᱟᱨᱵᱷᱟᱭᱤᱵᱟ ᱥᱮ ᱵᱟᱝᱟ, ᱩᱱ ᱡᱚᱠᱷᱚᱱ ᱛᱟᱞᱟ ᱦᱚᱨ ᱨᱮ ᱫᱩᱲᱩᱵ ᱠᱟᱛᱮ ᱥᱮᱸᱜᱮᱞᱮ ᱞᱟᱜᱟᱣ ᱞᱮᱜᱼᱟ ᱟᱡᱟᱜ ᱦᱚᱲᱢᱚ ᱨᱮ᱾ ᱟᱨ ᱡᱚᱠᱷᱚᱱ ᱥᱮᱸᱜᱮᱞᱮ ᱞᱟᱜᱟᱣ ᱞᱮᱫᱟ, ᱩᱱ ᱡᱚᱠᱷᱚᱱ ᱠᱮᱨᱳᱥᱤᱱ ᱭᱟ ᱯᱮᱴᱨᱳᱞ ᱫᱚ ᱵᱟᱭ ᱤᱭᱩᱡᱽ ᱞᱮᱫᱟ, ᱡᱟᱦᱟᱸ ᱮᱨᱳᱯᱞᱮᱱ ᱨᱮ ᱡᱟᱦᱟᱸ ᱥᱩᱱᱩᱢ ᱫᱩᱞᱩᱜᱚᱜᱼᱟ ᱥᱮ, ᱚᱱᱟ ᱦᱚᱲᱢᱚ ᱨᱮ ᱚᱡᱚᱜ ᱠᱟᱛᱮ, ᱤᱭᱟᱹ ᱞᱮᱱᱟ, ᱫᱩᱞ ᱡᱚᱝ ᱠᱟᱛᱮ ᱥᱮᱸᱜᱮᱞᱮ ᱞᱟᱜᱟᱣ ᱞᱮᱱᱟ᱾ ᱚᱱᱟ ᱫᱚ ᱟᱹᱰᱤ ᱵᱟᱹᱭ ᱵᱟᱹᱭ, ᱵᱟᱹᱭ ᱵᱟᱹᱭ ᱡᱩᱞᱩᱜᱼᱟ᱾ ᱟᱨ ᱚᱱᱟ ᱠᱷᱟᱹᱛᱤᱨ ᱵᱟᱨᱱᱤᱝ ᱵᱩᱫᱽᱫᱷᱟ ᱧᱩᱛᱩᱢ ᱟᱠᱟᱱᱟ᱾ ᱟᱨ ᱱᱚᱰᱮ ᱫᱷᱚᱨᱚ ᱨᱤᱞᱤᱡᱚᱱ ᱠᱟᱛᱷᱟᱧ ᱞᱟᱹᱭᱟ, ᱯᱩᱭᱞᱩ ᱢᱟ ᱨᱤᱡᱮᱱ ᱚᱱᱟ ᱛᱟᱦᱮᱸ ᱞᱮᱱᱟ, ᱟᱨ ᱟᱡ ᱫᱚ ᱛᱟᱭᱚᱢ ᱥᱮᱫ ᱜᱚᱡ ᱯᱚᱨᱮ ᱧᱩᱨ ᱞᱮᱱᱟ᱾ ᱟᱨ ᱱᱚᱰᱮ ᱢᱤᱫᱴᱟᱝ ᱟᱡᱟᱜ ᱦᱟᱨᱴ ᱦᱚᱸ ᱛᱟᱭ ᱱᱚᱰᱮ ᱠᱚ ᱫᱚᱦᱚ ᱟᱠᱟᱫᱟ, ᱡᱟᱦᱟᱸ ᱠᱚᱲᱟᱢ ᱨᱮ ᱦᱟᱨᱴ ᱛᱟᱵᱚᱱ ᱛᱟᱦᱮᱱᱟ, ᱚᱱᱟ ᱫᱚ ᱵᱟᱭ ᱡᱩᱞ ᱞᱮᱱᱟ ᱛᱟᱭ᱾ ᱟᱨ ᱚᱱᱟ ᱫᱚ ᱱᱚᱰᱮ ᱡᱩᱞ ᱵᱟᱠᱷᱨᱟ ᱠᱚ ᱪᱮᱥᱴᱟ ᱠᱮᱜᱼᱟ, ᱨᱟᱯᱟᱜ ᱵᱟᱠᱷᱨᱟ, ᱢᱮᱱᱠᱷᱟᱱ 400 ᱰᱤᱜᱽᱨᱤ ᱨᱮ ᱨᱟᱯᱟᱜ, ᱢᱟᱱᱮ ᱴᱮᱢᱯᱟᱨᱮᱪᱟᱨ ᱨᱮ ᱨᱟᱯᱟᱜ ᱠᱟᱛᱮ ᱦᱚᱸ ᱚᱱᱟ ᱵᱟᱭ ᱨᱟᱯᱟᱜ ᱞᱮᱱᱟ᱾ ᱱᱤᱛᱚᱝ ᱦᱚᱸ ᱢᱮᱱᱟᱜ ᱜᱮᱭᱟ, ᱱᱟᱦᱟᱜ ᱤᱧ ᱩᱫᱩᱜ ᱟᱯᱮᱭᱟ᱾ ᱚᱱᱠᱟ ᱠᱤᱪᱷᱩ ᱠᱟᱹᱦᱱᱤ ᱛᱟᱦᱮᱸ ᱞᱮᱱᱟ᱾ ᱟᱨ ᱣᱟᱨ ᱡᱚᱠᱷᱟ ᱨᱮᱭᱟᱜ ᱥᱤᱪᱩᱭᱮᱥᱚᱱ ᱛᱟᱦᱮᱸ ᱞᱮᱱᱟ, 1963 ᱨᱮᱭᱟᱜ ᱠᱟᱹᱦᱱᱤ ᱠᱟᱱᱟ ᱱᱚᱣᱟ ᱫᱚ᱾ ᱟᱨ ᱱᱚᱣᱟ ᱫᱚ ᱨᱤᱭᱮᱞ ᱥᱴᱳᱨᱤ ᱠᱟᱱᱟ᱾ ᱟᱨ ᱱᱚᱰᱮ ᱫᱷᱚᱨᱚ ᱨᱤᱞᱤᱡᱚᱱ ᱠᱟᱛᱷᱟᱧ ᱞᱟᱹᱭᱟ, ᱱᱚᱰᱮ ᱫᱚ ᱮᱠᱪᱩᱭᱮᱞᱤ ᱚᱞᱢᱳᱥᱴ ᱵᱷᱤᱭᱮᱛᱱᱟᱢ ᱵᱷᱤᱛᱤᱨ ᱨᱮᱫᱚ ᱡᱟᱦᱟᱸ ᱵᱷᱤᱭᱮᱛᱱᱟᱢᱤᱡᱽ ᱞᱮᱝᱜᱩᱭᱮᱡᱽ ᱦᱚᱲ ᱠᱚ ᱨᱚᱲᱟ, ᱟᱨ 80% ᱠᱷᱚᱱ ᱡᱟᱹᱥᱛᱤ ᱦᱚᱲ ᱮᱠᱪᱩᱭᱮᱞᱤ ᱱᱚᱰᱮᱱᱟᱜ ᱴᱨᱟᱰᱤᱥᱚᱱᱟᱞ ᱨᱤᱞᱤᱡᱚᱱ ᱠᱚ ᱯᱷᱚᱞᱳᱭᱟ᱾ ᱪᱮᱫ ᱦᱚᱸ ᱨᱤᱞᱤᱡᱚᱱ ᱛᱟᱠᱚ ᱵᱟᱹᱱᱩᱜ ᱟᱹᱱᱤᱡ, ᱡᱟᱦᱟᱸ ᱞᱮᱠᱟ ᱟᱵᱚ ᱦᱚᱸ ᱴᱨᱟᱰᱤᱥᱚᱱᱟᱞ ᱨᱤᱞᱤᱡᱚᱱ ᱵᱚᱱ ᱯᱷᱚᱞᱳᱭᱮᱜᱼᱟ ᱚᱱᱠᱟ᱾ ᱟᱨ ᱠᱤᱪᱷᱩ ᱦᱚᱲ ᱵᱩᱫᱽᱫᱷᱤᱥᱴ ᱢᱮᱱᱟᱜ ᱠᱚᱣᱟ, ᱟᱨ ᱠᱤᱪᱷᱩ ᱦᱚᱲ ᱢᱩᱥᱚᱞᱢᱟᱱ ᱟᱨ ᱠᱷᱨᱤᱥᱪᱟᱱ ᱦᱚᱸ ᱢᱮᱱᱟᱜ ᱠᱚᱣᱟ, ᱢᱮᱱᱠᱷᱟᱱ ᱚᱞᱢᱳᱥᱴ ᱦᱚᱲ ᱫᱚ ᱚᱠᱟ ᱨᱤᱞᱤᱡᱚᱱ ᱜᱮ ᱵᱟᱠᱚ ᱯᱟᱸᱡᱟᱭᱟ᱾ ᱟᱨ ᱱᱚᱰᱮ ᱫᱚ 54 kind of different kind of ᱤᱭᱟᱹ ᱦᱚᱲ ᱢᱮᱱᱟᱜ ᱠᱚᱣᱟ, ᱮᱛᱷᱱᱤᱠ ᱜᱨᱩᱯ ᱢᱮᱱᱟᱜ ᱠᱚᱣᱟ᱾ ᱵᱟᱴ ᱱᱚᱰᱮ ᱫᱚ ᱤᱧ ᱧᱮᱞ ᱠᱮᱜᱼᱟᱹᱧ ᱟᱹᱰᱤ ᱰᱷᱮᱨ ᱦᱚᱲ ᱜᱮ ᱱᱚᱰᱮ ᱫᱚ ᱴᱨᱟᱰᱤᱥᱚᱱᱟᱞ ᱟᱠᱚᱣᱟᱜ ᱡᱟᱦᱟᱸ ᱨᱤᱞᱤᱡᱚᱱ ᱢᱮᱱᱟᱜᱼᱟ ᱚᱱᱟ ᱜᱮᱠᱚ ᱯᱷᱚᱞᱳᱭᱟ᱾ ᱚᱱᱠᱟ ᱛᱟᱦᱮᱸ ᱞᱮᱱᱟ᱾ ᱛᱚ ᱱᱚᱝᱠᱟ ᱧᱮᱞ ᱫᱟᱲᱮᱭᱟᱜ ᱠᱟᱱᱟ ᱯᱮ ᱱᱚᱰᱮ ᱢᱮᱱᱟᱜᱼᱟ ᱮᱨᱤᱭᱟ᱾ ᱫᱚ ᱟᱹᱠᱤᱱᱟᱜ ᱦᱟᱨᱴ ᱠᱟᱱᱟ᱾ ᱛᱚ ᱱᱚᱣᱟ ᱫᱚ ᱵᱟᱭ ᱡᱩᱞ ᱞᱮᱱᱟ ᱮᱠᱪᱩᱭᱮᱞᱤ, ᱡᱟᱦᱟᱸ ᱛᱤᱱᱟᱹᱜ ᱡᱩᱞ ᱵᱟᱠᱷᱨᱟ ᱠᱚ ᱪᱮᱥᱴᱟ ᱠᱮᱜᱼᱟ, ᱯᱩᱨᱟᱹ ᱫᱷᱤᱨᱤ ᱞᱮᱠᱟ ᱠᱟᱛᱮ ᱛᱟᱦᱮᱸ ᱠᱟᱱᱟ᱾ ᱧᱮᱞ ᱯᱮ, ᱱᱚᱣᱟ ᱫᱚ ᱚᱱᱟ ᱴᱟᱭᱤᱢ ᱨᱮᱭᱟᱜ ᱨᱤᱭᱮᱞ ᱯᱷᱳᱴᱳ ᱠᱟᱱᱟ, ᱧᱮᱞ ᱫᱟᱲᱮᱭᱟᱜ ᱠᱟᱱᱟ ᱯᱮ᱾ ᱱᱚᱣᱟ ᱫᱚ ᱟᱹᱰᱤ ᱜᱟᱱ ᱨᱟᱯᱟᱜ ᱯᱚᱨᱮ, ᱟᱨ ᱱᱚᱣᱟ ᱫᱚ ᱚᱱᱟ ᱨᱟᱯᱟᱜ ᱠᱟᱹᱴᱤᱡ ᱢᱟᱲᱟᱝ ᱨᱮᱭᱟᱜ᱾ ᱟᱢᱮᱨᱤᱠᱟ ᱨᱤᱱᱤᱡ ᱢᱤᱫᱴᱟᱝ ᱯᱷᱳᱴᱳᱜᱨᱟᱯᱷᱟᱨ ᱮ ᱛᱟᱦᱮᱸ ᱞᱮᱱᱟ, ᱩᱱᱤ ᱨᱟᱠᱟᱵ ᱞᱮᱜᱼᱟ ᱱᱚᱣᱟ ᱯᱷᱳᱴᱳ ᱠᱚᱫᱚ᱾ ᱱᱚᱰᱮ ᱢᱟ ᱩᱱ ᱡᱚᱠᱷᱚᱱ ᱠᱮᱢᱮᱨᱟ ᱠᱚ ᱵᱟᱝ ᱛᱟᱦᱮᱸ ᱞᱮᱱᱟ᱾ ᱱᱚᱝᱠᱟ ᱦᱚᱲ ᱠᱚ ᱦᱮᱡ ᱞᱮᱱᱟ ᱱᱚᱰᱮ, ᱧᱮᱞ ᱫᱟᱲᱮᱭᱟᱜ ᱠᱟᱱᱟ ᱯᱮ᱾ ᱟᱨ ᱱᱚᱣᱟ ᱫᱚ ᱟᱡᱟᱜ ᱡᱟᱦᱟᱸ ᱦᱟᱨᱴ ᱠᱟᱱᱟ, ᱚᱱᱟ ᱠᱟᱱᱟ᱾ ᱛᱚ ᱟᱹᱠᱤᱱᱟᱜ ᱦᱟᱨᱴ ᱠᱟᱱᱟ, ᱱᱚᱣᱟ ᱫᱚ ᱵᱟᱭ ᱨᱟᱯᱟᱜ ᱞᱮᱱᱟ ᱩᱱᱟᱹᱜ ᱨᱟᱯᱟᱜ ᱵᱟᱠᱷᱨᱟ᱾ ᱱᱚᱰᱮ ᱵᱚᱭᱦᱟ ᱥᱠᱟᱭᱞᱟᱭᱤᱱ ᱧᱮᱞᱤᱧ ᱦᱮᱡ ᱞᱮᱱᱟ, ᱥᱠᱟᱭ ᱥᱠᱟᱯᱟᱨ᱾ ᱱᱚᱣᱟ ᱫᱚ ᱡᱚᱛᱚ ᱠᱷᱚᱱ ᱩᱥᱩᱞ ᱚᱲᱟᱜ ᱠᱟᱱᱟ ᱛᱟᱠᱚᱭᱟ, ᱵᱩᱨᱡᱽ ᱠᱷᱟᱞᱤᱯᱟ ᱞᱮᱠᱟ ᱯᱮ ᱧᱮᱞ ᱫᱟᱲᱮᱭᱟᱜ ᱠᱟᱱᱟ᱾ ᱱᱚᱣᱟ ᱫᱚ ᱞᱮᱱᱰᱢᱟᱨᱠ 8 ᱭᱟ ᱡᱟᱦᱟᱱᱟᱜ ᱢᱮᱱᱟᱜᱼᱟ, ᱚᱱᱟ ᱪᱚᱴ ᱛᱮᱦᱚᱸ ᱱᱟᱜ ᱟᱵᱚ ᱵᱚᱱ ᱥᱮᱱᱚᱜᱼᱟ ᱱᱟᱜ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱵᱨᱤᱡᱽ ᱪᱮᱫ ᱞᱮᱠᱟ ᱧᱮᱞᱚᱜ ᱠᱟᱱᱟ ᱱᱚᱰᱮ᱾ ᱮᱠᱪᱩᱭᱮᱞᱤ ᱱᱚᱣᱟ ᱵᱨᱤᱡᱽ, ᱟᱨ ᱱᱚᱛᱮ ᱨᱮ ᱦᱚᱲ ᱯᱷᱳᱴᱳ ᱠᱚ ᱥᱩᱴ ᱮᱜᱼᱟ, ᱱᱚᱝᱠᱟ ᱠᱤᱪᱷᱩ ᱦᱚᱲ ᱢᱮᱱᱟᱜ ᱠᱚᱣᱟ ᱵᱚᱭᱦᱟ᱾ ᱫᱟᱜ ᱵᱳᱛᱚᱞᱤᱧ ᱦᱟᱛᱟᱣ ᱠᱮᱜᱼᱟ᱾ ᱱᱚᱛᱮ ᱨᱮ ᱠᱤᱪᱷᱩ ᱜᱟᱱ ᱡᱚᱢᱟᱜ ᱡᱤᱱᱤᱥ ᱦᱚᱸᱠᱚ ᱟᱹᱠᱷᱨᱤᱧᱮᱜᱼᱟ᱾ ᱱᱚᱛᱮ ᱨᱮ ᱫᱟᱜ ᱵᱳᱛᱚᱞ ᱟᱨ ᱪᱮᱫ ᱠᱚᱪᱚ ᱠᱚ ᱟᱹᱠᱷᱨᱤᱧᱮᱜᱼᱟ ᱱᱩᱠᱩ ᱦᱚᱸ᱾ ᱛᱚ ᱵᱚᱭᱦᱟ, ᱱᱚᱰᱮ ᱢᱤᱫᱴᱟᱝ ᱫᱟᱜ ᱵᱳᱛᱚᱞᱤᱧ ᱦᱟᱛᱟᱣ ᱠᱮᱜᱼᱟ, ᱡᱟᱦᱟᱸ ᱨᱮᱭᱟᱜ ᱠᱚᱥᱴ ᱯᱟᱲᱟᱣ ᱮᱱᱟ 50 ᱴᱟᱠᱟ ᱤᱱᱰᱤᱭᱟᱱ ᱨᱩᱯᱤᱥ, ᱱᱚᱰᱮᱱᱟᱜ ᱯᱩᱭᱥᱟᱹ 15,000 ᱴᱟᱠᱟ᱾ ᱟᱨ ᱥᱠᱟᱭ ᱥᱠᱨᱟᱯᱟᱨ ᱧᱮᱞᱤᱧ ᱦᱮᱡ ᱞᱮᱱᱟ, ᱱᱚᱛᱮ ᱨᱤᱧ ᱧᱮᱞ ᱠᱮᱜᱼᱟ ᱟᱨ ᱱᱚᱰᱮ ᱠᱷᱚᱱᱤᱧ ᱨᱩᱣᱟᱹᱲ ᱠᱟᱱᱟ᱾ ᱟᱨ ᱱᱚᱝᱠᱟ ᱟᱨᱟᱣᱩᱱᱰ ᱮᱨᱤᱭᱟ ᱛᱟᱦᱮᱸ ᱞᱮᱱᱟ, ᱱᱚᱰᱮ ᱡᱚᱛᱚ ᱦᱚᱲ ᱯᱷᱳᱴᱳ ᱥᱩᱴ ᱡᱟᱦᱟᱸ ᱞᱮᱠᱟᱧ ᱫᱮᱠᱷᱟᱣᱟᱫ ᱯᱮᱭᱟ, ᱱᱚᱝᱠᱟ ᱮᱨᱤᱭᱟ᱾ ᱱᱚᱛᱮ ᱠᱷᱚᱱ ᱫᱟᱜ ᱮ ᱨᱟᱠᱟᱵ ᱮᱫᱟ, ᱱᱚᱰᱮ ᱠᱷᱚᱱ ᱨᱩᱣᱟᱹᱲ ᱦᱩᱭᱩᱜᱼᱟ᱾ ᱱᱚᱰᱮ ᱧᱮᱞ ᱯᱮ, ᱫᱟᱜ ᱠᱮᱜᱼᱟᱭ, ᱡᱚᱛᱚ ᱦᱚᱲ ᱴᱷᱮᱱ ᱨᱮᱱᱤᱠᱳᱴ ᱢᱮᱱᱟᱜᱼᱟ, ᱨᱮᱱᱤᱠᱳᱴ ᱠᱚ ᱚᱰᱚᱠ ᱠᱮᱜᱼᱟ, ᱦᱚᱨᱚᱜᱟ ᱠᱚ, ᱥᱮᱱᱚᱜ ᱟᱠᱚ᱾ ᱮ ᱵᱚᱭᱦᱟ, ᱮ ᱵᱚᱭᱦᱟ, ᱤᱧ ᱦᱚᱸ ᱨᱮᱱᱤᱠᱳᱴ ᱦᱟᱛᱟᱣ ᱞᱟᱜᱟᱣ ᱤᱧᱟ, ᱟᱹᱰᱤ ᱵᱟᱡᱽ ᱜᱮ ᱫᱟᱜ ᱠᱮᱜᱼᱟᱭ᱾ ᱢᱤᱫᱴᱮᱱ ᱫᱟᱜ ᱠᱷᱚᱱ ᱵᱟᱧᱪᱟᱣ ᱵᱟᱠᱷᱨᱟᱧ ᱛᱤᱸᱜᱩᱭᱮᱱᱟ, ᱥᱟᱢᱟᱝ ᱯᱟᱥᱴᱟ ᱫᱚ ᱚᱫᱟ ᱪᱟᱵᱟᱭᱮᱱᱟᱹᱧ ᱫᱟᱜ ᱛᱮ, ᱟᱨ ᱛᱟᱭᱚᱢ ᱯᱟᱥᱴᱟ ᱫᱚ ᱴᱷᱤᱠ ᱜᱮᱭᱟ᱾ ᱱᱚᱰᱮ ᱮᱠᱪᱩᱭᱮᱞᱤ ᱯᱷᱨᱤ ᱛᱮ ᱫᱟᱜ ᱠᱚ ᱦᱟᱹᱴᱤᱧᱮᱜᱼᱟ, ᱟᱠᱚᱣᱟᱜ ᱯᱷᱮᱥᱴᱤᱵᱷᱮᱞ ᱥᱮᱱᱚᱜ ᱠᱟᱱᱟ ᱚᱱᱟ ᱠᱷᱟᱹᱛᱤᱨ᱾ So thank you so much. Thank you. Facebook channel or something? I have YouTube. Oh, can I have your account? Okay, okay. Actually ᱱᱩᱭ ᱱᱟᱧ ᱪᱚᱢᱠᱟᱣ ᱦᱚᱪᱚ ᱞᱟᱹᱜᱤᱫ ᱤᱧ subscribe. MU space Traveler. Traveler. Yes, this up there. The first one. Yes. This is the one. Yes. Wow! This is yours. Yes. Although 1 triệu 3 follower luôn đó. ᱛᱚ ᱧᱤᱫᱟᱹ ᱞᱮᱱᱠᱷᱟᱱ ᱱᱚᱝᱠᱟ ᱠᱤᱪᱷᱩ ᱥᱠᱟᱭ ᱥᱠᱨᱟᱯᱟᱨ ᱧᱮᱞᱚᱜ ᱠᱟᱱᱟ᱾ ᱱᱚᱰᱮ ᱠᱷᱚᱱᱟᱜ ᱱᱤᱛᱚᱝ ᱵᱚᱱ ᱨᱩᱣᱟᱹᱲ ᱠᱟᱱᱟ ᱟᱨ ᱫᱟᱜ ᱦᱤᱡᱩᱜ ᱠᱟᱱᱟ, ᱛᱚ ᱚᱱᱟ ᱠᱷᱟᱹᱛᱤᱨ᱾ ᱟᱨ ᱱᱚᱛᱮ ᱨᱮᱫᱚ ᱜᱟᱰᱟ ᱢᱮᱱᱟᱜᱼᱟ, ᱧᱮᱞ ᱯᱮ, ᱟᱹᱰᱤ ᱪᱚᱨᱚᱠ ᱡᱟᱭᱜᱟ ᱠᱟᱱᱟ ᱠᱤᱱᱛᱩ᱾ ᱦᱮᱸ, ᱱᱤᱛᱚᱜ ᱟᱹᱭᱩᱵ ᱟᱠᱟᱱᱟ ᱟᱨ ᱫᱟᱜ ᱛᱮᱦᱚᱸᱧ ᱚᱫᱟᱭᱮᱱᱟ᱾ ᱱᱤᱛᱚᱝ ᱵᱚᱱ ᱥᱮᱱᱚᱜᱼᱟ ᱫᱟᱠᱟ ᱡᱚᱢ ᱵᱟᱠᱷᱨᱟ᱾ ᱤᱧ ᱢᱟ ᱮᱠᱪᱩᱭᱮᱞᱤ ᱡᱚᱠᱷᱚᱱ ᱠᱷᱚᱱᱤᱧ ᱦᱮᱡ ᱟᱠᱟᱱᱟ, ᱟᱨ ᱥᱮᱛᱟᱜ ᱵᱮᱲᱟ ᱡᱟᱦᱟᱱᱟᱜ ᱠᱚᱜᱮ ᱢᱤᱠᱥᱪᱟᱨ ᱠᱚ ᱢᱮᱱᱟᱜ ᱛᱤᱧᱟᱹ, ᱠᱟᱭᱨᱟ ᱠᱚ ᱡᱚᱢ ᱤᱫᱟᱹᱧ, ᱟᱨ ᱛᱤᱠᱤᱱ ᱵᱮᱲᱟ ᱟᱪᱟᱨ ᱥᱟᱶᱛᱮ ᱫᱟᱠᱟᱧ ᱡᱚᱢᱮᱫ ᱛᱟᱦᱮᱸᱫ᱾ ᱵᱟᱨ ᱫᱤᱱ ᱮᱥᱤᱰᱤᱴᱤ ᱦᱩᱭᱱᱟ, ᱯᱩᱨᱟᱹ ᱞᱟᱡ ᱛᱤᱧ ᱡᱚᱞᱟᱣ ᱮᱱᱟ, ᱵᱟᱹᱧ ᱴᱷᱤᱠᱟᱹ ᱞᱮᱜᱼᱟ᱾ ᱛᱟᱨᱯᱚᱨᱮᱧ ᱴᱷᱤᱠᱟᱹ ᱠᱮᱜᱼᱟ ᱠᱤ ᱵᱷᱟᱭ, ᱫᱤᱱ ᱜᱮ ᱤᱧ ᱢᱟ ᱟᱪᱟᱨᱤᱧ ᱡᱚᱢᱮᱜᱼᱟ ᱡᱚᱡᱚ, ᱚᱱᱟ ᱠᱷᱟᱹᱛᱤᱨ ᱚᱱᱠᱟᱜ ᱠᱟᱱᱟ᱾ ᱛᱚ ᱱᱤᱛᱚᱜ ᱢᱤᱫᱴᱟᱝ ᱜᱨᱟᱵ ᱴᱮᱠᱥᱤ ᱫᱚ ᱵᱟᱝᱟ, ᱱᱚᱰᱮ ᱢᱚᱴᱚᱨ ᱥᱟᱭᱠᱮᱞ ᱤᱧ ᱵᱩᱠ ᱟᱠᱟᱫᱼᱟ, ᱡᱟᱦᱟᱸ ᱞᱮᱠᱟ ᱟᱵᱚᱣᱟᱜ ᱨᱮᱯᱤᱰᱳ ᱛᱟᱦᱮᱱᱟ ᱚᱱᱠᱟ᱾ ᱛᱚ ᱚᱱᱟᱛᱮ ᱱᱟᱦᱟᱜ ᱤᱧ ᱥᱮᱱᱚᱜ ᱞᱟᱹᱜᱤᱫ ᱱᱟᱦᱟᱜ᱾ ᱛᱚ ᱩᱱᱤ ᱦᱮᱡ ᱞᱮᱱ ᱜᱮ ᱦᱟᱯᱮ, ᱟᱨ ᱥᱮᱱ ᱠᱟᱛᱮ ᱤᱱᱰᱤᱭᱟᱱ ᱨᱮᱥᱴᱩᱨᱮᱱᱴ ᱨᱮ ᱛᱮᱦᱮᱧ ᱫᱚ ᱡᱚᱢᱟᱜ ᱡᱚᱢ ᱦᱩᱭᱩᱜᱼᱟ᱾ ᱛᱤᱱᱟᱹᱜ ᱴᱟᱠᱟ ᱪᱮᱫ ᱯᱟᱲᱟᱜ ᱠᱟᱱᱟ ᱧᱮᱞᱟᱵᱚᱱ᱾ ᱦᱤᱡᱩᱜ ᱠᱟᱱᱟᱭ ᱵᱚᱭᱦᱟ, ᱪᱚᱞᱚ᱾ ᱛᱚ ᱤᱧᱤᱡ ᱠᱮᱵᱽ ᱰᱨᱟᱭᱵᱷᱟᱨ ᱮ ᱦᱮᱡ ᱮᱱᱟ ᱟᱨ ᱦᱮᱞᱢᱮᱴ ᱮ ᱦᱚᱨᱚᱜ ᱠᱮᱫᱤᱧᱟ᱾ ᱱᱚᱰᱮ ᱦᱮᱞᱢᱮᱴ ᱠᱚᱢᱯᱟᱞᱥᱟᱨᱤ ᱜᱮᱭᱟ, ᱟᱨ ᱵᱟᱨ ᱦᱚᱲ ᱠᱷᱚᱱ ᱡᱟᱹᱥᱛᱤ ᱵᱟᱭᱤᱠ ᱨᱮ ᱵᱟᱯᱮ ᱫᱩᱲᱩᱵ ᱫᱟᱲᱮᱭᱟᱜᱼᱟ, ᱚᱱᱠᱟ ᱨᱩᱞ ᱢᱮᱱᱟᱜᱼᱟ᱾ ᱱᱚᱰᱮ ᱵᱚᱭᱦᱟ ᱯᱩᱭᱥᱟᱹᱧ ᱮᱢᱟᱫ ᱫᱮᱭᱟ 21,000᱾ ᱟᱨ ᱱᱚᱰᱮ ᱧᱮᱞ ᱯᱮ, ᱪᱟᱛᱚᱢᱮ ᱞᱟᱜᱟᱣ ᱟᱠᱟᱫ ᱢᱳᱵᱟᱭᱤᱞ ᱵᱟᱠᱷᱨᱟ ᱛᱟᱭ, ᱟᱨ ᱠᱤ ᱥᱤᱛᱩᱝ ᱟᱞᱚ ᱵᱟᱡᱟᱜ ᱢᱟ ᱟᱨ ᱥᱤᱛᱩᱝ ᱨᱮ ᱧᱮᱞ ᱧᱟᱢ ᱢᱟᱭ ᱟᱨ ᱫᱟᱜ ᱨᱮᱦᱚᱸ ᱟᱞᱚ ᱚᱫᱟᱜ ᱢᱟ᱾ ᱧᱮᱞ ᱯᱮ, ᱱᱚᱝᱠᱟ ᱠᱤᱪᱷᱩ ᱢᱮᱱᱟᱜᱼᱟ ᱵᱚᱭᱦᱟ᱾ ᱛᱚ ᱵᱚᱭᱦᱟ, ᱱᱚᱰᱮ ᱮᱠᱪᱩᱭᱮᱞᱤ ᱤᱱᱰᱤᱭᱟᱱ ᱨᱮᱥᱴᱩᱨᱮᱱᱴ ᱛᱤᱧ ᱦᱮᱡ ᱮᱱᱟ᱾ ᱱᱚᱰᱮ ᱢᱮᱱᱩᱧ ᱩᱫᱩᱜ ᱟᱯᱮᱭᱟ ᱪᱮᱫ ᱞᱮᱠᱟ ᱢᱮᱱᱟᱜᱼᱟ᱾ ᱛᱚ ᱱᱚᱰᱮ ᱧᱮᱞ ᱯᱮ, ᱱᱚᱰᱮ ᱮᱠᱪᱩᱭᱮᱞᱤ, ᱪᱮᱫ ᱤᱧ ᱞᱟᱹᱭᱟ, ᱪᱟᱯᱟᱛᱤ ᱵᱟᱴᱟᱨ ᱱᱚᱰᱮ ᱢᱮᱱᱟᱜᱼᱟ, 100 ᱴᱟᱠᱟ ᱠᱟᱛᱮ ᱯᱟᱲᱟᱣᱟ, 29,000 ᱴᱟᱠᱟ ᱱᱚᱰᱮ ᱢᱮᱱᱟᱜᱼᱟ᱾ ᱟᱨ ᱪᱟᱯᱟᱛᱤ ᱨᱩᱴᱤ ᱢᱤᱫᱴᱟᱝ ᱢᱤᱫᱴᱟᱝ ᱯᱟᱠᱷᱟᱯᱟᱠᱷᱤ ᱛᱤᱱᱟᱹᱜ ᱯᱟᱲᱟᱜ ᱠᱟᱱᱟ? ᱱᱚᱣᱟ ᱦᱚᱸ ᱯᱟᱠᱷᱟᱯᱟᱠᱷᱤ 80 ᱴᱟᱠᱟ ᱜᱟᱱ ᱢᱮᱱᱟᱜᱼᱟ᱾ ᱟᱨ ᱵᱟᱴᱟᱨ ᱱᱟᱱ ᱠᱚᱦᱚᱸ 100 ᱴᱟᱠᱟ, 80 ᱴᱟᱠᱟ, 100 ᱴᱟᱠᱟ ᱚᱱᱠᱟ ᱢᱮᱱᱟᱜᱼᱟ᱾ ᱟᱨ ᱵᱷᱮᱡᱽ ᱱᱚᱰᱮ ᱢᱮᱱᱟᱜᱼᱟ, ᱪᱮᱫ ᱤᱧ ᱞᱟᱹᱭᱟ, ᱱᱚᱰᱮ ᱵᱟᱴᱟᱨ ᱪᱤᱠᱮᱱ ᱢᱮᱱᱟᱜᱼᱟ, ᱱᱚᱣᱟ 400 ᱴᱟᱠᱟ ᱜᱟᱱ ᱯᱟᱲᱟᱜ ᱠᱟᱱᱟ, ᱢᱟᱱᱮ 1 ᱞᱟᱠᱷ ᱵᱷᱤᱭᱮᱛᱱᱟᱢᱤᱥ ᱰᱚᱝ᱾ ᱱᱚᱰᱮ ᱪᱤᱠᱮᱱ ᱴᱤᱠᱟ ᱢᱟᱥᱟᱞᱟ ᱢᱮᱱᱟᱜᱼᱟ, ᱚᱱᱟ ᱦᱚᱸ 1 ᱞᱟᱠᱷ ᱱᱚᱰᱮᱱᱟᱜ ᱯᱩᱭᱥᱟᱹ, ᱢᱟᱱᱮ ᱡᱚᱛᱚ ᱜᱮ 400 ᱴᱟᱠᱟ, 450 ᱴᱟᱠᱟ ᱚᱱᱠᱟ ᱢᱮᱱᱟᱜᱼᱟ, 300 ᱴᱟᱠᱟ ᱚᱱᱠᱟ᱾ ᱛᱚ ᱢᱤᱫᱴᱟᱝ ᱥᱟᱸᱡᱽ ᱡᱚᱢ ᱵᱟᱠᱷᱨᱟ ᱯᱟᱠᱷᱟᱯᱟᱠᱷᱤ 700-800 ᱴᱟᱠᱟ ᱯᱮ ᱯᱟᱲᱟᱣ ᱟᱯᱮᱭᱟ᱾ ᱤᱧ ᱢᱤᱫᱴᱟᱝ ᱵᱮᱸᱜᱟᱱ ᱨᱮᱭᱟᱜ ᱩᱛᱩᱧ ᱚᱰᱟᱨ ᱟᱠᱟᱫᱟ ᱟᱨ ᱢᱤᱫᱴᱟᱝ ᱫᱟᱞ, ᱡᱟᱦᱟᱸ ᱫᱚ 75,000 ᱠᱟᱛᱮ ᱯᱟᱲᱟᱣ ᱟᱠᱟᱱᱟ᱾ 1.5 ᱞᱟᱠᱷ ᱴᱟᱠᱟ ᱨᱮᱭᱟᱜ ᱩᱛᱩ ᱟᱨ ᱫᱟᱠᱟ, ᱢᱟᱱᱮ ᱯᱟᱠᱷᱟᱯᱟᱠᱷᱤ 2-2.5 ᱞᱟᱠᱷ ᱴᱟᱠᱟ ᱛᱤᱧ ᱱᱚᱰᱮᱱᱟᱜ ᱯᱩᱭᱥᱟᱹ ᱦᱩᱭᱩᱜᱼᱟ, ᱢᱟᱱᱮ ᱚᱞᱢᱳᱥᱴ 700-800 ᱴᱟᱠᱟ ᱜᱟᱱ ᱨᱮᱭᱟᱜ ᱡᱚᱢᱟᱜ ᱱᱟᱜ ᱤᱧ ᱡᱚᱢᱟ ᱱᱟᱦᱟᱜ᱾ ᱛᱚ ᱤᱱᱰᱤᱭᱟᱱ ᱡᱚᱢᱟᱜ ᱫᱚᱯᱮ ᱧᱟᱢᱟ, ᱢᱮᱱᱠᱷᱟᱱ ᱟᱹᱰᱤ ᱮᱠᱥᱯᱮᱱᱥᱤᱵᱷ ᱧᱚᱜ ᱜᱮᱭᱟ᱾ ᱤᱧᱟᱹᱜ ᱡᱚᱢᱟᱜ ᱦᱮᱡ ᱟᱠᱟᱱᱟ, ᱱᱚᱰᱮ ᱫᱟᱠᱟ ᱢᱮᱱᱟᱜᱼᱟ, ᱱᱚᱣᱟ ᱫᱚ ᱵᱮᱸᱜᱩᱱ ᱵᱷᱟᱡᱟ, ᱱᱚᱣᱟ ᱫᱚ ᱫᱟᱞ, ᱱᱚᱝᱠᱟ ᱠᱤᱪᱷᱩ ᱡᱚᱢᱟᱜ ᱢᱮᱱᱟᱜᱼᱟ ᱵᱚᱭᱦᱟ᱾ ᱡᱚᱢ ᱦᱩᱭ ᱠᱮᱜᱼᱟᱹᱧ, ᱵᱷᱮᱡᱽ ᱡᱚᱢᱟᱜ ᱜᱤᱧ ᱡᱚᱢ ᱠᱮᱜᱼᱟ, ᱫᱟᱹᱞ ᱟᱨ ᱚᱱᱟ ᱵᱮᱸᱜᱟᱱ ᱡᱟᱦᱟᱸ᱾ ᱛᱚ ᱱᱚᱰᱮ ᱟᱨ ᱠᱤᱪᱷᱩ ᱜᱟᱱ ᱡᱚᱢᱟᱜ ᱯᱟᱨᱥᱮᱞ ᱦᱚᱸᱧ ᱤᱫᱤ ᱛᱚᱨᱟ ᱠᱮᱜᱼᱟ, ᱪᱮᱫᱟᱜ ᱥᱮ ᱠᱳᱣᱟᱱᱴᱤᱴᱤ ᱩᱱᱟᱹᱜ ᱡᱟᱫᱟ ᱛᱟᱦᱮᱸ ᱞᱮᱱᱟ ᱠᱤ ᱵᱟᱹᱧ ᱡᱚᱢ ᱪᱟᱵᱟ ᱫᱟᱲᱮᱭᱟᱜᱼᱟ᱾ ᱟᱨ ᱠᱚᱥᱴ ᱛᱤᱱᱟᱹᱜ, 800 ᱴᱟᱠᱟ ᱜᱟᱱ ᱯᱟᱲᱟᱣ ᱮᱱᱟ, ᱟᱨ ᱯᱟᱨᱥᱮᱞ ᱠᱚ ᱥᱟᱶᱛᱮ ᱢᱚᱛᱞᱚᱵ 600 ᱴᱟᱠᱟ ᱜᱟᱱ ᱠᱷᱟᱱ ᱫᱚ, 700 ᱴᱟᱠᱟ ᱠᱷᱟᱱ ᱫᱚ ᱢᱤᱫ ᱦᱚᱲ ᱢᱤᱫ ᱥᱟᱸᱡᱮ ᱡᱚᱢ ᱫᱟᱲᱮᱭᱟᱜᱼᱟ ᱱᱚᱰᱮ ᱵᱮᱥ ᱛᱮ᱾ ᱟᱨ ᱪᱮᱫ ᱤᱧ ᱞᱟᱹᱭᱫᱟ, ᱡᱚᱢᱟᱜ ᱵᱮᱥ ᱛᱟᱦᱮᱸ ᱞᱮᱱᱟ᱾ ᱟᱨ ᱳᱰᱤᱥᱟ ᱨᱮᱱ ᱦᱚᱸ ᱟᱹᱰᱤᱜᱟᱱ ᱦᱚᱲ ᱱᱚᱰᱮ ᱢᱮᱱᱟᱜ ᱠᱚᱣᱟ, ᱳᱰᱤᱥᱟ ᱡᱟᱦᱟᱸ ᱵᱮᱝᱜᱚᱞ ᱚᱱᱟ ᱯᱟᱥᱴᱟ ᱨᱮᱱ ᱦᱚᱲ᱾ ᱱᱚᱰᱮ ᱢᱤᱫᱴᱟᱝ ᱵᱚᱭᱦᱟ ᱱᱚᱰᱮ ᱫᱩᱲᱩᱵ ᱟᱠᱟᱱᱟ, ᱱᱩᱭ ᱦᱚᱸ ᱵᱮᱝᱜᱚᱞ ᱨᱤᱱᱤᱡ ᱠᱟᱱᱟᱭ, ᱩᱲᱤᱭᱟᱹ ᱨᱚᱲᱮᱫ ᱜᱮᱭᱟ᱾ ᱟᱨ ᱱᱚᱰᱮᱱᱟᱜ ᱱᱟᱭᱤᱴ ᱞᱟᱭᱤᱯᱷ ᱵᱷᱤᱰᱤᱭᱳ ᱱᱟᱦᱟᱜ ᱟᱹᱰᱤ ᱯᱷᱮᱢᱟᱥ ᱜᱮᱭᱟ, ᱱᱚᱰᱮᱱᱟᱜ ᱱᱟᱭᱤᱴ ᱞᱟᱭᱤᱯᱷ, ᱥᱴᱨᱤᱴ ᱠᱚ, ᱥᱴᱨᱤᱴ ᱯᱷᱩᱰ ᱠᱚ, ᱚᱱᱟ ᱪᱮᱛᱟᱱ ᱨᱮ ᱚᱱᱟ ᱵᱷᱤᱰᱤᱭᱳ ᱵᱚᱱ ᱵᱮᱱᱟᱣᱟ ᱱᱟᱦᱟᱜ᱾ ᱠᱚᱢᱮᱱᱴ ᱯᱮ, ᱱᱟᱭᱤᱴ ᱞᱟᱭᱤᱯᱷ ᱵᱷᱤᱰᱤᱭᱳ ᱵᱚᱱ ᱵᱮᱱᱟᱣᱟ ᱥᱮ ᱵᱟᱝᱟ᱾ ᱟᱨ I hope ᱱᱚᱣᱟ ᱵᱷᱤᱰᱤᱭᱳ ᱦᱚᱸ ᱟᱯᱮ ᱤᱱᱯᱷᱚᱨᱢᱮᱴᱤᱵᱷ ᱯᱮ ᱵᱩᱡᱷᱟᱹᱣ ᱠᱟᱜᱼᱟ, ᱵᱮᱥ ᱯᱮ ᱵᱩᱡᱷᱟᱹᱣ ᱠᱟᱜᱼᱟ᱾ ᱡᱩᱫᱤ ᱵᱮᱥ ᱯᱮ ᱵᱩᱡᱷᱟᱹᱣᱟ, ᱱᱤᱦᱟᱹᱛ ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱪᱮᱫ ᱞᱮᱠᱟ ᱵᱩᱡᱷᱟᱹᱣ ᱠᱮᱜᱼᱟ ᱵᱷᱤᱰᱤᱭᱳ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱛᱚᱵᱮ ᱡᱚᱦᱟᱨ ᱜᱮ, ᱛᱤᱨᱞᱟᱹ ᱢᱟᱨᱟᱝ ᱵᱩᱨᱩ᱾